ᱡᱚᱦᱟᱨ, ᱤᱧ ᱜᱮ ᱵᱟᱯᱤ, ᱴᱨᱟᱭᱤᱵᱽ ᱴᱤᱵᱷᱤ ᱨᱮᱭᱟᱜ ᱱᱚᱣᱟ ᱫᱚᱨᱵᱟᱨ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱱᱤᱛ ᱵᱚᱱ ᱵᱟᱲᱟᱭ ᱫᱟᱲᱮᱭᱟᱜ ᱠᱟᱱ ᱜᱮᱭᱟ ᱡᱮ ᱫᱤᱥᱚᱢ ᱨᱮ ᱡᱟᱦᱟᱸ ᱞᱮᱠᱟ ᱱᱤᱛ ᱯᱩᱨᱟᱹ ᱫᱤᱥᱚᱢ ᱱᱤᱛ ᱯᱷᱩᱨᱜᱟᱹᱞ ᱨᱮ ᱢᱮᱱᱟᱜ ᱟᱠᱟᱫ ᱵᱚᱱᱟ, ᱱᱚᱣᱟ ᱢᱩᱫᱽᱨᱮ ᱢᱮᱱ ᱜᱟᱱᱚᱜᱼᱟ ᱡᱮ ᱡᱟᱦᱟᱸ ᱛᱤᱱᱟᱹᱜ ᱜᱮ ᱦᱚᱲ ᱱᱤᱛᱚᱜ ᱢᱮᱱᱟᱜ ᱟᱠᱟᱫ ᱠᱚᱣᱟ, ᱱᱟᱥᱮᱭᱟᱜ ᱢᱤᱫ ᱫᱤᱱ ᱵᱟᱨ ᱫᱤᱱ ᱩᱱᱠᱩ ᱨᱮᱸᱜᱮᱡ ᱛᱮᱠᱚ ᱥᱟᱦᱟᱣ ᱫᱟᱲᱮᱭᱟᱜᱼᱟ, ᱢᱮᱱᱠᱷᱟᱱ ᱫᱟᱜ ᱱᱚᱝᱠᱟᱱᱟᱜ ᱡᱤᱱᱤᱥ ᱠᱟᱱᱟ ᱡᱟᱦᱟᱸ ᱫᱚ ᱵᱤᱱᱟᱹ ᱧᱩ ᱛᱮ ᱯᱟᱞᱮ ᱠᱷᱟᱱ ᱜᱮ ᱡᱤᱣᱤ ᱠᱚ ᱠᱷᱟᱸᱰᱟᱣ ᱫᱟᱲᱮᱭᱟᱜᱼᱟ᱾ ᱱᱚᱣᱟ ᱢᱩᱫᱽᱨᱮ ᱧᱮᱞ ᱜᱟᱱᱚᱜᱼᱟ ᱡᱮ ᱡᱟᱦᱟᱸ ᱛᱤᱱᱟᱹᱜ ᱜᱮ ᱦᱚᱲ ᱱᱤᱛᱚᱜ ᱢᱮᱱᱟᱜ ᱟᱠᱟᱫ ᱠᱚᱣᱟ, ᱟᱹᱰᱤ ᱜᱟᱱ ᱦᱚᱲ, ᱟᱹᱰᱤ ᱜᱟᱱ ᱴᱚᱴᱷᱟ ᱨᱮ ᱱᱤᱛᱚᱜ ᱧᱮᱞ ᱧᱟᱢᱚᱜ ᱠᱟᱱᱟ ᱡᱮ ᱫᱟᱜ ᱨᱮᱭᱟᱜ ᱟᱱᱟᱴ᱾ ᱟᱨ ᱱᱚᱣᱟ ᱫᱟᱜ ᱨᱮᱭᱟᱜ ᱟᱱᱟᱴ ᱪᱮᱫᱟᱜ ᱦᱩᱭᱩᱜ ᱠᱟᱱᱟ ᱟᱨ ᱪᱮᱫᱟᱜ ᱱᱚᱣᱟ ᱨᱮ ᱥᱚᱨᱠᱟᱨ ᱜᱚᱲᱚ ᱵᱟᱭ ᱮᱢ ᱮᱫᱟ, ᱱᱚᱣᱟ ᱠᱚ ᱤᱫᱤ ᱠᱟᱛᱮ ᱜᱮ ᱛᱮᱦᱮᱧᱟᱜ ᱫᱚᱨᱵᱟᱨ᱾ ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ ᱡᱮ ᱱᱤᱛᱚᱜ ᱡᱷᱟᱲᱠᱷᱚᱸᱰ ᱯᱚᱱᱚᱛ ᱨᱮ ᱧᱮᱞᱚᱜ ᱠᱟᱱᱟ ᱡᱮ ᱟᱹᱰᱤ ᱜᱟᱱ ᱴᱚᱴᱷᱟ ᱨᱮ ᱱᱚᱝᱠᱟᱱᱟᱜ ᱧᱮᱞ ᱧᱟᱢᱚᱜ ᱠᱟᱱᱟ ᱫᱟᱜ ᱨᱮᱭᱟᱜ ᱟᱱᱟᱴ᱾ ᱟᱨ ᱱᱚᱣᱟ ᱟᱱᱟᱴ ᱪᱮᱫᱟᱜ ᱦᱩᱭᱩᱜ ᱠᱟᱱᱟ, ᱪᱮᱫ ᱞᱟᱹᱜᱤᱫ ᱦᱩᱭᱩᱜ ᱠᱟᱱᱟ, ᱚᱠᱚᱭ ᱠᱟᱱᱟ ᱱᱚᱣᱟ ᱨᱮᱱ ᱠᱟᱹᱭ, ᱚᱠᱚᱭ ᱠᱟᱱᱟ ᱱᱚᱣᱟ ᱨᱮᱱ ᱫᱳᱥᱤᱫᱟᱨ, ᱚᱠᱚᱭᱟᱜ ᱠᱟᱱᱟ ᱱᱚᱣᱟ ᱠᱟᱹᱭ? ᱪᱮᱫᱟᱜ ᱥᱮ ᱱᱤᱛᱚᱜ ᱡᱟᱦᱟᱸ ᱞᱮᱠᱟ ᱯᱚᱡᱤᱥᱚᱱ ᱧᱮᱞ ᱧᱟᱢᱚᱜ ᱠᱟᱱᱟ, ᱥᱚᱨᱠᱟᱨ ᱢᱤᱫ ᱠᱷᱚᱱ ᱢᱤᱫ ᱦᱤᱡᱩᱜ ᱠᱟᱱᱟ ᱠᱚ, ᱪᱟᱞᱟᱣ ᱦᱤᱡᱩᱜ ᱠᱟᱱᱟ ᱠᱚ, ᱢᱮᱱᱠᱷᱟᱱ ᱱᱚᱣᱟ ᱢᱩᱫᱽᱨᱮ ᱧᱮᱞᱚᱜ ᱠᱟᱱᱟ ᱡᱮ ᱡᱷᱟᱲᱠᱷᱚᱸᱰ ᱯᱚᱱᱚᱛ ᱨᱮᱭᱟᱜ ᱟᱹᱰᱤ ᱜᱟᱱ ᱴᱚᱴᱷᱟ, ᱥᱟᱱᱛᱟᱞ ᱯᱟᱨᱜᱟᱱᱟ ᱦᱩᱭᱩᱜ ᱟᱨ ᱵᱟᱝ ᱟᱹᱰᱤ ᱜᱟᱱ ᱴᱚᱴᱷᱟ ᱦᱩᱭᱩᱜ, ᱱᱤᱛᱚᱜ ᱧᱮᱞᱚᱜ ᱠᱟᱱᱟ ᱡᱮ ᱚᱸᱰᱮ ᱫᱟᱜ ᱨᱮᱭᱟᱜ ᱟᱱᱟᱴ ᱨᱮᱭᱟᱜ ᱪᱤᱛᱟᱹᱨ ᱧᱮᱞ ᱧᱟᱢᱚᱜ ᱠᱟᱱᱟ᱾ ᱱᱚᱣᱟ ᱨᱮ ᱧᱮᱞ ᱧᱟᱢᱚᱜ ᱠᱟᱱᱟ ᱡᱮ ᱦᱚᱲ ᱠᱚ ᱟᱹᱰᱤ ᱠᱚ ᱮᱴᱠᱮᱴᱚᱬᱮᱜ ᱠᱟᱱᱟ᱾ ᱧᱩ ᱫᱟᱜ, ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ, ᱱᱤᱛᱚᱜ ᱡᱟᱦᱟᱸ ᱞᱮᱠᱟ ᱛᱮᱜᱮ ᱟᱹᱰᱤ ᱜᱟᱱ ᱦᱚᱲ ᱡᱟᱦᱟᱸ ᱢᱮᱱᱟᱜ ᱟᱠᱟᱫ ᱠᱚᱣᱟ, ᱩᱱᱠᱩ ᱱᱤᱡᱮᱨᱟᱜ ᱡᱤᱣᱤ ᱠᱚ ᱠᱷᱟᱸᱰᱟᱣᱮᱫ ᱠᱟᱱᱟ, ᱱᱟᱯᱟᱭ ᱥᱮᱫ ᱠᱚ ᱠᱷᱟᱸᱰᱟᱣᱮᱫ ᱠᱟᱱᱟ᱾ ᱢᱮᱱᱠᱷᱟᱱ ᱪᱮᱫᱟᱜ ᱱᱚᱣᱟ ᱟᱱᱟᱴ ᱫᱚ ᱫᱟᱜ ᱨᱮᱭᱟᱜ, ᱱᱚᱣᱟ ᱟᱱᱟᱴ ᱥᱚᱞᱦᱮ ᱞᱟᱹᱜᱤᱫ ᱛᱮ ᱪᱮᱫ ᱥᱚᱨᱠᱟᱨ ᱯᱟᱹᱣᱲᱤ ᱵᱟᱭ ᱞᱟᱦᱟᱭᱮᱫᱟ, ᱥᱮ ᱥᱚᱨᱠᱟᱨ ᱱᱚᱣᱟ ᱤᱫᱤ ᱠᱟᱛᱮ ᱵᱟᱭ ᱫᱤᱥᱟᱹ ᱢᱮᱫ ᱞᱩᱛᱩᱨᱟᱜ ᱠᱟᱱᱟᱭ? ᱢᱮᱫ ᱞᱩᱛᱩᱨ ᱮᱠᱟᱞ ᱞᱟᱹᱠᱛᱤ ᱠᱟᱱ ᱜᱮᱭᱟ᱾ ᱪᱮᱫᱟᱜ ᱥᱮ ᱱᱚᱝᱠᱟᱱᱟᱜ ᱟᱱᱟᱴ ᱮᱴᱠᱮᱴᱚᱬᱮ ᱡᱩᱫᱤ ᱧᱮᱞ ᱧᱟᱢᱚᱜ ᱠᱷᱟᱱ ᱫᱚ ᱟᱹᱰᱤ ᱜᱟᱱ ᱱᱚᱝᱠᱟᱱᱟᱜ ᱮᱴᱠᱮᱴᱚᱬᱮ ᱥᱤᱨᱡᱟᱹᱣ ᱞᱮᱱᱠᱷᱟᱱ ᱚᱱᱟ ᱠᱚ ᱥᱚᱞᱦᱮ ᱞᱟᱹᱠᱛᱤ ᱠᱟᱱᱟ᱾ ᱟᱵᱚ ᱵᱚᱱ ᱵᱟᱲᱟᱭ ᱫᱟᱲᱮᱭᱟᱜ ᱠᱟᱱᱟ ᱡᱮ ᱡᱷᱟᱲᱠᱷᱚᱸᱰ ᱨᱮ ᱱᱚᱜᱼᱚᱭ ᱦᱚᱞᱟ ᱜᱮ ᱢᱤᱫᱴᱟᱝ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ ᱡᱮ ᱱᱚᱣᱟ ᱫᱟᱜ ᱟᱱᱟᱴ ᱮᱴᱠᱮᱴᱚᱬᱮ ᱤᱫᱤ ᱠᱟᱛᱮ ᱠᱷᱟᱹᱛᱤᱨ ᱛᱮ ᱠᱤᱱᱛᱩ ᱧᱮᱞᱚᱜ ᱠᱟᱱᱟ ᱡᱮ ᱡᱷᱟᱲᱠᱷᱚᱸᱰ ᱥᱚᱨᱠᱟᱨ ᱢᱤᱫ ᱯᱟᱹᱣᱲᱤ ᱞᱟᱦᱟᱣ ᱠᱟᱫᱟᱭ᱾ ᱚᱱᱟ ᱧᱮᱞ ᱧᱟᱢᱚᱜ ᱠᱟᱱᱟ ᱡᱮ ᱱᱤᱛᱚᱜ ᱡᱷᱟᱲᱠᱷᱚᱸᱰ ᱥᱚᱨᱠᱟᱨ ᱦᱚᱛᱮᱡ ᱛᱮ ᱡᱟᱦᱟᱸ ᱛᱤᱱᱟᱹᱜ ᱜᱮ ᱱᱤᱛᱚᱜ ᱢᱮᱱᱫᱚ ᱡᱟᱦᱟᱸ ᱛᱤᱱᱟᱹᱜ ᱜᱮ ᱪᱟᱯᱟᱠᱚᱞ ᱵᱟᱹᱲᱤᱡ ᱟᱨ ᱵᱟᱝ ᱚᱱᱟ ᱴᱚᱴᱷᱟ ᱨᱮ ᱫᱟᱜ ᱨᱮᱭᱟᱜ ᱟᱱᱟᱴ, ᱱᱚᱣᱟ ᱠᱚ ᱤᱫᱤ ᱠᱟᱛᱮ ᱱᱤᱛᱚᱜ ᱱᱟᱣᱟ ᱮᱯ ᱠᱚ ᱞᱚᱧᱪ ᱠᱟᱫᱟ᱾ ᱥᱟᱶᱛᱮ ᱢᱤᱫᱴᱟᱝ ᱴᱳᱞ ᱯᱷᱨᱤ ᱱᱚᱢᱵᱚᱨ ᱦᱚᱸᱠᱚ ᱮᱢ ᱠᱟᱫᱟ᱾ ᱚᱱᱟ ᱴᱳᱞ ᱯᱷᱨᱤ ᱱᱚᱢᱵᱚᱨ ᱫᱚ ᱦᱩᱭᱩᱜ ᱠᱟᱱᱟ 18003456502᱾ ᱟᱨ ᱢᱳᱵᱟᱭᱤᱞ ᱱᱚᱢᱵᱚᱨ ᱠᱚ ᱮᱢ ᱠᱟᱜᱼᱟ 9470176901᱾ ᱥᱟᱶᱛᱮ ᱱᱚᱣᱟ ᱨᱮᱭᱟᱜ ᱣᱮᱵᱥᱟᱭᱤᱴ ᱦᱚᱸ ᱢᱮᱱᱟᱜ ᱠᱟᱫᱟ᱾ ᱥᱟᱶᱨᱮ ᱚᱱᱟ ᱣᱮᱵᱥᱟᱭᱤᱴ ᱨᱮ ᱪᱟᱞᱟᱣ ᱠᱟᱛᱮ ᱚᱱᱟ ᱟᱱᱟᱴ ᱮᱴᱠᱮᱴᱚᱬᱮ ᱡᱟᱦᱟᱸ ᱢᱮᱱᱟᱜ ᱠᱟᱫᱟ ᱫᱟᱜ ᱧᱩ ᱫᱟᱜ ᱤᱫᱤ ᱠᱟᱛᱮ, ᱚᱱᱟ ᱨᱮᱠᱚ ᱮᱯᱞᱟᱭ ᱫᱟᱲᱮᱭᱟᱜᱼᱟ᱾ ᱟᱨ ᱥᱟᱶᱛᱮ ᱩᱱᱠᱩ ᱠᱚ ᱞᱟᱹᱭ ᱫᱟᱲᱮ ᱟᱠᱟᱫᱼᱟ ᱡᱮ ᱱᱤᱛᱚᱜ ᱱᱚᱣᱟ ᱠᱚ ᱟᱱᱟᱴ ᱱᱚᱣᱟ ᱴᱚᱴᱷᱟ ᱨᱮ ᱦᱩᱭᱩᱜ ᱠᱟᱱᱟ ᱟᱨ ᱱᱚᱣᱟ ᱞᱚᱜᱚᱱ ᱜᱮ ᱥᱚᱞᱦᱮ ᱨᱮᱭᱟᱜ ᱦᱚᱸ ᱥᱚᱨᱠᱟᱨ ᱯᱟᱦᱴᱟ ᱠᱷᱚᱱᱟᱜ ᱯᱟᱹᱣᱲᱤ ᱞᱟᱦᱟᱜ ᱠᱟᱱᱟ᱾ ᱛᱚ ᱪᱮᱫ ᱱᱚᱣᱟ ᱢᱤᱫᱴᱮᱱ ᱠᱩᱠᱞᱤ ᱢᱮᱱᱟᱜ ᱠᱟᱫᱟ ᱡᱮ ᱱᱚᱣᱟ ᱮᱯ ᱡᱟᱦᱟᱸ ᱱᱤᱛᱚᱜ ᱞᱚᱧᱪ ᱠᱟᱱᱟ ᱥᱮ ᱱᱤᱛᱚᱜ ᱱᱚᱣᱟ ᱦᱮᱞᱯᱞᱟᱭᱤᱱ ᱱᱚᱢᱵᱚᱨ ᱠᱚ ᱩᱰᱷᱟᱹᱣ ᱠᱟᱜ ᱠᱚ, ᱥᱟᱶᱛᱮ ᱱᱚᱣᱟ ᱠᱚ ᱪᱮᱫ ᱱᱤᱛᱚᱜ ᱡᱷᱟᱲᱠᱷᱚᱸᱰ ᱯᱚᱱᱚᱛ ᱨᱮᱭᱟᱜ ᱱᱚᱣᱟ ᱧᱩ ᱫᱟᱜ ᱮᱴᱠᱮᱴᱚᱬᱮ ᱡᱟᱦᱟᱸ ᱢᱮᱱᱟᱜ ᱠᱟᱫᱟ, ᱟᱱᱟᱴ ᱮᱴᱠᱮᱴᱚᱬᱮ ᱢᱮᱱᱟᱜ ᱠᱟᱫᱟ, ᱪᱮᱫ ᱱᱚᱣᱟ ᱢᱩᱪᱟᱹᱫᱚᱜᱼᱟ? ᱱᱚᱣᱟ ᱤᱫᱤ ᱠᱟᱛᱮ ᱛᱮᱦᱮᱧᱟᱜ ᱫᱚᱨᱵᱟᱨ ᱫᱚ ᱢᱮᱱᱟᱜ ᱠᱟᱫᱟ᱾ ᱢᱮᱱᱠᱷᱟᱱ ᱪᱮᱫᱟᱜ ᱱᱤᱛᱚᱜ ᱡᱟᱦᱟᱸ ᱞᱮᱠᱟᱱᱟᱜ ᱪᱤᱛᱟᱹᱨ ᱟᱵᱚ ᱵᱚᱱ ᱧᱮᱞ ᱫᱟᱲᱮᱭᱟᱜ ᱠᱟᱱᱟ, ᱴᱨᱟᱭᱤᱵᱽ ᱴᱤᱵᱷᱤ ᱱᱤᱛᱚᱜ ᱟᱹᱰᱤᱜᱟᱱ ᱱᱚᱝᱠᱟᱱᱟᱜ ᱱᱤᱭᱩᱡᱽ ᱠᱚ, ᱱᱚᱝᱠᱟᱱᱟᱜ ᱠᱷᱚᱵᱚᱨ ᱠᱚ ᱟᱯᱮ ᱠᱚ ᱛᱟᱞᱟᱛᱮ ᱥᱚᱫᱚᱨ ᱟᱹᱜᱩᱭᱮᱫᱟ᱾ ᱧᱮᱞᱚᱜ ᱠᱟᱱᱟ ᱡᱮ ᱱᱤᱛᱚᱜ ᱡᱷᱟᱲᱠᱷᱚᱸᱰ ᱨᱮᱭᱟᱜ ᱫᱩᱢᱠᱟ, ᱥᱟᱱᱛᱷᱟᱞ ᱯᱟᱨᱜᱟᱱᱟ ᱟᱨ ᱥᱟᱶᱛᱮ ᱟᱹᱰᱤᱜᱟᱱ ᱱᱚᱝᱠᱟᱱᱟᱜ ᱴᱚᱴᱷᱟ ᱵᱚᱱ ᱧᱮᱞ ᱟᱹᱜᱩ ᱟᱠᱟᱫᱼᱟ ᱡᱮ ᱱᱤᱛᱚᱜ ᱫᱟᱜ ᱨᱮᱭᱟᱜ ᱟᱱᱟᱴ ᱦᱩᱭᱩᱜ ᱠᱟᱱᱟ, ᱩᱱᱠᱩ ᱰᱚᱵᱷᱟᱜ ᱨᱮᱭᱟᱜ ᱫᱟᱜ ᱠᱚ ᱧᱩᱭᱮᱫᱟ᱾ ᱱᱟᱦᱟᱜ ᱡᱩᱜᱽ ᱨᱮᱦᱚᱸ ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ, ᱡᱷᱟᱲᱠᱷᱚᱸᱰ ᱯᱚᱱᱚᱛ ᱱᱤᱛᱚᱜ ᱵᱮᱱᱟᱣ ᱠᱟᱛᱮ ᱱᱤᱛᱚᱜ 21 ᱥᱮᱨᱢᱟ ᱦᱩᱭᱱᱟ, ᱱᱤᱛ ᱦᱚᱸ ᱡᱷᱟᱲᱠᱷᱚᱸᱰ ᱯᱚᱱᱚᱛ ᱨᱮᱭᱟᱜ ᱟᱹᱰᱤᱜᱟᱱ ᱟᱹᱫᱤᱵᱟᱹᱥᱤ ᱴᱚᱴᱷᱟ ᱢᱮᱱᱟᱜ ᱟᱠᱟᱫᱟ, ᱡᱟᱦᱟᱸ ᱨᱮ ᱧᱮᱞ ᱧᱟᱢᱚᱜ ᱠᱟᱱᱟ ᱡᱮ ᱟᱹᱫᱤᱵᱟᱹᱥᱤ ᱦᱚᱲ ᱠᱚ ᱱᱚᱝᱠᱟᱱᱟᱜ ᱮᱴᱠᱮᱴᱚᱬᱮ ᱛᱟᱞᱟᱛᱮ ᱱᱤᱛ ᱦᱚᱸ ᱟᱠᱚᱣᱟᱜ ᱡᱤᱣᱤ ᱠᱚ ᱠᱷᱟᱸᱰᱟᱣᱮᱫ ᱠᱟᱱᱟ᱾ ᱪᱮᱫ ᱱᱚᱣᱟ ᱠᱩᱠᱞᱤ ᱥᱚᱢᱟᱡᱽ ᱨᱮᱭᱟᱜ ᱵᱟᱝ ᱠᱟᱱᱟ? ᱥᱚᱨᱠᱟᱨ ᱱᱚᱣᱟ ᱥᱚᱞᱦᱮ ᱞᱟᱹᱠᱛᱤ ᱵᱟᱝ ᱠᱟᱱᱟ? ᱛᱚ ᱱᱚᱣᱟ ᱠᱚ ᱡᱟᱦᱟᱸ ᱛᱤᱱᱟᱹᱜ ᱜᱮ ᱟᱱᱟᱴ ᱮᱴᱠᱮᱴᱚᱬᱮ ᱢᱟ ᱢᱮᱱᱟᱜ ᱜᱮᱭᱟ, ᱢᱮᱱᱠᱷᱟᱱ ᱩᱱᱠᱩ ᱡᱟᱦᱟᱸᱭ ᱦᱚᱲ ᱢᱮᱱᱟᱜ ᱠᱟᱜ ᱠᱚᱣᱟ, ᱩᱱᱠᱩ ᱠᱚ ᱩᱭᱦᱟᱹᱨ ᱢᱮᱱᱟᱜ ᱛᱟᱠᱚᱣᱟ ᱥᱮ ᱩᱱᱠᱩᱣᱟᱜ ᱦᱚᱸ ᱟᱹᱰᱤᱜᱟᱱ ᱠᱟᱛᱷᱟ ᱢᱮᱱᱟᱜ ᱠᱟᱫᱟ ᱡᱮ ᱩᱱᱠᱩ ᱥᱚᱨᱠᱟᱨ ᱯᱟᱦᱴᱟ ᱴᱷᱮᱱ ᱠᱚ ᱪᱟᱞᱟᱜ ᱠᱟᱱᱟ, ᱩᱱᱠᱩ ᱠᱚ ᱞᱟᱹᱭᱫᱟ ᱡᱮ ᱱᱚᱣᱟ ᱮᱴᱠᱮᱴᱚᱬᱮ ᱟᱞᱮ ᱴᱷᱮᱱ ᱦᱩᱭᱩᱜ ᱠᱟᱱᱟ, ᱢᱮᱱᱠᱷᱟᱱ ᱪᱮᱫᱟᱜ ᱵᱟᱝ ᱥᱚᱞᱦᱮᱜ ᱠᱟᱱᱟ? ᱱᱚᱣᱟ ᱥᱟᱶ ᱛᱮᱜᱮ, ᱱᱚᱣᱟ ᱛᱷᱩᱛᱤ ᱜᱟᱞᱢᱟᱨᱟᱣ ᱛᱮᱜᱮ ᱤᱧ ᱥᱟᱶᱛᱮ ᱟᱹᱰᱤᱜᱟᱱ ᱛᱤᱦᱤᱧ ᱵᱟᱨᱭᱟ ᱯᱮᱭᱟ ᱯᱮᱲᱟ ᱠᱚ ᱡᱚᱯᱲᱟᱜᱼᱟ ᱟᱨ ᱡᱚᱯᱲᱟᱣ ᱠᱟᱛᱮ ᱱᱚᱣᱟ ᱟᱠᱚᱣᱟᱜ ᱡᱟᱦᱟᱸ ᱫᱩᱠ, ᱫᱩᱠᱷᱮᱞ ᱠᱟᱛᱷᱟ ᱡᱟᱦᱟᱸ ᱢᱮᱱᱟᱜ ᱠᱟᱫᱟ, ᱚᱱᱟ ᱴᱨᱟᱭᱤᱵᱽ ᱴᱤᱵᱷᱤ ᱦᱚᱛᱮᱡ ᱛᱮᱠᱚ ᱞᱟᱹᱭᱟ ᱟᱨ ᱚᱱᱟ ᱨᱮᱭᱟᱜ ᱥᱚᱞᱦᱮ ᱰᱟᱦᱟᱨ ᱪᱮᱫ ᱩᱫᱩᱜᱚᱜᱼᱟ, ᱚᱱᱟ ᱛᱤᱦᱤᱧ ᱵᱚᱱ ᱜᱟᱞᱢᱟᱨᱟᱣᱟ᱾ ᱥᱟᱶᱛᱮ ᱢᱤᱫᱴᱮᱡ ᱠᱟᱛᱷᱟᱧ ᱞᱟᱹᱭ ᱯᱮᱭᱟ ᱡᱮ ᱱᱤᱛᱚᱜ ᱡᱟᱦᱟᱸ ᱞᱮᱠᱟ ᱧᱮᱞᱚᱜ ᱧᱟᱢᱚᱜ ᱠᱟᱱᱟ, ᱡᱷᱟᱲᱠᱷᱚᱸᱰ ᱯᱚᱱᱚᱛ ᱨᱮ ᱱᱤᱛᱚᱜ 1932 ᱠᱷᱟᱛᱤᱭᱟᱱ ᱤᱫᱤ ᱠᱟᱛᱮ ᱢᱟᱨᱟᱝ ᱢᱟᱨᱟᱝ ᱦᱩᱞᱥᱟᱹᱭ ᱵᱮᱨᱮᱫ ᱤᱫᱤᱜ ᱠᱟᱱᱟ᱾ ᱱᱚᱣᱟ ᱦᱩᱞᱥᱟᱹᱭ ᱫᱚ ᱱᱚᱣᱟ ᱞᱟᱹᱜᱤᱫ ᱵᱮᱨᱮᱫᱚᱜ ᱠᱟᱱᱟ ᱡᱮ ᱟᱵᱚ ᱵᱚᱱ ᱵᱟᱲᱟᱭ ᱫᱟᱲᱮᱭᱟᱜ ᱠᱟᱱᱟ 2000 ᱥᱮᱨᱢᱟ ᱨᱮ, 2000 ᱥᱟᱞ ᱨᱮ ᱡᱟᱦᱟᱸ ᱞᱮᱠᱟ ᱵᱤᱦᱟᱨ ᱯᱚᱱᱚᱛ ᱠᱷᱚᱱ ᱡᱷᱟᱲᱠᱷᱚᱸᱰ ᱯᱚᱱᱚᱛ ᱡᱩᱫᱟᱹᱭᱮᱱᱟ, ᱡᱷᱟᱲᱠᱷᱚᱸᱰ ᱯᱚᱱᱚᱛ ᱡᱩᱫᱟᱹ ᱠᱟᱛᱮ ᱱᱚᱣᱟ ᱨᱮ ᱢᱤᱫᱴᱟᱝ ᱠᱟᱛᱷᱟ ᱵᱟᱲᱟᱭ ᱧᱟᱢ ᱞᱮᱱᱟ ᱡᱮ ᱫᱤᱥᱚᱢ ᱜᱩᱨᱩ ᱥᱤᱵᱩ ᱥᱚᱨᱮᱱ ᱱᱚᱣᱟ ᱠᱟᱛᱷᱟᱭ ᱢᱮᱱ ᱞᱮᱜᱼᱟ ᱩᱱ ᱡᱚᱠᱷᱚᱱ ᱡᱮ ᱡᱷᱟᱲᱠᱷᱚᱸᱰ ᱯᱚᱱᱚᱛ ᱱᱚᱣᱟ ᱡᱟᱦᱟᱸ ᱵᱷᱮᱜᱟᱨᱚᱜ ᱠᱟᱱᱟ, ᱱᱚᱣᱟ ᱟᱹᱫᱤᱵᱟᱹᱥᱤ ᱠᱚᱣᱟᱜ ᱩᱛᱱᱟᱹᱣ ᱢᱮᱱᱛᱮ ᱦᱩᱭᱩᱜᱼᱟ, ᱟᱹᱫᱤᱵᱟᱹᱥᱤ ᱠᱚ ᱞᱟᱦᱟᱱᱛᱤ ᱰᱟᱦᱟᱨ ᱥᱮᱫ ᱠᱚ ᱞᱟᱦᱟ ᱫᱟᱲᱮᱭᱟᱜᱼᱟ᱾ ᱢᱮᱱᱠᱷᱟᱱ ᱪᱮᱫ ᱱᱤᱛ ᱦᱟᱹᱵᱤᱡ ᱛᱮ ᱚᱱᱟ ᱠᱟᱛᱷᱟ ᱨᱮᱭᱟᱜ ᱛᱮᱞᱟ ᱥᱟᱹᱦᱤ, ᱱᱟᱯᱟᱭ ᱥᱟᱹᱦᱤᱡ ᱦᱩᱭ ᱠᱟᱱᱟ, ᱥᱮ ᱱᱤᱛ ᱦᱟᱹᱵᱤᱡ ᱛᱮ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱟᱠᱟᱫ ᱠᱚᱣᱟ ᱩᱱᱠᱩ ᱟᱠᱚ ᱠᱚ ᱞᱟᱦᱟ ᱫᱟᱲᱮᱭᱟᱜ ᱠᱟᱱᱟ᱾ ᱢᱮᱱᱠᱷᱟᱱ ᱱᱤᱛ ᱦᱟᱹᱵᱤᱡ ᱛᱮ ᱡᱟᱦᱟᱸ ᱵᱚᱱ ᱵᱟᱲᱟᱭ ᱫᱟᱲᱮᱭᱟᱜ ᱠᱟᱱ ᱜᱮᱭᱟ, ᱱᱚᱝᱠᱟᱱᱟᱜ ᱠᱟᱛᱷᱟ ᱨᱮᱭᱟᱜ ᱡᱟᱦᱟᱸ ᱛᱮᱞᱟ ᱱᱤᱛ ᱦᱟᱹᱵᱤᱡ ᱡᱟᱦᱟᱸ ᱞᱮᱠᱟ ᱱᱚᱝᱠᱟᱱᱟᱜ ᱪᱤᱛᱟᱹᱨ, ᱱᱚᱝᱠᱟᱱᱟᱜ ᱱᱤᱭᱩᱡᱽ, ᱱᱚᱝᱠᱟᱱᱟᱜ ᱠᱷᱚᱵᱚᱨ ᱧᱮᱞ ᱧᱟᱢ ᱛᱮ ᱵᱟᱲᱟᱭᱚᱜ ᱠᱟᱱᱟ ᱡᱮ ᱱᱤᱛ ᱦᱚᱸ ᱡᱷᱟᱲᱠᱷᱚᱸᱰ ᱫᱤᱥᱚᱢ ᱨᱮᱱ ᱡᱟᱦᱟᱸ ᱛᱤᱱᱟᱹᱜ ᱜᱮ ᱟᱹᱫᱤᱵᱟᱹᱥᱤ ᱥᱟᱶᱛᱮ ᱡᱟᱦᱟᱸ ᱛᱤᱱᱟᱹᱜ ᱜᱮ ᱥᱟᱱᱛᱟᱲ ᱜᱟᱛᱟᱠ ᱨᱮᱱ ᱦᱚᱲ ᱢᱮᱱᱟᱜ ᱟᱠᱟᱫ ᱠᱚᱣᱟ, ᱩᱱᱠᱩ ᱰᱮᱵᱷᱞᱚᱯᱢᱮᱱᱴ ᱨᱮᱭᱟᱜ ᱱᱤᱛ ᱦᱟᱹᱵᱤᱡ ᱛᱮ ᱪᱤᱛᱟᱹᱨ ᱵᱟᱝ ᱧᱮᱞ ᱧᱟᱢ ᱠᱟᱱᱟ᱾ ᱩᱱᱠᱩ ᱠᱚ ᱱᱤᱛ ᱦᱚᱸ ᱰᱮᱵᱷᱞᱚᱯ ᱠᱟᱹᱢᱤ ᱤᱫᱤ ᱠᱟᱛᱮ ᱟᱹᱰᱤ ᱥᱟᱺᱜᱤᱧ ᱨᱮ ᱢᱮᱱᱟᱜ ᱟᱠᱟᱫ ᱠᱚᱣᱟ᱾ ᱩᱱᱠᱩ ᱚᱱᱟ ᱴᱚᱴᱷᱟ ᱠᱚᱨᱮ ᱧᱮᱞ ᱧᱟᱢᱚᱜ ᱠᱟᱱᱟ ᱡᱮ ᱩᱛᱱᱟᱹᱣ ᱨᱮᱭᱟᱜ ᱠᱟᱹᱢᱤ ᱫᱚ ᱱᱟᱥᱮ ᱦᱚᱸ ᱵᱟᱝ ᱦᱩᱭ ᱠᱟᱱᱟ ᱟᱨ ᱩᱱᱠᱩ ᱱᱟᱯᱟᱭ ᱥᱟᱺᱦᱤᱡ ᱟᱠᱚ ᱞᱟᱦᱟᱱᱛᱤ ᱰᱟᱦᱟᱨ ᱥᱮᱫ ᱵᱟᱝ ᱠᱚ ᱞᱟᱦᱟ ᱫᱟᱲᱮᱭᱟᱜ ᱠᱟᱱᱟ᱾ ᱛᱚ ᱱᱚᱣᱟ ᱠᱚ ᱟᱹᱰᱤ ᱜᱟᱱ ᱠᱩᱠᱞᱤ ᱢᱮᱱᱟᱜ ᱟᱠᱟᱫᱟ᱾ ᱟᱵᱚ ᱵᱚᱱ ᱵᱟᱲᱟᱭ ᱫᱟᱲᱮᱭᱟᱜ ᱠᱟᱱᱟ ᱡᱷᱟᱲᱠᱷᱚᱸᱰ ᱯᱚᱱᱚᱛ ᱫᱚ ᱱᱚᱝᱠᱟ ᱦᱩᱰᱤᱧ ᱢᱟᱪᱷᱟ ᱯᱚᱱᱚᱛ ᱫᱚ ᱵᱟᱝ ᱠᱟᱱᱟ, ᱥᱟᱶᱛᱮ ᱡᱷᱟᱲᱠᱷᱚᱸᱰ ᱯᱚᱱᱚᱛ ᱵᱮᱱᱟᱣ ᱨᱮ ᱟᱹᱰᱤ ᱜᱟᱱ ᱦᱩᱞᱜᱟᱹᱨᱤᱭᱟᱹ ᱠᱚᱣᱟᱜ ᱦᱚᱸ ᱢᱟᱭᱟᱝ ᱞᱤᱸᱜᱤ ᱠᱟᱱᱟ᱾ ᱱᱚᱣᱟ ᱡᱷᱟᱲᱠᱷᱚᱸᱰ ᱯᱚᱱᱚᱛ ᱵᱮᱱᱟᱣ ᱞᱟᱹᱜᱤᱫ ᱛᱮ ᱱᱚᱣᱟ ᱱᱚᱨᱢᱟᱞ ᱛᱮᱫᱚ ᱵᱟᱝ ᱵᱮᱱᱟᱣ ᱠᱟᱱᱟ᱾ ᱱᱚᱣᱟ ᱨᱮ ᱵᱟᱲᱟᱭ ᱞᱮᱠᱷᱟᱱ ᱱᱤᱭᱟᱹ ᱡᱷᱟᱲᱠᱷᱚᱸᱰ ᱯᱚᱱᱚᱛ ᱵᱮᱱᱟᱣ ᱞᱟᱹᱜᱤᱫ ᱡᱚᱠᱷᱚᱱ ᱡᱷᱟᱲᱠᱷᱚᱸᱰ ᱯᱚᱱᱚᱛ ᱢᱟᱲᱟᱝ ᱨᱮᱜᱮ ᱡᱚᱠᱷᱚᱱ ᱵᱚᱱ ᱵᱟᱲᱟᱭ ᱫᱟᱲᱮᱭᱟᱜ ᱠᱟᱱᱟ, ᱡᱚᱠᱷᱚᱱ ᱟᱹᱣᱨᱤ ᱵᱮᱱᱟᱜᱼᱟ, ᱩᱱ ᱢᱟᱲᱟᱝ ᱨᱮᱜᱮ ᱢᱟᱨᱟᱝ ᱢᱟᱨᱟᱝ ᱡᱟᱦᱟᱸ ᱟᱹᱜᱩᱣᱟᱹᱱ ᱠᱚ ᱛᱟᱦᱮᱸ ᱠᱟᱱᱟ, ᱢᱟᱨᱟᱝ ᱜᱚᱢᱠᱮ ᱡᱚᱭᱯᱟᱞ ᱥᱤᱝ ᱢᱩᱱᱰᱟ ᱥᱟᱶᱛᱮ ᱟᱨᱦᱚᱸ ᱵᱤᱨ ᱥᱤᱫᱩ ᱠᱟᱹᱱᱦᱩ, ᱪᱟᱸᱫᱽ ᱵᱷᱮᱨᱚ, ᱯᱷᱩᱞᱳ ᱡᱷᱟᱱᱩ, ᱱᱩᱠᱩ ᱠᱚ ᱠᱩᱨᱩᱢᱩᱴᱩ ᱞᱮᱜᱼᱟ ᱡᱮ ᱢᱤᱫᱴᱟᱝ ᱟᱹᱫᱤᱵᱟᱹᱥᱤ ᱠᱚ ᱞᱟᱹᱜᱤᱫ ᱛᱮ ᱢᱤᱫᱴᱟᱝ ᱱᱟᱯᱟᱭ ᱢᱤᱫᱴᱟᱝ ᱯᱚᱱᱚᱛ ᱛᱮᱭᱟᱨᱚᱜᱼᱟ᱾ ᱟᱨ ᱚᱱᱟ ᱱᱟᱯᱟᱭ ᱯᱚᱱᱚᱛ ᱛᱮᱭᱟᱨ ᱞᱮᱱᱠᱷᱟᱱ ᱜᱮ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱟᱠᱟᱫ ᱠᱚᱣᱟ, ᱩᱱᱠᱩ ᱢᱤᱫ ᱴᱷᱮᱱ ᱠᱚ ᱛᱟᱦᱮᱱᱟ᱾ ᱢᱤᱫ ᱴᱷᱮᱱ ᱱᱚᱣᱟ ᱞᱟᱹᱜᱤᱫ ᱫᱚᱦᱚ ᱨᱮᱭᱟᱜ ᱠᱟᱛᱷᱟᱭ ᱢᱮᱱ ᱞᱮᱜᱼᱟ ᱡᱮ ᱩᱱᱠᱩ ᱢᱤᱫ ᱴᱷᱮᱱ ᱠᱚ ᱛᱟᱦᱮᱱᱟ ᱠᱷᱟᱱ ᱟᱠᱚᱣᱟᱜ ᱡᱟᱦᱟᱸ ᱞᱟᱭᱼᱞᱟᱠᱪᱟᱨ ᱢᱮᱱᱟᱜ ᱟᱠᱟᱫᱟ, ᱚᱱᱟ ᱱᱟᱯᱟᱭ ᱥᱟᱺᱦᱤᱡ ᱵᱟᱧᱪᱟᱜᱼᱟ᱾ ᱢᱮᱱᱠᱷᱟᱱ ᱱᱤᱛᱚᱜ ᱡᱟᱦᱟᱸ ᱞᱮᱠᱟ ᱧᱮᱞᱚᱜ ᱠᱟᱱᱟ, ᱱᱟᱦᱟᱜ ᱱᱤᱛᱚᱜ ᱵᱚᱱ ᱧᱮᱞ ᱫᱟᱲᱮᱭᱟᱜ ᱠᱟᱱᱟ ᱡᱷᱟᱲᱠᱷᱚᱸᱰ ᱯᱚᱱᱚᱛ ᱨᱮ ᱱᱤᱛᱚᱜ ᱟᱹᱰᱤ ᱜᱟᱱ ᱱᱚᱝᱠᱟᱱᱟᱜ ᱢᱟᱨᱟᱝ ᱢᱟᱨᱟᱝ ᱥᱤᱨᱟᱹ ᱢᱚᱱᱛᱨᱤ ᱠᱚ ᱱᱤᱛᱚᱜ ᱠᱚ ᱵᱚᱫᱚᱞ ᱤᱫᱤᱭᱮᱱᱟ᱾ ᱢᱮᱱᱠᱷᱟᱱ ᱱᱤᱛᱚᱜ ᱧᱮᱞᱚᱜ ᱠᱟᱱᱟ ᱡᱮ ᱱᱤᱛᱚᱜ ᱦᱟᱹᱵᱤᱡ ᱛᱮ ᱟᱹᱰᱤ ᱜᱟᱱ ᱦᱚᱲ ᱠᱚ ᱱᱤᱛ ᱦᱟᱹᱵᱤᱡ ᱛᱮ ᱱᱟᱯᱟᱭ ᱥᱟᱺᱦᱤᱡ ᱩᱱᱠᱩᱣᱟᱜ ᱩᱛᱱᱟᱹᱣ ᱵᱟᱝ ᱦᱩᱭ ᱟᱠᱟᱱᱟ᱾ ᱟᱨ ᱱᱟᱦᱟᱜ ᱵᱚᱱ ᱵᱟᱲᱟᱭ ᱫᱟᱲᱮᱭᱟᱜ ᱠᱟᱱᱟ, ᱡᱷᱟᱲᱠᱷᱚᱸᱰ ᱥᱚᱨᱠᱟᱨ ᱦᱚᱞᱟ ᱢᱟᱦᱫᱮᱨ ᱡᱟᱦᱟᱸ ᱞᱮᱠᱟᱱᱟᱜ ᱮᱯ ᱮ ᱞᱚᱧᱪ ᱠᱮᱫᱟ, ᱡᱟᱦᱟᱸ ᱱᱚᱣᱟ ᱡᱷᱟᱲᱠᱷᱚᱸᱰ, ᱡᱟᱦᱟᱸ ᱞᱮᱠᱟ ᱯᱚᱱᱚᱛ ᱨᱮ ᱫᱟᱜ ᱨᱮᱭᱟᱜ ᱟᱱᱟᱴ ᱦᱩᱭᱩᱜ ᱠᱟᱱᱟ, ᱱᱚᱣᱟ ᱵᱟᱵᱚᱫ ᱛᱮ᱾ ᱟᱨ ᱱᱚᱣᱟ ᱵᱟᱵᱚᱫ ᱛᱮ ᱡᱟᱦᱟᱸᱭ ᱢᱤᱱᱤᱥᱴᱨᱤ ᱢᱮᱱᱟᱭ ᱠᱟᱫᱮᱭᱟ, ᱩᱱᱤ ᱪᱮᱫ ᱮ ᱢᱮᱱ ᱠᱟᱜ, ᱚᱱᱟ ᱠᱟᱹᱴᱤᱡ ᱵᱚᱱ ᱟᱸᱡᱚᱢ ᱠᱟᱜ ᱞᱮᱜᱮ᱾ सभी शिकायतों के निवारण के लिए आज एक नई शुरुआत की जा रही है। वेब आधारित एक कॉल सेंटर की शुरुआत आज की जा रही है, जिसके माध्यम से पूरे राज्य की जो भी पेयजल संबंधित जो भी समस्याएं होंगी अथवा चापाकल में जो गड़बड़ियां हैं, उनके संबंधित शिकायतें, जो हमारे छोटी स्कीम चल रही हैं, सिंगल विलेज स्कीम, उनकी अद्यतन स्थिति, बड़े स्कीमों की अद्यतन स्थिति की सारी जानकारियां एक जगह बैठकर और प्रमंडलों से लेकर, डिवीजनों से लेकर सभी हमारे मुख्यालय तक के एक एक पदाधिकारियों, एक एक हमारे जो इंजीनियर्स हैं, उनकी जानकारी में रहेगा। ये से jharjal.jharkhand.gov.in के माध्यम से इसकी सारी जानकारी ली जा सकेगी। तो एक बहुत बड़ी पहल है, क्योंकि सुदूर ग्रामीण क्षेत्रों में क्या स्थितियां हैं, इनकी पूरी जानकारी नहीं मिल पाती है। हमारी जो जल सहियाएँ हैं, वो कैसे काम कर रही हैं, हमारा जो ग्राम जल स्वच्छता समिति के और लोग हैं, वो कैसे काम कर रहे हैं, हमारे कितने हैंड पंप्स फंक्शनल हैं, कितने नॉन फंक्शनल हैं, उनमें क्या ज़रूरतें हैं, कैसे उनका रिपेयर हो, इन सारी समस्याओं का समाधान एक जगह बैठकर किया जा सकेगा। स्वच्छता संबंधी जो भी हमारे जो शौचालय बन रहे हैं, उनका फिजिकल स्टेटस क्या है, इन सारी बातों को हम एक जगह बैठकर देख पाएंगे। ᱡᱟᱦᱟᱸ ᱞᱮᱠᱟ ᱵᱚᱱ ᱧᱮᱞᱮᱫ ᱠᱟᱱ ᱛᱟᱦᱮᱱᱟ, ᱱᱤᱛᱚᱜ ᱡᱷᱟᱲᱠᱷᱚᱸᱰ ᱨᱮᱱ ᱢᱚᱱᱛᱨᱤ ᱡᱟᱦᱟᱸᱭ ᱢᱮᱱᱟᱭ ᱠᱟᱫᱮᱭᱟ ᱢᱤᱛᱷᱤᱞᱮᱥ ᱴᱷᱟᱠᱩᱨ, ᱱᱚᱣᱟ ᱮᱯ, ᱱᱚᱣᱟ ᱠᱟᱹᱢᱤ ᱦᱚᱨᱟ ᱩᱰᱟᱹᱣ ᱥᱟᱹᱜᱩᱱ ᱠᱟᱫ ᱛᱟᱦᱮᱱᱟᱭ ᱦᱚᱞᱟ᱾ ᱟᱨ ᱱᱚᱣᱟ ᱠᱟᱹᱢᱤ ᱦᱚᱨᱟ ᱛᱤᱱᱟᱹᱜ ᱜᱨᱟᱣᱩᱱᱰ ᱞᱮᱵᱮᱞ ᱨᱮ ᱛᱤᱱᱟᱹᱜ ᱜᱟᱱ ᱠᱟᱹᱢᱤᱭᱟ, ᱥᱮ ᱱᱚᱣᱟ ᱮᱯ ᱦᱚᱛᱮᱡ ᱛᱮ ᱥᱮ ᱱᱚᱣᱟ ᱨᱮᱭᱟᱜ ᱡᱟᱦᱟᱸ ᱣᱮᱵᱥᱟᱭᱤᱴ ᱠᱚ ᱮᱢ ᱠᱟᱫᱟ, ᱱᱚᱣᱟ ᱦᱚᱛᱮᱡ ᱛᱮ ᱜᱨᱟᱣᱩᱱᱰ ᱞᱮᱵᱮᱞ ᱨᱮ ᱛᱤᱱᱟᱹᱜ ᱜᱟᱱ ᱦᱚᱲ ᱠᱚᱣᱟᱜ ᱟᱱᱟᱴ ᱮᱴᱠᱮᱴᱚᱬᱮ ᱪᱟᱵᱟ ᱫᱟᱲᱮᱭᱟᱜᱼᱟᱭ, ᱱᱚᱣᱟ ᱠᱚ ᱜᱟᱞᱢᱟᱨᱟᱣ ᱞᱟᱹᱜᱤᱫ ᱛᱮᱜᱮ ᱤᱧ ᱥᱟᱶᱛᱮ ᱱᱤᱛᱚᱜ ᱡᱚᱯᱲᱟᱣ ᱢᱮᱱᱟᱭ ᱠᱟᱫᱮᱭᱟ JMM ᱟᱹᱜᱩᱣᱟᱹᱱ ᱡᱟᱢᱥᱮᱫᱽᱯᱩᱨ ᱠᱷᱚᱱᱟᱜ, ᱡᱟᱦᱟᱸ ᱞᱮᱠᱟ ᱢᱮᱱᱟᱭ ᱠᱟᱫᱮᱭᱟ ᱥᱟᱜᱮᱱ ᱯᱩᱨᱛᱤ, ᱟᱨ ᱥᱟᱶᱛᱮ ᱡᱟᱢᱥᱮᱫᱽᱯᱩᱨ ᱠᱷᱚᱱᱟᱜ ᱢᱮᱱᱟᱭ ᱠᱟᱫᱮᱭᱟ ᱪᱤᱛᱨᱟ ᱢᱩᱨᱢᱩ ᱜᱚᱢᱠᱮ, ᱡᱟᱦᱟᱸ ᱫᱚ ᱡᱟᱢᱥᱮᱫᱽᱯᱩᱨ ᱠᱷᱚᱱᱟᱜ ᱛᱮᱦᱮᱧ ᱤᱧ ᱥᱟᱶᱛᱮ ᱢᱮᱱᱟᱭ ᱠᱟᱫᱮᱭᱟ, ᱡᱟᱦᱟᱸ ᱫᱚ ᱵᱚᱱ ᱵᱟᱲᱟᱭ ᱫᱟᱲᱮᱭᱟᱜ ᱠᱟᱱᱟ ᱡᱮ ᱱᱤᱛᱚᱜ ᱵᱟᱜᱽᱵᱮᱲᱟ ᱡᱚᱞ ᱯᱩᱨᱛᱤ ᱭᱳᱡᱽᱱᱟ ᱦᱚᱛᱮᱡ ᱛᱮ ᱩᱱᱤ ᱛᱮᱦᱮᱧ ᱟᱭᱟᱜ ᱮᱴᱠᱮᱴᱚᱬᱮ ᱛᱟᱞᱟᱛᱮ ᱩᱱᱤ ᱞᱟᱹᱭᱟ ᱡᱮ ᱱᱤᱛ ᱦᱟᱹᱵᱤᱡ ᱛᱮ ᱡᱟᱦᱟᱸ ᱵᱟᱜᱽᱵᱮᱲᱟ ᱡᱚᱞ ᱯᱩᱨᱛᱤ ᱭᱳᱡᱽᱱᱟ ᱡᱟᱦᱟᱸ ᱢᱮᱱᱟᱜ ᱠᱟᱫᱟ, ᱚᱱᱟ ᱪᱮᱫᱟᱜ ᱱᱤᱛ ᱦᱟᱹᱵᱤᱡ ᱛᱮ ᱵᱟᱝ ᱠᱚ ᱯᱩᱨᱟᱹᱣ ᱠᱟᱱᱟ, ᱥᱮ ᱱᱤᱛ ᱦᱟᱹᱵᱤᱡ ᱛᱮ ᱩᱱᱠᱩᱣᱟᱜ ᱮᱴᱠᱮᱴᱚᱬᱮ ᱪᱮᱫ ᱠᱚ ᱧᱟᱢᱮᱫ ᱠᱟᱱᱟ᱾ ᱥᱟᱶᱛᱮ ᱵᱚᱱ ᱞᱟᱹᱭ ᱯᱮᱭᱟ ᱡᱮ ᱱᱤᱛᱚᱜ ᱡᱟᱢᱥᱮᱫᱽᱯᱩᱨ ᱨᱮ ᱡᱟᱦᱟᱸ ᱵᱟᱜᱽᱵᱮᱲᱟ ᱡᱟᱦᱟᱸ ᱡᱚᱞ ᱯᱩᱨᱛᱤ ᱭᱳᱡᱽᱱᱟ ᱡᱟᱦᱟᱸ ᱢᱮᱱᱟᱜ ᱠᱟᱫᱟ, ᱚᱱᱟ ᱭᱳᱡᱽᱱᱟ ᱦᱚᱛᱮᱡ ᱛᱮ ᱵᱟᱲᱟᱭᱚᱜ ᱠᱟᱱᱟ ᱡᱮ ᱚᱸᱰᱮ ᱨᱮᱱ ᱚᱱᱟ ᱭᱳᱡᱽᱱᱟ ᱮᱛᱚᱦᱚᱵ ᱞᱮᱱᱠᱷᱟᱱ ᱜᱮ 2.5 ᱞᱟᱠᱷ ᱠᱷᱚᱱ ᱦᱚᱸ ᱡᱟᱹᱥᱛᱤ ᱦᱚᱲ ᱚᱱᱟ ᱧᱩ ᱫᱟᱜ ᱠᱚ ᱧᱟᱢ ᱫᱟᱲᱮᱭᱟᱜᱼᱟ᱾ ᱜᱚᱢᱠᱮ, ᱟᱵᱮᱱ ᱵᱟᱱᱟ ᱦᱚᱲ ᱜᱮ ᱥᱟᱱᱟᱢ ᱠᱚᱜᱮ ᱱᱤᱛᱚᱜ ᱥᱟᱹᱜᱩᱱ ᱫᱟᱨᱟᱢ᱾ ᱜᱚᱢᱠᱮ, ᱤᱧ ᱯᱳᱭᱞᱳ ᱤᱧ ᱪᱤᱛᱨᱟ ᱢᱩᱨᱢᱩ ᱜᱚᱢᱠᱮ ᱴᱷᱮᱱ ᱤᱧ ᱪᱟᱞᱟᱜᱼᱟ᱾ ᱡᱟᱦᱟᱸ ᱞᱮᱠᱟ ᱚᱸᱰᱮᱱᱟᱜ ᱡᱟᱦᱟᱸ ᱟᱱᱟᱴ ᱮᱴᱠᱮᱴᱚᱬᱮ ᱡᱟᱦᱟᱸ ᱞᱮᱠᱟ ᱧᱮᱞ ᱧᱟᱢᱚᱜ ᱠᱟᱱᱟ, ᱛᱚ ᱱᱚᱣᱟ ᱟᱱᱟᱴ ᱮᱴᱠᱮᱴᱚᱬᱮ ᱪᱮᱫᱟᱜ ᱦᱩᱭᱩᱜ ᱠᱟᱱᱟ ᱟᱨ ᱪᱮᱫ ᱞᱟᱹᱜᱤᱫ ᱦᱩᱭᱩᱜ ᱠᱟᱱᱟ ᱜᱚᱢᱠᱮ? ᱜᱚᱢᱠᱮ, ᱟᱸᱡᱚᱢᱚᱜ ᱠᱟᱱᱟ? ᱜᱚᱢᱠᱮ, ᱟᱸᱡᱚᱢᱚᱜ ᱠᱟᱱᱟ ᱜᱚᱢᱠᱮ? ᱯᱟᱞᱮ ᱠᱷᱟᱱ ᱱᱟᱥᱮ ᱮᱴᱠᱮᱴᱚᱬᱮ ᱢᱮᱱᱟᱜ ᱠᱟᱫᱟ᱾ ᱱᱚᱣᱟ ᱵᱟᱵᱚᱫ ᱛᱮᱜᱮ ᱤᱧ ᱥᱟᱜᱮᱱ ᱯᱩᱨᱛᱤ ᱜᱚᱢᱠᱮ ᱴᱷᱮᱱ ᱤᱧ ᱪᱟᱞᱟᱜᱼᱟ᱾ ᱥᱟᱜᱮᱱ ᱯᱩᱨᱛᱤ ᱜᱚᱢᱠᱮ, ᱱᱚᱝᱠᱟᱱᱟᱜ ᱡᱟᱦᱟᱸ ᱟᱱᱟᱴ ᱮᱴᱠᱮᱴᱚᱬᱮ ᱡᱮᱵᱚᱱ ᱵᱟᱲᱟᱭ ᱫᱟᱲᱮᱭᱟᱜ ᱠᱟᱱᱟ ᱡᱮ ᱱᱤᱛᱚᱜ ᱵᱟᱜᱽᱵᱮᱲᱟ ᱡᱚᱞᱯᱩᱨᱛᱤ ᱭᱳᱡᱽᱱᱟ ᱡᱟᱦᱟᱸ ᱢᱮᱱᱟᱜ ᱠᱟᱫᱟ, ᱱᱚᱣᱟ ᱨᱮ ᱱᱚᱣᱟ ᱟᱱᱟᱴ ᱧᱮᱞ ᱧᱟᱢᱚᱜ ᱠᱟᱱᱟ᱾ ᱛᱚ ᱱᱚᱣᱟ ᱠᱟᱹᱢᱤ ᱦᱚᱨᱟ ᱡᱩᱫᱤ ᱵᱚᱱ ᱢᱮᱱ ᱞᱮᱠᱷᱟᱱ ᱫᱚ 2017, 2012 ᱠᱷᱚᱱ ᱱᱚᱣᱟ ᱯᱚᱨᱤᱭᱳᱡᱚᱱᱟ ᱮᱛᱚᱦᱚᱵ ᱠᱟᱱᱟ, ᱢᱮᱱᱠᱷᱟᱱ ᱱᱤᱛ ᱦᱟᱹᱵᱤᱡ ᱛᱮ ᱵᱟᱝ ᱯᱩᱨᱟᱹᱣ ᱠᱟᱱᱟ᱾ ᱱᱚᱣᱟ ᱵᱟᱝ ᱯᱩᱨᱟᱹᱣ ᱠᱷᱟᱹᱛᱤᱨ ᱛᱮ ᱚᱸᱰᱮ ᱨᱮᱱ ᱡᱟᱦᱟᱸ ᱛᱤᱱᱟᱹᱜ ᱜᱮ 2.5 ᱞᱟᱠᱷ ᱠᱷᱚᱱ ᱡᱟᱹᱥᱛᱤ ᱦᱚᱲ ᱢᱮᱱᱟᱜ ᱠᱟᱜ ᱠᱚᱣᱟ, ᱩᱱᱠᱩᱣᱟᱜ ᱱᱚᱣᱟ ᱮᱴᱠᱮᱴᱚᱬᱮ ᱪᱟᱵᱟ ᱫᱟᱲᱮ ᱠᱚᱜᱼᱟ ᱥᱮ ᱵᱟᱝ? ᱜᱚᱢᱠᱮ, ᱟᱵᱮᱱ ᱴᱷᱮᱱ ᱱᱚᱣᱟ ᱠᱩᱠᱞᱤ ᱞᱤᱧ ᱫᱚᱦᱚᱭᱮᱫᱟ᱾ ᱜᱚᱢᱠᱮ, ᱥᱟᱜᱮᱱ ᱯᱩᱨᱛᱤ ᱜᱚᱢᱠᱮ, ᱟᱵᱮᱱᱟᱜ ᱢᱟᱭᱤᱠ ᱜᱚᱢᱠᱮ ᱚᱯᱷ ᱜᱮ ᱛᱟᱵᱮᱱᱟ ᱜᱚᱢᱠᱮ᱾ ᱜᱚᱢᱠᱮ, ᱟᱵᱮᱱᱟᱜ ᱢᱟᱭᱤᱠ ᱚᱯᱷ ᱜᱮ ᱛᱟᱵᱮᱱᱟ᱾ ᱟᱸᱡᱚᱢᱚᱜ ᱠᱟᱱᱟ? ᱱᱟᱥᱮᱭᱟᱜ ᱮᱴᱠᱮᱴᱚᱬᱮ ᱦᱩᱭᱩᱜ ᱠᱟᱱᱟ, ᱱᱤᱛᱚᱜ ᱱᱟᱥᱮᱭᱟᱜ ᱡᱩᱲᱩᱜᱼᱟ ᱦᱟᱸᱜ, ᱢᱮᱱᱠᱷᱟᱱ ᱱᱟᱥᱮᱭᱟᱜ ᱮᱴᱠᱮᱴᱚᱬᱮ ᱠᱷᱟᱹᱛᱤᱨ ᱛᱮ ᱦᱟᱸᱜ ᱚᱱᱟ ᱴᱷᱤᱠᱚᱜᱼᱟ, ᱚᱱᱟ ᱯᱨᱚᱵᱞᱮᱢ, ᱡᱟᱦᱟᱸ ᱴᱮᱠᱱᱤᱠᱮᱞ ᱯᱨᱚᱵᱞᱮᱢ ᱢᱮᱱᱟᱜ ᱠᱟᱫᱟ, ᱚᱱᱟ ᱦᱟᱸᱜ ᱞᱚᱜᱚᱱ ᱜᱮ ᱴᱷᱤᱠᱚᱜᱼᱟ᱾ ᱢᱮᱱᱠᱷᱟᱱ ᱱᱤᱛᱚᱜ ᱱᱚᱝᱠᱟᱱᱟᱜ ᱟᱹᱰᱤᱜᱟᱱ ᱮᱴᱠᱮᱴᱚᱬᱮ ᱚᱱᱟ ᱧᱮᱞ ᱧᱟᱢᱚᱜ ᱠᱟᱱᱟ ᱟᱹᱰᱤᱜᱟᱱ ᱴᱚᱴᱷᱟ ᱨᱮ᱾ ᱥᱟᱶᱛᱮ ᱱᱤᱛᱚᱜ ᱡᱟᱦᱟᱸ ᱵᱚᱱ ᱵᱟᱲᱟᱭ ᱫᱟᱲᱮᱭᱟᱜ ᱠᱟᱱ ᱜᱮᱭᱟ, ᱱᱤᱛᱚᱜ ᱡᱟᱦᱟᱸ ᱛᱤᱱᱟᱹᱜ ᱜᱮ, ᱠᱷᱟᱥ ᱠᱟᱨᱛᱮ ᱡᱟᱦᱟᱸ ᱛᱤᱱᱟᱹᱜ ᱜᱮ ᱟᱹᱫᱤᱵᱟᱹᱥᱤ ᱮᱨᱤᱭᱟᱥ ᱠᱚ ᱢᱮᱱᱟᱜ ᱠᱟᱫᱟ, ᱛᱚ ᱱᱚᱣᱟ ᱠᱚᱨᱮ ᱱᱚᱝᱠᱟᱱᱟᱜ ᱮᱴᱠᱮᱴᱚᱬᱮ ᱧᱮᱞ ᱧᱟᱢᱚᱜ ᱠᱟᱱᱟ᱾ ᱛᱚ ᱱᱚᱝᱠᱟᱱᱟᱜ ᱮᱴᱠᱮᱴᱚᱬᱮ ᱧᱮᱞ ᱠᱷᱟᱹᱛᱤᱨ ᱛᱮ ᱱᱚᱣᱟ ᱨᱮᱭᱟᱜ ᱥᱚᱞᱦᱮ ᱰᱟᱦᱟᱨ ᱫᱚ ᱪᱤᱠᱟ ᱩᱰᱩᱠᱚᱜᱼᱟ? ᱩᱱᱠᱩ ᱦᱚᱲ ᱡᱟᱦᱟᱸ ᱵᱚᱱ ᱵᱟᱲᱟᱭ ᱫᱟᱲᱮᱭᱟᱜ ᱠᱟᱱ ᱜᱮᱭᱟ, ᱱᱤᱛᱚᱜ ᱡᱟᱦᱟᱸ ᱞᱮᱠᱟ ᱴᱨᱟᱭᱤᱵᱽ ᱴᱤᱵᱷᱤ ᱯᱟᱦᱴᱟ ᱠᱷᱚᱱᱟᱜ ᱡᱟᱦᱟᱸ ᱟᱹᱰᱤᱜᱟᱱ ᱱᱚᱝᱠᱟᱱᱟᱜ ᱱᱤᱭᱩᱡᱽ ᱠᱚ ᱠᱚᱵᱷᱟᱨᱮᱫ ᱠᱟᱱᱟ ᱥᱮ ᱱᱤᱛᱚᱜ ᱚᱱᱠᱟᱱᱟᱜ ᱱᱤᱭᱩᱡᱽ ᱠᱚ ᱥᱟᱢᱟᱝ ᱨᱮ ᱥᱚᱫᱚᱨᱮᱫ ᱠᱟᱱᱟ, ᱡᱟᱦᱟᱸ ᱫᱚᱵᱚᱱ ᱧᱮᱞ ᱫᱟᱲᱮᱭᱟᱜ ᱠᱟᱱ ᱜᱮᱭᱟ ᱡᱮ ᱟᱹᱰᱤᱜᱟᱱ ᱦᱚᱲ ᱱᱤᱛ ᱦᱚᱸ ᱱᱟᱦᱟᱜ ᱡᱩᱜᱽ ᱨᱮ ᱟᱹᱰᱤᱜᱟᱱ ᱫᱟᱜ ᱟᱱᱟᱴ, ᱢᱮᱱᱫᱚ ᱧᱩ ᱫᱟᱜ ᱤᱫᱤ ᱠᱟᱛᱮ ᱟᱹᱰᱤ ᱠᱚ ᱮᱴᱠᱮᱴᱚᱬᱮ ᱠᱟᱱᱟ᱾ ᱛᱚ ᱱᱚᱣᱟ ᱨᱮᱭᱟᱜ ᱥᱚᱞᱦᱮ ᱰᱟᱦᱟᱨ ᱪᱮᱫ ᱦᱩᱭ ᱫᱟᱲᱮᱭᱟᱜᱼᱟ? ᱱᱚᱣᱟ ᱨᱮᱭᱟᱜ ᱚᱠᱚᱭ ᱴᱷᱮᱱ ᱱᱚᱣᱟ ᱨᱮᱭᱟᱜ ᱥᱚᱞᱦᱮ ᱚᱠᱟᱨᱮ ᱩᱰᱩᱠᱚᱜᱼᱟ? ᱱᱤᱛᱚᱜ ᱵᱚᱱ ᱵᱟᱲᱟᱭ ᱫᱟᱲᱮᱭᱟᱜ ᱠᱟᱱᱟ ᱡᱮ ᱱᱚᱣᱟ ᱠᱚ ᱠᱷᱚᱵᱚᱨ ᱢᱟᱫᱽᱫᱷᱚᱢ ᱛᱮ ᱡᱟᱦᱟᱸ ᱵᱚᱱ ᱵᱟᱲᱟᱭ ᱫᱟᱲᱮᱭᱟᱜ ᱠᱟᱱᱟ ᱡᱮ ᱱᱤᱛᱚᱜ ᱡᱟᱦᱟᱸ ᱞᱮᱠᱟ ᱴᱨᱟᱭᱤᱵᱽ ᱴᱤᱵᱷᱤ ᱱᱤᱭᱩᱡᱽ ᱮ ᱩᱫᱩᱜ ᱫᱟᱭ, ᱱᱚᱣᱟ ᱨᱮ ᱱᱚᱣᱟ ᱵᱟᱝ ᱜᱟᱱᱚᱜ ᱠᱟᱱᱟ ᱡᱮ ᱩᱱᱠᱩ ᱦᱚᱲ ᱚᱸᱰᱮ ᱨᱮᱱ ᱡᱟᱦᱟᱸ ᱛᱤᱱᱟᱹᱜ ᱢᱟᱨᱟᱝ ᱢᱟᱨᱟᱝ ᱟᱹᱢᱟᱹᱞᱤᱭᱟᱹ ᱠᱚ ᱛᱟᱦᱮᱱ ᱠᱟᱱᱟ, ᱩᱱᱠᱩ ᱴᱷᱮᱱ ᱦᱚᱸᱠᱚ ᱪᱟᱞᱟᱜ ᱠᱟᱱᱟ ᱟᱨ ᱩᱱᱠᱩ ᱴᱷᱮᱱ ᱪᱟᱞᱟᱣ ᱠᱟᱛᱮ ᱚᱱᱟ ᱵᱟᱵᱚᱫ ᱛᱮ ᱪᱤᱴᱷᱤ ᱥᱟᱠᱟᱢ ᱠᱚ ᱮᱢᱟᱭ ᱠᱟᱱᱟ᱾ ᱢᱮᱱᱠᱷᱟᱱ ᱪᱮᱫ ᱪᱤᱴᱷᱤ ᱥᱟᱠᱟᱢ ᱮᱢ ᱠᱟᱛᱮ ᱛᱩᱞᱩᱡ ᱛᱮᱦᱚᱸ ᱟᱹᱰᱤᱜᱟᱱ ᱠᱟᱹᱢᱤ ᱵᱟᱝ ᱦᱩᱭᱩᱜ ᱠᱟᱱᱟ᱾ ᱛᱚ ᱢᱩᱪᱟᱹᱫ ᱨᱮ ᱩᱱᱠᱩ ᱠᱚ ᱞᱟᱸᱜᱟᱜ ᱠᱟᱱᱟ ᱟᱨ ᱟᱠᱚ ᱢᱚᱡᱽᱵᱩᱨ ᱛᱮ ᱰᱚᱵᱷᱟᱜ ᱫᱟᱜ, ᱰᱟᱹᱰᱤ ᱫᱟᱜ ᱧᱩ ᱠᱟᱛᱮ ᱟᱠᱚ ᱡᱤᱣᱤ ᱠᱚ ᱠᱷᱟᱸᱰᱟᱣᱮᱫ ᱠᱟᱱᱟ᱾ ᱢᱮᱱᱠᱷᱟᱱ ᱱᱚᱝᱠᱟᱱᱟᱜ ᱪᱤᱛᱟᱹᱨ ᱪᱮᱫᱟᱜ ᱧᱮᱞ ᱧᱟᱢᱚᱜ ᱠᱟᱱᱟ? ᱪᱮᱫᱟᱜ ᱱᱚᱝᱠᱟᱱᱟᱜ ᱪᱤᱛᱟᱹᱨ ᱵᱟᱨ ᱵᱟᱨ ᱦᱤᱡᱩᱜ ᱠᱟᱱᱟ? ᱪᱮᱫᱟᱜ ᱱᱚᱝᱠᱟᱱᱟᱜ ᱪᱤᱛᱟᱹᱨ ᱵᱟᱨ ᱵᱟᱨ ᱧᱮᱞ ᱧᱟᱢᱚᱜ ᱠᱟᱱᱟ? ᱥᱚᱨᱠᱟᱨ ᱢᱟ ᱯᱟᱹᱣᱲᱤ ᱞᱟᱦᱟᱭᱮᱫ ᱠᱟᱱᱟ, ᱢᱮᱱᱠᱷᱟᱱ ᱜᱨᱟᱣᱩᱱᱰ ᱞᱮᱵᱮᱞ ᱨᱮ ᱪᱮᱫᱟᱜ ᱱᱚᱣᱟ ᱠᱚ ᱠᱟᱹᱢᱤ ᱱᱟᱯᱟᱭ ᱥᱟᱺᱦᱤᱡ ᱦᱩᱭᱩᱜ ᱠᱟᱱᱟ? ᱥᱮ ᱱᱟᱯᱟᱭ ᱥᱟᱺᱦᱤᱡ ᱱᱚᱣᱟ ᱠᱚ ᱡᱟᱦᱟᱸ ᱛᱤᱱᱟᱹᱜ ᱜᱮ ᱟᱹᱢᱟᱹᱞᱤᱭᱟᱹ ᱢᱮᱱᱟᱜ ᱠᱟᱜ ᱠᱚᱣᱟ, ᱩᱱᱠᱩ ᱠᱚᱣᱟᱜ ᱱᱚᱣᱟ ᱨᱮ ᱡᱟᱹᱥᱛᱤ ᱢᱮᱫ ᱞᱩᱛᱩᱨ ᱞᱟᱹᱠᱛᱤ ᱠᱟᱱᱟ? ᱱᱚᱣᱟ ᱠᱚ ᱵᱟᱵᱚᱛ ᱛᱮ ᱜᱟᱞᱢᱟᱨᱟᱣ ᱱᱤᱛᱚᱜ ᱛᱚᱸᱜᱮ ᱨᱮᱜᱮ ᱢᱮᱱᱟᱜ ᱠᱟᱫᱟ᱾ ᱤᱧ ᱥᱟᱶᱛᱮ ᱯᱮᱲᱟ ᱵᱟᱨᱭᱟ ᱡᱚᱲᱟᱣ ᱜᱮ ᱢᱮᱱᱟᱜ ᱠᱟᱜ ᱠᱤᱱᱟ᱾ ᱞᱚᱜᱚᱱ ᱜᱮ ᱱᱚᱣᱟ ᱵᱟᱠᱷᱨᱟ ᱛᱮ ᱦᱟᱸᱜ ᱜᱟᱞᱢᱟᱨᱟᱣ ᱦᱩᱭᱩᱜᱼᱟ᱾ ᱢᱮᱱᱠᱷᱟᱱ ᱢᱤᱫᱴᱮᱱ ᱠᱟᱛᱷᱟ ᱢᱮᱱᱟᱜ ᱠᱟᱫᱟ, ᱱᱤᱛᱚᱜ ᱡᱟᱦᱟᱸ ᱛᱤᱱᱟᱹᱜ ᱜᱮ ᱧᱮᱞ ᱦᱩᱭᱩᱜ ᱠᱷᱟᱱ ᱫᱚ ᱱᱚᱣᱟ ᱟᱛᱳ ᱴᱚᱴᱷᱟ ᱨᱮ, ᱠᱷᱟᱥ ᱠᱟᱨᱠᱮ ᱟᱹᱫᱤᱵᱟᱹᱥᱤ ᱟᱛᱳ ᱴᱚᱴᱷᱟ ᱨᱮ ᱱᱚᱝᱠᱟᱱᱟᱜ ᱮᱴᱠᱮᱴᱚᱬᱮ ᱡᱟᱹᱥᱛᱤ ᱧᱮᱞ ᱧᱟᱢᱚᱜ ᱠᱟᱱᱟ᱾ ᱪᱮᱫᱟᱜ ᱥᱮ ᱩᱱᱠᱩ ᱚᱸᱰᱮ ᱡᱟᱦᱟᱱ ᱵᱚᱱ ᱵᱟᱲᱟᱭ ᱫᱟᱲᱮᱭᱟᱜ ᱠᱟᱱᱟ ᱡᱮ ᱱᱤᱛᱚᱜ ᱚᱱᱟ ᱠᱚ ᱮᱨᱤᱭᱟ ᱨᱮ ᱱᱤᱛᱚᱜ ᱦᱚᱲ ᱞᱟᱸᱜᱟᱜ ᱠᱟᱱᱟ ᱠᱚ, ᱞᱟᱹᱭ ᱫᱟᱠᱚ ᱱᱩᱠᱩ ᱟᱠᱚ ᱯᱟᱦᱴᱟ ᱠᱷᱚᱱᱟᱜ ᱵᱟᱲᱟᱭᱚᱜ ᱠᱟᱱᱟ ᱡᱮ ᱩᱱᱠᱩ ᱠᱚ ᱞᱟᱸᱜᱟᱜ ᱠᱟᱱᱟ, ᱩᱱᱠᱩ ᱠᱚ ᱞᱟᱹᱭ ᱞᱟᱹᱭ ᱛᱮᱠᱚ ᱞᱟᱸᱜᱟᱜ ᱠᱟᱱᱟ ᱡᱮ ᱟᱞᱮ ᱴᱷᱮᱱ ᱱᱚᱝᱠᱟᱱᱟᱜ ᱴᱮᱠᱱᱤᱠ, ᱱᱚᱝᱠᱟᱱᱟᱜ ᱮᱴᱠᱮᱴᱚᱬᱮ ᱢᱮᱱᱟᱜ ᱟᱠᱟᱫᱟ, ᱢᱮᱱᱠᱷᱟᱱ ᱱᱤᱛ ᱦᱚᱸ ᱵᱟᱝ ᱥᱚᱞᱦᱮᱜ ᱠᱟᱱᱟ᱾ ᱪᱮᱫᱟᱜ ᱵᱟᱝ ᱥᱚᱞᱦᱮᱜ ᱠᱟᱱᱟ? ᱱᱚᱣᱟ ᱨᱮᱱ ᱫᱟᱹᱭᱤ ᱚᱠᱚᱭ ᱠᱟᱱᱟᱭ? ᱛᱚ ᱱᱚᱣᱟ ᱢᱩᱫᱽᱨᱮ ᱱᱚᱣᱟ ᱦᱚᱸ ᱜᱟᱱᱚᱜ ᱠᱟᱱᱟ ᱡᱮ ᱪᱮᱫᱟᱜ ᱱᱚᱣᱟ ᱯᱟᱹᱣᱲᱤ ᱮᱠᱟᱞ ᱞᱟᱦᱟᱭ ᱞᱟᱹᱠᱛᱤ ᱠᱟᱱ ᱜᱮᱭᱟ, ᱱᱚᱝᱠᱟ ᱜᱮ ᱯᱟᱹᱣᱲᱤ ᱞᱟᱦᱟᱭ ᱠᱟᱜᱼᱟ ᱱᱤᱭᱟᱹ ᱫᱷᱟᱣ ᱦᱮᱢᱚᱱᱛ ᱥᱚᱨᱠᱟᱨ᱾ ᱤᱧ ᱥᱟᱶᱛᱮ ᱵᱟᱨᱭᱟ ᱯᱮᱲᱟ ᱡᱚᱲᱟᱣ ᱢᱮᱱᱟᱜ ᱠᱟᱜ ᱠᱤᱱᱟ, JMM ᱨᱮᱱ ᱟᱹᱜᱩᱣᱟᱹᱱ ᱯᱨᱚᱦᱞᱟᱫ ᱯᱩᱨᱛᱤ ᱜᱚᱢᱠᱮ ᱟᱨ ᱥᱟᱶᱛᱮ ᱡᱟᱢᱥᱮᱫᱽᱯᱩᱨ ᱠᱷᱚᱱᱟᱜ ᱢᱮᱱᱟᱭ ᱠᱟᱫᱮᱭᱟ ᱤᱧ ᱥᱟᱶᱛᱮ ᱢᱩᱨᱢᱩ ᱜᱚᱢᱠᱮ᱾ ᱵᱟᱱᱟ ᱦᱚᱲ ᱜᱮ ᱥᱟᱹᱜᱩᱱ ᱫᱟᱨᱟᱢ᱾ ᱥᱟᱹᱜᱩᱱ, ᱦᱳᱭ, ᱡᱚᱦᱟᱨ ᱜᱮ᱾ ᱜᱚᱢᱠᱮ, ᱟᱵᱮᱱ ᱴᱷᱮᱱ ᱤᱧ ᱪᱟᱞᱟᱜ ᱠᱟᱱᱟ, ᱡᱟᱦᱟᱸ ᱫᱚ ᱵᱟᱜᱽᱵᱮᱲᱟ ᱡᱚᱞ ᱯᱩᱨᱛᱤ ᱭᱳᱡᱽᱱᱟ ᱢᱮᱱᱟᱜ ᱠᱟᱫᱟ, ᱱᱚᱣᱟ ᱨᱮᱭᱟᱜ ᱭᱳᱡᱽᱱᱟ ᱡᱮᱢᱚᱱ ᱵᱟᱲᱟᱭ ᱫᱟᱲᱮᱭᱟᱜ ᱠᱟᱱᱟ ᱡᱮ ᱱᱤᱛᱚᱜ 2012 ᱠᱷᱚᱱ ᱱᱚᱣᱟ ᱨᱮᱭᱟᱜ ᱠᱟᱹᱢᱤ ᱦᱚᱨᱟ ᱮᱛᱚᱦᱚᱵ ᱠᱟᱱ ᱛᱟᱦᱮᱱᱟ, ᱵᱩᱱᱤᱭᱟᱫᱤ ᱞᱟ ᱠᱟᱹᱢᱤ ᱦᱚᱨᱟ ᱮᱛᱚᱦᱚᱵ ᱠᱟᱱ ᱛᱟᱦᱮᱱᱟ, ᱢᱮᱱᱠᱷᱟᱱ ᱱᱤᱛ ᱦᱟᱹᱵᱤᱡ ᱛᱮ ᱱᱚᱣᱟ ᱵᱟᱝ ᱯᱩᱨᱟᱹᱣ ᱠᱟᱱᱟ ᱥᱮ ᱱᱤᱛ ᱦᱟᱹᱵᱤᱡ ᱛᱮ ᱚᱸᱰᱮ ᱨᱮᱱ ᱡᱟᱦᱟᱸ ᱛᱤᱱᱟᱹᱜ ᱜᱮ ᱦᱚᱲ ᱢᱮᱱᱟᱜ ᱠᱟᱜ ᱠᱚᱣᱟ, ᱛᱚ ᱱᱚᱣᱟ ᱭᱳᱡᱽᱱᱟ ᱯᱩᱨᱟᱹᱣ ᱞᱮᱱᱠᱷᱟᱱ ᱚᱸᱰᱮ ᱨᱮᱱ ᱦᱚᱲ ᱛᱤᱱᱟᱹᱜ ᱱᱚᱣᱟ ᱨᱮᱭᱟᱜ ᱯᱷᱟᱭᱫᱟ ᱠᱚ ᱧᱟᱢ ᱫᱟᱲᱮᱭᱟᱜᱼᱟ ᱥᱮ ᱱᱤᱛ ᱦᱟᱹᱵᱤᱡ ᱛᱮ ᱪᱮᱫᱟᱜ ᱵᱟᱝ ᱛᱮᱭᱟᱨ ᱟᱠᱟᱱᱟ? ᱟᱸᱡᱚᱢ ᱵᱤᱱ ᱜᱚᱢᱠᱮ, ᱠᱚᱢ ᱥᱮ ᱠᱚᱢ 2.5 ᱞᱟᱠᱷ ᱦᱚᱲ ᱱᱚᱣᱟ ᱨᱮᱱᱟᱜ ᱞᱟᱵᱷ ᱠᱚ ᱧᱟᱢᱟ, ᱠᱤᱱᱛᱩ 1.5 ᱥᱮᱨᱢᱟ ᱠᱷᱚᱱ ᱱᱚᱣᱟ ᱭᱳᱡᱽᱱᱟ ᱫᱚ ᱵᱚᱱᱫ ᱟᱠᱟᱱᱟ᱾ ᱵᱤᱵᱷᱟᱜᱤ ᱞᱟᱯᱚᱨᱣᱟᱦᱤ ᱟᱨ ᱮᱡᱮᱱᱥᱤ ᱡᱟᱦᱟᱸᱭ ᱡᱮ ᱢᱮᱱᱟᱭᱟ ᱱᱟᱦᱟᱜ, IL&FS, ᱡᱟᱦᱟᱸᱭ ᱥᱚᱢᱵᱚᱱᱫᱷᱤᱛ ᱵᱤᱵᱷᱟᱜᱽ ᱠᱟᱱᱟᱭ, ᱮᱡᱮᱱᱥᱤ, ᱩᱱᱠᱤᱱ ᱱᱤᱡᱮ ᱢᱚᱛᱞᱚᱵ ᱟᱯᱥᱤ ᱛᱟᱞᱢᱮᱞ ᱯᱚᱴᱟᱯᱚᱴᱤ ᱵᱟᱹᱱᱩᱜᱼᱟ᱾ ᱚᱱᱟ ᱠᱷᱟᱹᱛᱤᱨ ᱛᱮ ᱛᱮᱦᱮᱧ ᱭᱳᱡᱽᱱᱟ ᱫᱷᱟᱨᱟᱛᱟᱞ ᱨᱮ ᱵᱟᱭ ᱟᱬᱜᱚ ᱫᱟᱲᱮᱭᱟᱜ ᱠᱟᱱᱟ, ᱟᱫᱷᱟ ᱨᱮᱜᱮ ᱞᱟᱴᱠᱟᱣ ᱟᱠᱟᱱᱟ᱾ ᱮᱠᱟᱞ, ᱡᱟᱦᱟᱸ ᱞᱮᱠᱟ ᱟᱵᱮᱱ ᱵᱮᱱ, ᱦᱮᱸ, ᱟᱸᱡᱚᱢᱚᱜ ᱠᱟᱱ ᱜᱮᱭᱟ ᱜᱚᱢᱠᱮ, ᱟᱵᱮᱱ ᱞᱟᱹᱭ ᱵᱮᱱ, ᱟᱸᱡᱚᱢᱚᱜ ᱠᱟᱱ ᱜᱮᱭᱟ᱾ ᱡᱟᱦᱟᱸ ᱞᱮᱠᱟ ᱟᱵᱮᱱ ᱵᱮᱱ ᱞᱟᱹᱭᱮᱫ ᱠᱟᱱᱟ ᱡᱮ ᱱᱤᱛ ᱦᱟᱹᱵᱤᱡ ᱛᱮ ᱵᱟᱝ ᱯᱩᱨᱟᱹᱣ ᱠᱟᱱᱟ, ᱛᱚ ᱱᱚᱣᱟ ᱨᱮᱭᱟᱜ ᱚᱡᱮ ᱫᱚ ᱪᱮᱫ ᱠᱟᱱᱟ? ᱟᱨ ᱚᱱᱟ ᱵᱮᱱ ᱞᱟᱹᱭ ᱠᱟᱜ ᱜᱮᱭᱟ, ᱢᱮᱱᱠᱷᱟᱱ ᱱᱤᱛ ᱦᱟᱹᱵᱤᱡ ᱛᱮ ᱱᱚᱝᱠᱟᱱᱟᱜ ᱯᱨᱚᱡᱮᱠᱴ ᱡᱟᱦᱟᱸ, ᱮᱠᱟᱞ, ᱮᱠᱟᱞ, ᱤᱧ ᱪᱟᱞᱟᱜ ᱠᱟᱱᱟ ᱟᱵᱮᱱ ᱴᱷᱮᱱ᱾ ᱱᱤᱛ ᱦᱟᱹᱵᱤᱡ ᱛᱮ ᱡᱟᱦᱟᱸ ᱞᱮᱠᱟᱱᱟᱜ ᱯᱨᱚᱡᱮᱠᱴ ᱱᱤᱛᱚᱜ 2012 ᱠᱷᱚᱱ ᱡᱟᱦᱟᱸ ᱮᱛᱚᱦᱚᱵ ᱠᱟᱱ ᱛᱟᱦᱮᱱᱟ, ᱚᱱᱟ ᱠᱷᱩᱵ ᱡᱳᱨ 1 ᱥᱮᱨᱢᱟ ᱠᱷᱚᱱ 1.5 ᱥᱮᱨᱢᱟ ᱛᱮ ᱯᱩᱨᱟᱹᱣ ᱞᱟᱹᱠᱛᱤ ᱠᱟᱱᱟ, ᱭᱟ ᱯᱷᱤᱨ 2 ᱥᱮᱨᱢᱟ, ᱡᱟᱹᱥᱛᱤ ᱠᱷᱟᱱ ᱡᱟᱹᱥᱛᱤ᱾ ᱢᱮᱱᱠᱷᱟᱱ ᱱᱩᱱᱟᱹᱜ ᱫᱤᱱ ᱦᱟᱹᱵᱤᱡ ᱛᱮ ᱱᱚᱣᱟ ᱯᱨᱚᱡᱮᱠᱴ ᱵᱟᱝ ᱯᱩᱨᱟᱹᱣ ᱠᱟᱱᱟ᱾ ᱛᱚ ᱱᱚᱣᱟ ᱯᱨᱚᱡᱮᱠᱴ ᱡᱚᱠᱷᱚᱱ ᱛᱮᱭᱟᱨ ᱠᱟᱱ ᱛᱟᱦᱮᱱᱟ, ᱡᱚᱠᱷᱚᱱ ᱱᱚᱣᱟ ᱯᱨᱚᱡᱮᱠᱴ ᱦᱮᱡ ᱟᱠᱟᱱ ᱛᱟᱦᱮᱱᱟ, ᱩᱱ ᱜᱷᱟᱹᱲᱤᱡ ᱠᱚ ᱩᱰᱟᱹᱣ ᱥᱟᱹᱜᱩᱱ ᱞᱮᱫᱼᱟ᱾ ᱟᱫᱚ 27 ᱰᱤᱥᱮᱢᱵᱚᱨ 2012 ᱨᱮ ᱱᱚᱣᱟ ᱨᱮᱭᱟᱜ ᱵᱩᱱᱤᱭᱟᱹᱫᱤ ᱞᱟ ᱠᱟᱹᱢᱤ ᱦᱚᱨᱟ ᱮᱛᱚᱦᱚᱵ ᱠᱟᱱ ᱛᱟᱦᱮᱱᱟ᱾ ᱢᱮᱱᱠᱷᱟᱱ ᱱᱤᱛ ᱦᱟᱹᱵᱤᱡ ᱛᱮ ᱱᱚᱣᱟ ᱵᱟᱝ ᱠᱚᱢᱯᱞᱤᱴ ᱠᱟᱱᱟ᱾ ᱡᱟᱦᱟᱸ ᱞᱮᱠᱟ ᱵᱟᱲᱟᱭᱚᱜ ᱠᱟᱱᱟ ᱡᱮ ᱵᱟᱜᱽᱵᱮᱲᱟ ᱡᱟᱦᱟᱸ ᱛᱤᱱᱟᱹᱜ ᱜᱮ ᱮᱨᱤᱭᱟ ᱢᱮᱱᱟᱜ ᱟᱠᱟᱫᱟ, ᱚᱱᱟ ᱠᱚᱨᱮᱱ ᱡᱟᱦᱟᱸ ᱛᱤᱱᱟᱹᱜ ᱜᱮ ᱦᱚᱲ ᱢᱮᱱᱟᱜ ᱟᱠᱟᱫ ᱠᱚᱣᱟ, ᱩᱱᱠᱩ ᱠᱚᱣᱟᱜ ᱱᱚᱣᱟ ᱫᱟᱹᱵᱤ ᱢᱮᱱᱟᱜ ᱟᱠᱟᱫᱟ ᱡᱮ ᱱᱚᱣᱟ ᱱᱤᱛ ᱦᱟᱹᱵᱤᱡ ᱛᱮ ᱵᱟᱝ ᱯᱩᱨᱟᱹᱜ ᱠᱟᱱᱟ᱾ ᱟᱨ ᱱᱚᱣᱟ ᱵᱟᱝ ᱯᱩᱨᱟᱹᱜ ᱠᱟᱱ ᱠᱷᱟᱹᱛᱤᱨ ᱛᱮ ᱩᱱᱠᱩ ᱫᱤᱞᱞᱤ ᱪᱟᱞᱟᱣ ᱨᱮᱭᱟᱜ ᱠᱟᱛᱷᱟ ᱦᱚᱸᱠᱚ ᱞᱟᱹᱭ ᱟᱠᱟᱫᱼᱟ᱾ ᱚᱱᱟ ᱦᱚᱸ ᱛᱟᱲᱟᱢ ᱛᱮ, ᱛᱟᱲᱟᱢ ᱛᱮ ᱢᱤᱫᱴᱮᱱ ᱠᱟᱛᱷᱟ ᱠᱚ ᱞᱟᱹᱭ ᱟᱠᱟᱫᱼᱟ ᱡᱮ ᱩᱱᱠᱩ ᱛᱟᱲᱟᱢ ᱛᱮ ᱟᱠᱚᱣᱟᱜ ᱡᱟᱦᱟᱸ ᱟᱱᱟᱴ ᱢᱮᱱᱟᱜ ᱟᱠᱟᱫᱟ, ᱚᱱᱟ ᱟᱱᱟᱴ ᱯᱩᱨᱟᱹᱣ ᱞᱟᱹᱜᱤᱫ ᱛᱮ ᱛᱟᱲᱟᱢ ᱛᱮᱠᱚ ᱪᱟᱞᱟᱜᱼᱟ᱾ ᱱᱚᱣᱟ ᱵᱟᱵᱚᱫ ᱛᱮ ᱤᱧ ᱪᱟᱞᱟᱜᱼᱟ ᱱᱤᱛᱚᱜ ᱯᱨᱚᱦᱞᱟᱫᱽᱯᱩᱨ ᱛᱮ ᱜᱚᱢᱠᱮ ᱴᱷᱮᱡ᱾ ᱜᱚᱢᱠᱮ, ᱱᱚᱣᱟ ᱡᱟᱦᱟᱸ ᱠᱟᱹᱢᱤ ᱦᱚᱨᱟ ᱱᱤᱛ ᱦᱟᱹᱵᱤᱡ ᱛᱮ, ᱦᱮᱸ, ᱮᱠᱟᱞ, ᱱᱚᱣᱟ ᱦᱟᱸᱜ ᱮᱠᱟᱞ ᱥᱟᱜᱮᱱᱯᱩᱨ ᱛᱮ ᱜᱚᱢᱠᱮ ᱪᱟᱞᱟᱜᱼᱟ᱾ ᱱᱤᱛᱚᱜ ᱡᱟᱦᱟᱸ ᱞᱮᱠᱟ ᱱᱚᱣᱟ ᱠᱟᱹᱢᱤ ᱵᱟᱝ ᱯᱩᱨᱟᱹᱣ ᱠᱟᱱᱟ, ᱛᱚ ᱱᱚᱣᱟ ᱨᱮ ᱫᱟᱹᱭ ᱚᱠᱚᱭ ᱟᱨ ᱪᱮᱫᱟᱜ ᱵᱟᱝ ᱯᱩᱨᱟᱹᱣ ᱠᱟᱱᱟ ᱜᱚᱢᱠᱮ? ᱱᱚᱣᱟ ᱨᱮᱫᱚ ᱥᱟᱨᱟᱥᱟᱨ ᱢᱟᱱᱮ ᱵᱤᱵᱷᱟᱜᱤᱭᱚ ᱞᱟᱯᱚᱨᱣᱟᱦᱤ ᱠᱟᱱᱟ᱾ ᱟᱨ ᱥᱟᱶᱛᱮ ᱱᱚᱰᱮ ᱨᱤᱱ ᱡᱟᱦᱟᱸ ᱛᱤᱱᱟᱹᱜ ᱜᱮ ᱡᱚᱱ ᱯᱨᱚᱛᱤᱱᱤᱫᱷᱤ ᱢᱮᱱᱟᱜ ᱠᱚᱣᱟ, ᱪᱟᱦᱮ ᱡᱷᱟᱲᱠᱷᱚᱸᱰ ᱢᱩᱠᱛᱤ ᱢᱳᱨᱪᱟ ᱨᱤᱱ ᱦᱩᱭᱩᱜ ᱟᱨ ᱵᱟᱝ ᱵᱤᱡᱮᱯᱤ ᱨᱤᱱ ᱦᱩᱭᱩᱜ, ᱱᱚᱣᱟ ᱫᱚ ᱥᱚᱢᱚᱥᱭᱟ ᱠᱟᱱᱟ ᱟᱢ ᱡᱚᱱᱛᱟ ᱦᱟᱜ᱾ ᱟᱨ ᱱᱚᱣᱟ ᱨᱮ ᱡᱟᱵ 2012 ᱨᱮ, ᱟᱨ ᱟᱹᱞᱤᱧᱟᱜ ᱮᱦᱚᱵᱟᱜ ᱜᱮ ᱠᱟᱱᱟ, ᱡᱚᱠᱷᱚᱱ ᱱᱚᱰᱮ ᱨᱤᱞᱟᱭᱮᱱᱥ ᱠᱳᱢᱯᱟᱱᱤ ᱱᱚᱰᱮ ᱫᱟᱜ ᱟᱹᱠᱷᱨᱤᱧ ᱞᱟᱹᱜᱤᱫ ᱮ ᱛᱮᱭᱟᱨ ᱞᱮᱱᱟ, ᱟᱫᱚ ᱩᱱ ᱨᱮᱜᱮ ᱟᱹᱞᱤᱧ ᱟᱱᱫᱳᱞᱚᱱ ᱞᱤᱧ ᱪᱷᱟᱲᱟᱣ ᱞᱮᱫ ᱛᱟᱦᱮᱸᱫ ᱡᱮ ᱱᱚᱰᱮᱱᱟᱝ ᱫᱟᱜ ᱫᱚ ᱤᱭᱩᱨᱮᱱᱤᱭᱟᱢ ᱱᱚᱰᱮ ᱥᱩᱨ ᱨᱮ ᱢᱮᱱᱟᱜᱼᱟ, ᱡᱟᱹᱫᱩᱜᱚᱲᱟ, ᱠᱮᱨᱣᱟ ᱰᱩᱝᱨᱤ, ᱱᱚᱰᱮᱱᱟᱝ ᱫᱟᱜ ᱡᱚᱛᱚ ᱫᱩᱥᱤᱛ ᱪᱟᱵᱟ ᱟᱠᱟᱱᱟ᱾ ᱚᱱᱟ ᱞᱟᱹᱜᱤᱫ ᱛᱮ ᱟᱹᱞᱤᱧ ᱞᱤᱧ ᱯᱟᱦᱟᱞ ᱞᱮᱜᱼᱟ ᱡᱮ ᱱᱚᱰᱮ ᱡᱟᱦᱟᱸ ᱞᱮᱠᱟ ᱠᱟᱛᱮ ᱜᱮ ᱞᱤᱯᱷᱴ ᱤᱨᱤᱜᱮᱥᱚᱱ ᱠᱟᱛᱮ, ᱪᱟᱦᱮ ᱰᱤᱯ ᱵᱳᱨᱤᱝ ᱠᱟᱛᱮ, ᱡᱟᱦᱟᱸ ᱞᱮᱠᱟ ᱠᱟᱛᱮ ᱜᱮ ᱱᱚᱣᱟ ᱪᱷᱮᱛᱨᱚ ᱨᱮ ᱡᱟᱦᱟᱸ ᱞᱮᱠᱟ ᱥᱟᱨᱡᱚᱢᱫᱟ, ᱜᱟᱫᱲᱟ, ᱜᱳᱵᱤᱱᱫᱯᱩᱨ, ᱜᱤᱴᱤ ᱢᱤᱥᱤᱱ, ᱵᱟᱜᱽᱵᱮᱲᱟ, ᱠᱤᱛᱟᱰᱤ, ᱦᱟᱴᱫᱟᱨ ᱜᱷᱩᱴᱩ, ᱡᱟᱦᱟᱸ ᱜᱮ ᱱᱚᱣᱟ ᱫᱩᱥᱤᱛ ᱫᱟᱜ ᱢᱮᱱᱟᱜᱼᱟ, ᱚᱱᱟ ᱡᱟᱦᱟᱸ ᱠᱤ ᱥᱩᱫᱷ ᱨᱩᱯ ᱛᱮ ᱱᱚᱰᱮ ᱨᱤᱱ ᱦᱚᱲ ᱥᱩᱫᱷ ᱨᱩᱯ ᱫᱟᱜ ᱠᱚ ᱧᱟᱢ ᱢᱟ, ᱚᱱᱟ ᱞᱟᱹᱜᱤᱫ ᱛᱮ ᱮᱛᱚᱦᱚᱵ ᱞᱮᱜᱼᱟ ᱞᱤᱧ᱾ ᱟᱨ ᱩᱱ ᱡᱚᱦᱚᱜ ᱦᱮᱢᱚᱱᱛ ᱫᱟᱫᱟ ᱱᱚᱰᱮ ᱡᱟᱢᱥᱮᱫᱽᱯᱩᱨ ᱨᱮ ᱦᱮᱡ ᱞᱮᱱᱟ ᱴᱮᱠᱥ ᱚᱯᱷᱤᱥ ᱩᱫᱽᱜᱷᱟᱴᱚᱱ ᱞᱟᱹᱜᱤᱫ᱾ ᱟᱨ ᱩᱱ ᱨᱮᱜᱮ ᱞᱮ ᱯᱟᱦᱟᱞ ᱞᱮᱜᱼᱟ ᱡᱮ ᱱᱚᱰᱮ ᱫᱚ ᱥᱩᱫᱷ ᱨᱩᱯ ᱛᱮ ᱫᱟᱜ ᱦᱤᱡᱩᱜ ᱢᱟ, ᱱᱚᱰᱮ ᱨᱤᱱ ᱦᱚᱲ ᱟᱹᱰᱤ ᱠᱚ ᱠᱚᱥᱴᱚ ᱜᱮᱭᱟ᱾ ᱟᱨ ᱚᱱᱟᱨᱮ ᱯᱟᱦᱟᱞ ᱠᱟᱛᱮ ᱵᱤᱡᱮᱯᱤ ᱨᱤᱱ ᱡᱟᱦᱟᱸ ᱜᱟᱹᱠᱷᱩᱲᱤᱭᱟᱱ ᱠᱚ ᱩᱫᱽᱜᱷᱟᱴᱚᱱ ᱠᱮᱜᱼᱟ ᱠᱚ, ᱢᱮᱱᱠᱷᱟᱱ ᱵᱤᱵᱷᱟᱜᱤᱭᱚ ᱞᱟᱯᱚᱨᱣᱟᱦᱤ ᱡᱟᱦᱟᱸ ᱢᱮᱱᱟᱜᱼᱟ, ᱱᱤᱛᱚᱝ ᱫᱷᱟᱹᱨᱤᱡ ᱦᱚᱸ ᱵᱟᱜᱽᱵᱮᱲᱟ ᱫᱚ ᱟᱹᱰᱤ ᱜᱮ ᱥᱟᱹᱨᱤ ᱠᱟᱛᱷᱟ ᱠᱟᱱᱟ᱾ ᱡᱟᱦᱟᱸ ᱵᱤᱵᱷᱟᱜᱤᱭᱚ ᱱᱤᱛᱚᱝ ᱚᱱᱟ ᱢᱟ ᱚᱱᱟ ᱥᱟᱶᱛᱮ ᱨᱳᱰ ᱱᱟᱞᱤ ᱠᱚ, ᱚᱱᱟ ᱠᱚᱦᱚᱸ ᱥᱟᱱᱟᱢ ᱠᱩᱴᱩᱨ ᱪᱟᱵᱟ ᱠᱮᱜᱼᱟ᱾ ᱟᱨ ᱚᱱᱠᱟ ᱜᱮ ᱟᱫᱷᱟ ᱟᱫᱷᱩᱨᱟ ᱡᱟᱦᱟᱸᱭ ᱴᱷᱤᱠᱮᱫᱟᱨ ᱢᱮᱱᱟᱭᱟ, ᱡᱟᱦᱟᱸᱭ ᱮᱡᱮᱱᱥᱤ ᱢᱮᱱᱟᱭᱟ, ᱯᱩᱭᱥᱟᱹ ᱤᱫᱤ ᱠᱟᱛᱮ ᱪᱟᱢᱯᱟᱴ ᱮᱱᱟᱭ᱾ ᱟᱹᱞᱤᱧ ᱫᱚ ᱥᱩᱫ ᱨᱩᱯ ᱛᱮ ᱡᱟᱦᱟᱸ ᱜᱚᱢᱠᱮ ᱛᱟᱹᱠᱤᱱ ᱠᱤᱱ ᱢᱮᱱᱟ ᱥᱚᱢᱚᱨᱛᱷᱚᱱᱮᱜᱼᱟ ᱞᱤᱧ, ᱟᱨ ᱟᱹᱞᱤᱧ ᱢᱟ ᱚᱛ ᱛᱮ ᱫᱟᱬᱟᱱ ᱦᱚᱲ ᱠᱟᱱᱟᱞᱤᱧ, ᱱᱚᱰᱮ ᱠᱷᱚᱱ ᱡᱟᱦᱟᱸ ᱜᱮᱠᱚ ᱢᱮᱱᱟ ᱚᱛ ᱛᱮ, ᱟᱹᱞᱤᱧ ᱩᱱᱠᱩ ᱞᱤᱧ ᱜᱚᱲᱚ ᱟᱠᱚᱣᱟ᱾ ᱪᱮᱠᱟᱛᱮ ᱢᱟᱢᱞᱟ ᱫᱚ ᱱᱚᱰᱮ ᱨᱟᱡᱽᱱᱤᱛᱤᱠ ᱨᱮᱭᱟᱜ ᱫᱚ ᱵᱟᱝ ᱠᱟᱱᱟ, ᱱᱚᱰᱮ ᱫᱟᱜ ᱨᱮᱭᱟᱜ ᱢᱟᱢᱞᱟ ᱠᱟᱱᱟ᱾ ᱡᱮᱛᱮ ᱠᱚ ᱢᱤᱫ ᱵᱮᱲᱟ ᱫᱟᱠᱟ ᱵᱟᱵᱤᱱ ᱡᱚᱢᱟ, ᱠᱳᱱᱳ ᱴᱷᱤᱠ ᱜᱮᱭᱟ, ᱢᱮᱱᱠᱷᱟᱱ ᱫᱟᱜ ᱫᱚ ᱱᱤᱥᱪᱤᱛ ᱡᱚᱨᱩᱨᱤ ᱜᱮᱭᱟ᱾ ᱚᱱᱟ ᱞᱟᱹᱜᱤᱫ ᱛᱮ ᱡᱟᱦᱟᱸ ᱜᱮᱠᱚ ᱟᱱᱫᱳᱞᱚᱱᱟ, ᱡᱚᱱᱯᱨᱚᱛᱤᱱᱤᱫᱷᱤ ᱪᱟᱦᱮ ᱜᱨᱟᱢᱤᱱ ᱡᱚᱱᱛᱟ, ᱩᱱᱠᱩ ᱥᱟᱶᱛᱮ ᱟᱹᱞᱤᱧ ᱦᱟᱢᱮᱥᱟ ᱛᱮᱭᱟᱨ ᱢᱮᱱᱟᱜ ᱞᱤᱧᱟ᱾ ᱜᱚᱢᱠᱮ, ᱟᱹᱞᱤᱧᱟᱜ ᱫᱚ ᱱᱚᱣᱟ ᱜᱮ ᱢᱮᱱ᱾ ᱮᱠᱟᱞ, ᱡᱟᱦᱟᱸ ᱞᱮᱠᱟ ᱠᱟᱛᱷᱟ ᱟᱵᱮᱱ ᱵᱮᱱ ᱞᱟᱹᱭ ᱠᱮᱜᱼᱟ, ᱮᱠᱟᱞ ᱥᱟᱹᱨᱤ ᱠᱟᱛᱷᱟ ᱠᱟᱱ ᱜᱮᱭᱟ᱾ ᱱᱚᱣᱟ ᱫᱚ ᱮᱠᱟᱞ ᱜᱮ, ᱱᱚᱣᱟ ᱮᱠᱟᱞ ᱦᱩᱭᱩᱜ ᱞᱟᱹᱠᱛᱤ ᱠᱟᱱ ᱜᱮᱭᱟ᱾ ᱱᱚᱣᱟ ᱤᱫᱤ ᱠᱟᱛᱮ ᱦᱚᱸ ᱧᱮᱞ ᱧᱟᱢ ᱞᱮᱱᱟ ᱡᱮ ᱵᱟᱜᱽᱵᱮᱲᱟ ᱡᱟᱦᱟᱸ ᱡᱚᱞ ᱯᱚᱨᱤᱭᱳᱡᱚᱱᱟ ᱢᱮᱱᱟᱜ ᱟᱠᱟᱫᱟ, ᱱᱚᱣᱟ ᱨᱮ ᱧᱮᱞ ᱠᱟᱱ ᱛᱟᱦᱮᱱᱟ ᱡᱮ ᱟᱹᱰᱤ ᱫᱷᱟᱣ ᱱᱚᱣᱟ ᱤᱫᱤ ᱠᱟᱛᱮ ᱦᱩᱞᱥᱟᱹᱭ ᱠᱚ ᱨᱟᱠᱟᱵ ᱠᱟᱜ ᱠᱚ ᱟᱹᱰᱤ ᱜᱟᱱ ᱦᱚᱲ᱾ ᱩᱱᱠᱩ ᱠᱚᱣᱟᱜ ᱱᱚᱣᱟ ᱜᱮ ᱫᱟᱹᱵᱤ ᱢᱮᱱᱟᱜ ᱟᱠᱟᱫᱟ ᱡᱮ ᱱᱚᱣᱟ ᱯᱨᱚᱡᱮᱠᱴ ᱡᱚᱠᱷᱚᱱ ᱯᱟᱥ ᱠᱟᱱᱟ, ᱪᱮᱫᱟᱜ ᱱᱚᱣᱟ ᱛᱟᱞᱟᱨᱮ ᱱᱤᱛ ᱟᱴᱚᱠ ᱢᱮᱱᱟᱜ ᱟᱠᱟᱫᱟ? ᱱᱚᱣᱟ ᱥᱟᱹᱨᱤ ᱠᱟᱛᱷᱟ ᱠᱟᱱ ᱜᱮᱭᱟ᱾ ᱱᱤᱛ ᱦᱟᱹᱵᱤᱡ ᱛᱮ ᱱᱚᱣᱟ ᱠᱟᱹᱢᱤ ᱦᱚᱨᱟ ᱫᱚ ᱮᱠᱟᱞ ᱜᱮ ᱯᱩᱨᱟᱹ ᱞᱟᱹᱠᱛᱤ ᱠᱟᱱ ᱜᱮᱭᱟ᱾ ᱱᱚᱣᱟ ᱨᱮ ᱡᱟᱦᱟᱸ ᱠᱚᱢ ᱵᱟᱲᱟᱭ ᱫᱟᱲᱮᱭᱟᱜ ᱠᱟᱱ ᱜᱮᱭᱟ ᱡᱮ ᱱᱤᱛᱚᱜ ᱤᱧ ᱪᱟᱞᱟᱜᱼᱟ ᱢᱩᱨᱢᱩ ᱜᱚᱢᱠᱮ ᱴᱷᱮᱱ᱾ ᱜᱚᱢᱠᱮ, ᱱᱚᱣᱟ ᱠᱟᱛᱷᱟ ᱞᱤᱧ ᱠᱩᱞᱤᱭᱟ ᱡᱮ ᱱᱚᱣᱟ ᱠᱟᱹᱢᱤ ᱦᱚᱨᱟ ᱛᱟᱞᱟ ᱢᱟᱞᱟ ᱨᱮ ᱱᱤᱛ ᱪᱮᱫᱟᱜ ᱟᱴᱚᱠ ᱢᱮᱱᱟᱜ ᱟᱠᱟᱫᱟ ᱟᱨ ᱪᱮᱫᱟᱜ ᱱᱚᱣᱟ ᱵᱟᱝ ᱯᱩᱨᱟᱹᱜ ᱠᱟᱱᱟ? ᱜᱚᱢᱠᱮ᱾ ᱦᱮᱸ, ᱱᱚᱣᱟ ᱵᱟᱜᱽᱵᱮᱲᱟ ᱜᱨᱟᱢᱤᱱ ᱡᱚᱞᱟᱯᱩᱨᱛᱤ ᱭᱳᱡᱚᱱᱟ ᱟᱨ ᱪᱷᱳᱴᱟ ᱜᱳᱵᱤᱱᱫᱯᱩᱨ ᱜᱨᱟᱢᱤᱱ ᱡᱚᱞᱟᱯᱩᱨᱛᱤ ᱭᱳᱡᱚᱱᱟ, ᱱᱩᱠᱤᱱ ᱫᱚ ᱵᱟᱱᱟᱨ ᱥᱚᱝᱭᱩᱠᱛ ᱨᱩᱯ ᱛᱮ ᱢᱮᱱᱟᱜ ᱠᱤᱱᱟ᱾ ᱟᱨ ᱟᱞᱮ ᱫᱚ 2005 ᱥᱮᱨᱢᱟ ᱠᱷᱚᱱ ᱵᱟᱜᱽᱵᱮᱲᱟ ᱜᱨᱟᱢᱤᱱ ᱡᱚᱞᱟᱯᱩᱨᱛᱤ ᱭᱳᱡᱚᱱᱟ, ᱪᱷᱳᱴᱟ ᱜᱳᱵᱤᱱᱫᱯᱩᱨ ᱜᱨᱟᱢᱤᱱ ᱡᱚᱞᱟᱯᱩᱨᱛᱤ ᱭᱳᱡᱚᱱᱟ, ᱵᱟᱜᱽᱵᱮᱲᱟ ᱢᱟᱦᱟᱱᱚᱜᱚᱨ ᱵᱤᱠᱟᱥ ᱥᱚᱢᱤᱛᱤ ᱟᱨ ᱥᱚᱢᱯᱩᱨᱱ ᱜᱷᱟᱜᱽᱲᱤ ᱵᱤᱠᱟᱥ ᱥᱚᱢᱤᱛᱤ ᱟᱜᱩᱣᱟᱹᱭ ᱨᱮ ᱠᱨᱚᱢᱵᱚᱫᱽ ᱟᱱᱫᱳᱞᱚᱱ ᱟᱠᱟᱫ ᱞᱮ᱾ ᱟᱨ ᱟᱱᱫᱳᱞᱚᱱ ᱠᱷᱟᱹᱛᱤᱨ ᱜᱮ ᱢᱚᱛᱞᱚᱵ ᱱᱟᱦᱟᱜ ᱱᱚᱣᱟ ᱭᱳᱡᱚᱱᱟ ᱫᱚ ᱫᱷᱟᱨᱟᱛᱟᱞ ᱨᱮ ᱟᱬᱜᱚ ᱟᱠᱟᱱᱟ, ᱥᱣᱤᱠᱨᱤᱛᱤ ᱦᱚᱸ ᱧᱟᱢ ᱟᱠᱟᱫᱼᱟ᱾ ᱱᱚᱣᱟ ᱞᱟᱹᱜᱤᱫ ᱟᱞᱮ 399 ᱵᱟᱨ ᱫᱷᱟᱨᱱᱟ, ᱯᱨᱚᱫᱚᱨᱥᱚᱱ, ᱜᱷᱮᱨᱟᱣ, ᱥᱚᱲᱚᱠ ᱡᱟᱢ, ᱢᱟᱥᱟᱞ ᱡᱩᱞᱩᱥ, ᱟᱢᱨᱚᱱ ᱚᱱᱥᱚᱱ, ᱵᱷᱳᱴ ᱵᱚᱦᱤᱥᱠᱟᱨ, ᱨᱮᱞᱣᱮ ᱯᱟᱢᱯ ᱦᱟᱣᱩᱥ ᱵᱚᱱᱫ ᱟᱨ ᱡᱟᱢᱥᱮᱫᱽᱯᱩᱨ ᱠᱷᱚᱱ ᱨᱟᱸᱪᱤ ᱵᱤᱫᱷᱟᱱ ᱥᱚᱵᱷᱟ ᱫᱷᱟᱹᱨᱤᱡ ᱯᱟᱫᱭᱟᱛᱨᱟ ᱠᱟᱛᱮ ᱵᱤᱫᱷᱟᱱ ᱥᱚᱵᱷᱟ ᱞᱮ ᱜᱷᱮᱨᱟᱣ ᱞᱮᱜᱼᱟ 2012 ᱨᱮ, 30 ᱟᱜᱚᱥᱴ ᱠᱷᱚᱱ 4 ᱥᱮᱯᱴᱮᱢᱵᱚᱨ ᱫᱷᱟᱹᱨᱤᱡ᱾ ᱚᱱᱟ ᱫᱤᱭᱟᱛᱮ ᱥᱚᱨᱠᱟᱨ 237 ᱠᱟᱨᱳᱲ 21 ᱞᱟᱠᱷ ᱴᱟᱠᱟ ᱥᱣᱤᱠᱨᱤᱛᱤ ᱮᱢ ᱞᱮᱜᱼᱟ᱾ ᱟᱨ ᱠᱟᱹᱢᱤ ᱟᱹᱰᱤ ᱠᱩᱨᱩᱢᱩᱴᱩ ᱫᱷᱟᱨᱟᱛᱟᱞ ᱨᱮ ᱟᱬᱜᱚ ᱞᱮᱱᱟ᱾ ᱠᱤᱱᱛᱩ ᱱᱩᱠᱤᱱ ᱡᱟᱦᱟᱸᱭ ᱡᱮ ᱵᱤᱵᱷᱟᱜᱽ ᱟᱨ ᱮᱡᱮᱱᱥᱤ IL&FS, ᱱᱩᱠᱤᱱᱟᱜ ᱵᱚᱫᱢᱟᱥᱤ ᱡᱟᱦᱟᱸ ᱡᱮ ᱮᱴᱠᱮᱴᱚᱬᱮ ᱠᱤᱱ ᱟᱹᱜᱩ ᱠᱮᱜᱼᱟ ᱯᱚᱴᱟᱯᱩᱴᱤ ᱵᱟᱝ ᱠᱷᱟᱹᱛᱤᱨ ᱛᱮ, ᱟᱨ ᱠᱤᱪᱷᱩ ᱱᱚᱣᱟ ᱭᱳᱡᱽᱱᱟ ᱨᱮ ᱟᱹᱰᱤ ᱠᱤᱪᱷᱩ ᱯᱩᱭᱥᱟᱹ ᱢᱚᱛᱞᱚᱵ ᱢᱤᱥᱤᱭᱩᱡᱽ ᱦᱩᱭ ᱟᱠᱟᱱᱟ, ᱟᱨ ᱟᱹᱰᱤ ᱠᱤᱪᱷᱩ ᱯᱩᱭᱥᱟᱹ ᱫᱚ ᱵᱟᱱᱫᱚᱨᱵᱟᱱᱴ ᱦᱩᱭ ᱟᱠᱟᱱᱟ, ᱟᱨ ᱱᱚᱣᱟ ᱜᱷᱟᱴᱤᱭᱟ ᱱᱤᱨᱢᱟᱬ ᱦᱩᱭ ᱟᱠᱟᱱᱟ ᱱᱚᱣᱟ ᱭᱳᱡᱽᱱᱟ ᱨᱮ᱾ ᱱᱚᱣᱟ ᱜᱤᱫᱤ ᱡᱷᱩᱯᱲᱤ ᱡᱟᱦᱟᱸ ᱯᱷᱤᱞᱴᱟᱨ ᱯᱞᱟᱱᱴ, ᱚᱱᱟ ᱡᱟᱦᱟᱸ ᱵᱟᱣᱩᱱᱰᱟᱨᱤ ᱣᱟᱞ, ᱚᱱᱟ ᱦᱚᱸ ᱫᱷᱚᱥ ᱮᱱᱟ᱾ ᱟᱨ ᱠᱤᱪᱷᱩ ᱫᱤᱱ ᱢᱟᱲᱟᱝ ᱡᱟᱦᱟᱸ ᱡᱮ ᱢᱟᱢᱩᱞᱤ ᱫᱟᱜ ᱦᱮᱡ ᱞᱮᱱᱟ ᱱᱚᱣᱟ 3-4 ᱢᱟᱹᱦᱱᱟᱹ ᱢᱟᱲᱟᱝ, ᱚᱱᱟ ᱨᱮ ᱚᱱᱟ ᱡᱟᱦᱟᱱᱟᱜ ᱨᱟᱭᱡᱤᱝ ᱯᱟᱭᱤᱯ, ᱚᱱᱟ ᱵᱟᱜᱽᱵᱟᱲᱟ ᱵᱚᱲᱚᱫᱟ ᱜᱷᱟᱴ ᱥᱛᱷᱤᱛ ᱡᱟᱦᱟᱱᱟᱜ ᱚᱸᱰᱮ ᱠᱷᱟᱨᱠᱟᱭ ᱱᱚᱫᱤ ᱨᱮ, ᱠᱷᱟᱨᱠᱟᱭ ᱜᱟᱰᱟ ᱨᱮ, ᱚᱱᱮ ᱡᱟᱦᱟᱸ ᱡᱮ ᱨᱟᱭᱡᱤᱝ ᱯᱟᱭᱤᱯ ᱯᱟᱨᱚᱢᱚᱜ ᱞᱟᱹᱜᱤᱫ ᱯᱩᱞᱤᱭᱟᱹ ᱠᱚ ᱱᱤᱨᱢᱟᱬ ᱞᱮᱭᱟ, ᱚᱱᱟ ᱦᱚᱸ ᱵᱟᱨᱭᱟ ᱯᱩᱞᱤᱭᱟᱹ ᱫᱚ ᱫᱟᱜ ᱨᱮᱜᱮ ᱟᱹᱛᱩᱭᱮᱱᱟ᱾ ᱱᱚᱜᱼᱚ ᱱᱚᱝᱠᱟᱱ ᱢᱚᱛᱞᱚᱵ ᱜᱷᱟᱴᱤᱭᱟ ᱱᱤᱨᱢᱟᱬ ᱦᱩᱭ ᱟᱠᱟᱱᱟ᱾ ᱟᱨ ᱱᱚᱣᱟ ᱫᱚ ᱟᱹᱰᱤ ᱢᱟᱨᱟᱝ ᱢᱚᱛᱞᱚᱵ ᱡᱟᱸᱪ ᱠᱟ ᱵᱤᱥᱚᱭ ᱠᱟᱱᱟ᱾ ᱠᱤᱱᱛᱩ ᱡᱟᱦᱟᱸᱭ ᱱᱤᱛ ᱱᱟᱦᱟᱜ ᱵᱚᱨᱛᱚᱢᱟᱱ ᱥᱚᱨᱠᱟᱨ ᱛᱟᱵᱚ ᱢᱮᱱᱟᱭᱟ, ᱟᱨ ᱱᱤᱛ ᱡᱟᱦᱟᱸ ᱭᱳᱡᱽᱱᱟ ᱡᱟᱦᱟᱸ ᱞᱮᱠᱟ ᱢᱚᱛᱞᱚᱵ ᱢᱟᱱᱢᱟᱱᱤ ᱟᱠᱟᱫ ᱠᱚ, ᱟᱨ ᱱᱩᱭ ᱦᱚᱸ ᱟᱵᱚᱭᱤᱡ ᱦᱮᱢᱟᱱᱛ ᱥᱚᱨᱠᱟᱨ, ᱦᱮᱢᱟᱱᱛ ᱫᱟ, ᱢᱚᱛᱞᱚᱵ ᱫᱷᱮᱭᱟᱱ ᱵᱟᱭ ᱮᱢᱮᱜᱼᱟ ᱟᱨ ᱢᱚᱱᱮ ᱫᱷᱟᱨᱟᱱ ᱟᱠᱟᱫᱼᱟ, ᱟᱨ ᱢᱚᱛᱞᱚᱵ ᱪᱩᱯᱪᱟᱯ ᱢᱮᱱᱟᱭᱟ᱾ ᱠᱚᱢ ᱥᱮ ᱠᱚᱢ ᱱᱚᱣᱟ ᱠᱚ ᱧᱮᱞ ᱫᱚᱨᱠᱟᱨ, ᱱᱚᱣᱟ ᱜᱨᱟᱢᱤᱬ ᱠᱷᱮᱛᱨᱚ ᱨᱮᱱᱟᱜ ᱟᱹᱰᱤ ᱢᱟᱨᱟᱝ ᱡᱚᱞᱟᱯᱩᱨᱛᱤ ᱭᱳᱡᱽᱱᱟ ᱠᱟᱱᱟ᱾ ᱡᱟᱵ ᱥᱟᱦᱟᱨ ᱨᱮᱱᱟᱜ ᱡᱟᱦᱟᱱᱟᱜ ᱜᱮ ᱭᱳᱡᱽᱱᱟ ᱛᱟᱦᱮᱱᱟ, ᱛᱚ ᱚᱱᱟ ᱨᱮᱫᱚ ᱠᱩᱨᱩᱢᱩᱴᱩ ᱠᱚ ᱪᱷᱩᱴᱟᱹᱣᱟ, ᱞᱮᱠᱤᱱ ᱟᱵᱚᱣᱟᱜ ᱡᱟᱵ ᱜᱮ ᱢᱚᱛᱞᱚᱵ ᱜᱨᱟᱢᱤᱬ ᱡᱚᱞᱟᱯᱩᱨᱛᱤ ᱭᱳᱡᱽᱱᱟ ᱦᱩᱭ ᱪᱮ ᱵᱟᱝ ᱢᱟᱨᱟᱝ ᱢᱟᱨᱟᱝ ᱭᱳᱡᱽᱱᱟ ᱡᱟᱦᱟᱸ ᱛᱤᱱᱟᱹᱜ ᱜᱮ, ᱚᱱᱟ ᱨᱮᱫᱚ ᱫᱷᱮᱭᱟᱱ ᱜᱮ ᱵᱟᱠᱚ ᱮᱢᱟ᱾ ᱥᱚᱨᱠᱟᱨ ᱦᱚᱸ ᱟᱵᱚᱨᱮᱱ ᱦᱚᱸ ᱛᱟᱦᱮᱱ ᱨᱮᱦᱚᱸ ᱠᱚ ᱪᱮ ᱵᱟᱝ ᱮᱴᱟᱜ ᱨᱮᱱ, ᱞᱮᱠᱤᱱ ᱱᱚᱜᱼᱚ ᱱᱚᱣᱟ ᱥᱚᱢᱚᱥᱥᱟ ᱫᱚ ᱦᱟᱢᱮᱥᱟ ᱜᱮ ᱛᱤᱸᱜᱩᱱ ᱠᱟᱱᱟ᱾ ᱵᱚᱱ ᱢᱮᱱ ᱠᱮᱜᱼᱟ ᱡᱮ ᱱᱤᱛ ᱦᱟᱹᱵᱤᱡ ᱛᱮ ᱡᱟᱦᱟᱸ ᱞᱮᱠᱟᱱᱟᱜ ᱠᱟᱹᱢᱤ ᱦᱚᱨᱟ ᱱᱤᱛ ᱦᱟᱹᱵᱤᱡ ᱛᱮ ᱵᱟᱝ ᱦᱩᱭ ᱠᱟᱱᱟ, ᱟᱨ ᱱᱚᱣᱟ ᱠᱟᱹᱢᱤ ᱦᱚᱨᱟ ᱨᱮᱱ ᱚᱠᱚᱭ ᱱᱤᱛ ᱦᱟᱹᱵᱤᱡ ᱛᱮ ᱵᱟᱝ ᱯᱩᱨᱟᱹᱣ ᱠᱟᱱᱟ, ᱱᱚᱣᱟ ᱮᱠᱟᱞ ᱯᱩᱨᱟᱹ ᱞᱟᱹᱠᱛᱤ ᱠᱟᱱᱟ᱾ ᱢᱮᱱᱠᱷᱟᱱ ᱱᱤᱛᱚᱜ ᱵᱟᱲᱟᱭᱚᱜ ᱠᱟᱱᱟ ᱡᱮ ᱱᱤᱛᱚᱜ ᱡᱟᱦᱟᱸ ᱛᱤᱱᱟᱹᱜ ᱜᱮ ᱚᱸᱰᱮ ᱦᱚᱲ ᱢᱮᱱᱟᱜ ᱠᱟᱜ ᱠᱚᱣᱟ, 2.5 ᱞᱟᱠᱷ ᱠᱷᱚᱱ ᱦᱚᱸ ᱡᱟᱹᱥᱛᱤ ᱜᱷᱟᱨᱚᱸᱡᱽ ᱦᱚᱲ ᱢᱮᱱᱟᱜ ᱠᱟᱜ ᱠᱚᱣᱟ, ᱩᱱᱠᱩ ᱠᱚᱣᱟᱜ ᱱᱚᱣᱟ ᱨᱮ ᱠᱟᱹᱭ ᱵᱟᱹᱱᱩᱜ ᱠᱟᱫᱟ᱾ ᱥᱚᱨᱠᱟᱨ ᱵᱚᱱ ᱵᱟᱲᱟᱭ ᱫᱟᱲᱮᱭᱟᱜ ᱠᱟᱱᱟ, ᱥᱚᱨᱠᱟᱨ ᱡᱟᱦᱟᱸ ᱛᱤᱱᱟᱹᱜ ᱠᱚ ᱟᱹᱜᱩ ᱠᱚᱣᱟ ᱥᱮ ᱵᱟᱪᱷᱱᱟᱣ ᱠᱟᱛᱮ ᱥᱚᱨᱠᱟᱨ ᱠᱚ ᱛᱮᱭᱟᱨ ᱠᱚᱣᱟ, ᱩᱱᱠᱩ ᱥᱚᱨᱠᱟᱨᱟᱜ ᱠᱟᱹᱢᱤ ᱛᱟᱦᱮᱱ ᱠᱟᱱᱟ ᱡᱮ ᱚᱸᱰᱮ ᱨᱮᱱ ᱦᱚᱲ ᱠᱚᱣᱟᱜ ᱩᱛᱱᱟᱹᱣ ᱦᱩᱭᱩᱜᱼᱟ ᱟᱨ ᱱᱟᱣᱟ ᱱᱟᱣᱟ ᱯᱚᱨᱤᱭᱳᱡᱚᱱᱟ ᱥᱮ ᱱᱟᱣᱟ ᱱᱟᱣᱟ ᱯᱚᱨᱛᱚᱱ ᱠᱚ ᱟᱹᱜᱩᱭᱟ, ᱟᱨ ᱚᱱᱟ ᱯᱚᱨᱛᱚᱱ ᱦᱚᱛᱮ ᱛᱮᱜᱮ ᱚᱸᱰᱮ ᱨᱮᱱ ᱦᱚᱲ ᱠᱚᱣᱟᱜ ᱱᱟᱯᱟᱭ ᱦᱩᱭᱩᱜᱼᱟ᱾ ᱢᱮᱱᱠᱷᱟᱱ ᱱᱚᱣᱟ ᱯᱚᱨᱛᱚᱱ ᱱᱤᱛ ᱦᱟᱹᱵᱤᱡ ᱛᱮ ᱪᱮᱫᱟᱜ ᱵᱟᱝ ᱯᱩᱨᱟᱹᱣ ᱠᱟᱱᱟ ᱟᱨ ᱱᱚᱣᱟ ᱨᱮᱭᱟᱜ ᱠᱟᱹᱭ ᱚᱠᱚᱭᱟᱜ ᱥᱮ ᱚᱠᱚᱭ ᱱᱤᱛ ᱦᱟᱹᱵᱤᱡ ᱛᱮ ᱱᱚᱣᱟ ᱯᱩᱨᱟᱹᱣ ᱞᱟᱹᱠᱛᱤ ᱠᱟᱱ ᱛᱟᱭᱟ ᱥᱮ ᱵᱟᱝ ᱠᱟᱱ ᱛᱟᱭᱟ, ᱱᱤᱛ ᱦᱟᱹᱵᱤᱡ ᱛᱮ ᱱᱚᱣᱟ ᱵᱟᱲᱟᱭ ᱱᱤᱛ ᱦᱟᱹᱵᱤᱡ ᱵᱟᱝ ᱧᱟᱢ ᱠᱟᱱᱟ᱾ ᱟᱨ ᱱᱚᱣᱟ ᱞᱚᱜᱚᱱ ᱵᱚᱱ ᱵᱟᱲᱟᱭᱟ᱾ ᱱᱤᱛᱚᱜ ᱦᱩᱭᱩᱜ ᱠᱟᱱᱟ ᱦᱩᱰᱤᱧ ᱢᱟᱪᱷᱟ ᱡᱤᱨᱟᱹᱣ ᱨᱮᱭᱟᱜ, ᱡᱤᱨᱟᱹᱣ ᱛᱟᱭᱚᱢ ᱫᱚᱦᱲᱟ ᱛᱮᱧ ᱦᱤᱡᱩᱜ ᱠᱟᱱᱟ᱾ ᱫᱚᱦᱲᱟ ᱛᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱱᱤᱛ ᱵᱚᱱ ᱜᱟᱞᱢᱟᱨᱟᱜ ᱠᱟᱱᱟ ᱡᱮ ᱱᱤᱛᱚᱜ ᱡᱟᱦᱟᱸ ᱡᱟᱢᱥᱮᱫᱽᱯᱩᱨ ᱨᱮᱭᱟᱜ ᱡᱟᱦᱟᱸ ᱵᱟᱜᱽᱵᱮᱲᱟ ᱡᱚᱞᱟᱯᱩᱨᱛᱤ ᱭᱳᱡᱽᱱᱟ ᱢᱮᱱᱟᱜ ᱟᱠᱟᱫᱟ, ᱚᱱᱟ ᱱᱤᱛ ᱦᱟᱹᱵᱤᱡ ᱛᱮ ᱵᱟᱝ ᱯᱩᱨᱟᱹᱣ ᱟᱠᱟᱱᱟ᱾ ᱟᱨ ᱱᱤᱛᱚᱜ ᱵᱟᱝ ᱯᱩᱨᱟᱹᱣ ᱟᱠᱟᱱ ᱠᱷᱟᱹᱛᱤᱨ ᱛᱮ ᱚᱸᱰᱮ ᱨᱮᱱ ᱡᱟᱦᱟᱸ ᱛᱤᱱᱟᱹᱜ ᱜᱮ 2.5 ᱞᱟᱠᱷ ᱠᱷᱚᱱ ᱡᱟᱹᱥᱛᱤ ᱜᱷᱟᱨᱚᱸᱡᱽ ᱦᱚᱲ ᱢᱮᱱᱟᱜ ᱟᱠᱟᱫ ᱠᱚᱣᱟ, ᱩᱱᱠᱩ ᱠᱚ ᱮᱴᱠᱮᱴᱚᱬᱮ ᱠᱟᱱᱟ᱾ ᱢᱮᱱᱠᱷᱟᱱ ᱱᱚᱣᱟ ᱮᱴᱠᱮᱴᱚᱬᱮ ᱪᱮᱫᱟᱜ ᱦᱩᱭᱩᱜ ᱠᱟᱱᱟ ᱥᱮ ᱱᱚᱣᱟ ᱨᱮᱭᱟᱜ ᱫᱟᱹᱭ ᱫᱚ ᱚᱠᱚᱭ? ᱪᱮᱫᱟᱜ ᱥᱮ ᱱᱤᱛ ᱦᱟᱹᱵᱤᱡ ᱛᱮ ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱᱟ ᱡᱮ ᱡᱟᱦᱟᱸ ᱛᱤᱱᱟᱹᱜ ᱜᱮ ᱥᱚᱨᱠᱟᱨ ᱦᱮᱡ ᱪᱟᱞᱟᱜ ᱠᱟᱱᱟ, ᱥᱚᱨᱠᱟᱨ ᱦᱤᱡᱩᱜ ᱠᱟᱱᱟ, ᱥᱚᱨᱠᱟᱨ ᱛᱮᱭᱟᱨᱚᱜ ᱠᱟᱱᱟ, ᱥᱚᱨᱠᱟᱨᱟᱜ ᱠᱟᱹᱢᱤ ᱠᱟᱱᱟ ᱡᱮ ᱡᱟᱦᱟᱸ ᱛᱤᱱᱟᱹᱜ ᱜᱮ ᱚᱱᱟ ᱴᱚᱴᱷᱟ ᱨᱮᱱ ᱦᱚᱲ ᱠᱚᱣᱟᱜ ᱩᱛᱱᱟᱹᱣ ᱦᱩᱭᱩᱜᱼᱟ ᱥᱮ ᱦᱚᱲ ᱠᱚ ᱡᱟᱦᱟᱸ ᱱᱤᱛ ᱟᱱᱟᱴ ᱮᱴᱠᱮᱴᱚᱬᱮ ᱢᱮᱱᱟᱜ ᱟᱠᱟᱫ ᱠᱚᱣᱟ ᱩᱱᱠᱩ ᱠᱚᱣᱟᱜ ᱵᱤᱠᱟᱥ ᱦᱩᱭᱩᱜ ᱢᱟ᱾ ᱢᱮᱱᱠᱷᱟᱱ ᱱᱚᱣᱟ ᱵᱟᱵᱚᱛ ᱛᱮ ᱫᱚᱦᱲᱟ ᱛᱮᱧ ᱪᱟᱞᱟᱜᱼᱟ ᱢᱩᱨᱢᱩ ᱜᱚᱢᱠᱮ ᱴᱷᱮᱡ᱾ ᱜᱚᱢᱠᱮ, ᱱᱚᱣᱟ ᱠᱩᱠᱞᱤᱧ ᱫᱚᱦᱚᱭᱮᱫᱟ ᱡᱮ ᱱᱤᱛᱚᱜ ᱟᱯᱮ ᱚᱠᱟ ᱨᱮᱭᱟᱜ ᱫᱟᱜ ᱯᱮ ᱧᱩᱭᱮᱫᱟ? ᱱᱤᱛᱚᱜ ᱫᱚ ᱟᱹᱰᱤ 3-4 ᱠᱤᱞᱳᱢᱤᱴᱟᱨ ᱞᱮ ᱪᱟᱞᱟᱜ ᱠᱟᱱᱟ, ᱦᱟᱱᱮ ᱫᱮᱦᱟᱛᱤ ᱨᱮᱭᱟᱜ ᱫᱚ ᱠᱤᱪᱷᱩ ᱡᱟᱭᱜᱟ ᱨᱮ ᱠᱩᱧ ᱠᱚ ᱢᱮᱱᱟᱜ ᱜᱮᱭᱟ ᱟᱨ ᱪᱟᱯᱟᱠᱟᱞ ᱠᱚᱦᱚᱸ, ᱚᱱᱟ ᱠᱚᱨᱮ ᱫᱚ ᱞᱮᱭᱟᱨ ᱢᱮᱱᱟᱜᱼᱟ, ᱠᱤᱱᱛᱩ ᱱᱚᱣᱟ ᱴᱟᱣᱩᱱ ᱡᱟᱭᱜᱟ ᱠᱚᱨᱮ ᱫᱚ ᱟᱹᱰᱤ ᱠᱚᱥᱴᱚ ᱜᱮᱭᱟ, ᱫᱟᱜ ᱨᱮᱱᱟᱜ ᱞᱮᱭᱟᱨ ᱟᱹᱰᱤ ᱡᱳᱨ ᱮᱠᱫᱚᱢ ᱰᱟᱣᱩᱱ ᱪᱟᱞᱟᱣ ᱠᱟᱱᱟ ᱮᱠᱫᱚᱢ᱾ ᱚᱱᱟ ᱠᱷᱟᱹᱛᱤᱨ ᱛᱮ ᱫᱟᱜ ᱢᱚᱛᱞᱚᱵ ᱵᱮᱥ ᱴᱷᱤᱠ ᱵᱟᱞᱮ ᱧᱟᱢ ᱫᱟᱲᱮᱭᱟᱜ ᱠᱟᱱᱟ᱾ ᱟᱨ ᱢᱚᱛᱞᱚᱵ ᱱᱟᱯᱟᱭ ᱫᱟᱜ, ᱡᱟᱦᱟᱸ ᱧᱩ ᱞᱟᱭᱚᱠ ᱫᱟᱜ ᱫᱚ ᱵᱟᱞᱮ ᱧᱟᱢᱮᱫᱼᱟ᱾ ᱮᱠᱟᱞ, ᱟᱨ ᱢᱤᱫᱴᱮᱡ ᱠᱩᱠᱞᱤ ᱞᱤᱧ ᱫᱚᱦᱚᱭᱟ ᱡᱮ ᱱᱤᱛᱚᱜ ᱱᱚᱝᱠᱟᱱᱟᱜ ᱡᱟᱦᱟᱸ ᱮᱴᱠᱮᱴᱚᱬᱮ ᱟᱯᱮ ᱯᱮ ᱯᱷᱮᱥ ᱮᱫ ᱠᱟᱱᱟ ᱥᱮ ᱟᱯᱮ ᱱᱚᱣᱟ ᱯᱮ ᱡᱷᱮᱞᱟᱣᱮᱫ ᱠᱟᱱᱟ, ᱛᱚ ᱱᱚᱣᱟ ᱠᱚ ᱤᱫᱤ ᱠᱟᱛᱮ ᱚᱸᱰᱮ ᱨᱮᱱ ᱡᱮᱞᱟ ᱯᱨᱚᱥᱟᱥᱚᱱ ᱟᱯᱮ ᱪᱮᱫ ᱞᱮᱠᱟᱱᱟᱜ ᱜᱚᱲᱚ ᱥᱚᱯᱚᱦᱚᱫ ᱮᱢᱟ ᱯᱮ ᱠᱟᱱᱟ ᱥᱮ ᱵᱟᱠᱚ ᱮᱢᱟ ᱯᱮ ᱠᱟᱱᱟ? ᱚᱱᱠᱟ ᱫᱚ ᱵᱟᱞᱮ ᱧᱟᱢᱮᱫᱼᱟ, ᱡᱟᱦᱟᱱ ᱯᱨᱚᱠᱟᱨ ᱨᱮᱱᱟᱜ ᱜᱚᱲᱚ ᱵᱟᱞᱮ ᱧᱟᱢᱮᱫ ᱠᱷᱟᱹᱛᱤᱨ ᱛᱮᱜᱮ ᱞᱮ ᱟᱱᱫᱳᱞᱚᱱᱮᱫᱼᱟ᱾ ᱡᱟᱦᱟᱸ ᱡᱮ ᱱᱚᱣᱟ ᱭᱳᱡᱽᱱᱟ 43 ᱯᱚᱧᱪᱟᱭᱮᱛ ᱨᱮᱱᱟᱝ ᱭᱳᱡᱽᱱᱟ ᱠᱟᱱᱟ, ᱵᱟᱜᱽᱵᱮᱲᱟ, ᱠᱤᱛᱟᱰᱤ, ᱠᱟᱨᱟᱱᱰᱤ, ᱜᱷᱟᱜᱤᱰᱤ, ᱯᱩᱨᱥᱩᱰᱤ ᱟᱨ ᱜᱳᱵᱤᱱᱫᱯᱩᱨ ᱨᱮᱱᱟᱝ ᱡᱟᱦᱟᱸ ᱜᱮ ᱱᱟᱜ ᱥᱟᱨᱡᱚᱢ ᱫᱟ, ᱟᱞᱳᱫᱵᱚᱱᱤ ᱠᱚ ᱡᱟᱦᱟᱸ ᱦᱟᱱᱛᱮ ᱱᱟᱜ ᱢᱮᱱᱟᱜ ᱜᱟᱫᱽᱨᱟ ᱠᱚ, ᱱᱚᱣᱟ ᱫᱚ 43 ᱯᱚᱧᱪᱟᱭᱮᱛ ᱨᱮᱱᱟᱝ ᱭᱳᱡᱽᱱᱟ ᱠᱟᱱᱟ᱾ ᱱᱚᱣᱟ ᱢᱤᱫᱴᱤᱡ ᱠᱩᱠᱢᱩ ᱞᱮ ᱧᱮᱞ ᱞᱮᱜᱼᱟ ᱟᱨ ᱟᱹᱰᱤ ᱱᱚᱣᱟ ᱪᱷᱮᱛᱨᱚ ᱨᱮᱫᱚ ᱫᱟᱜ ᱨᱮᱱᱟᱝ ᱟᱹᱰᱤ ᱠᱚᱥᱴᱚ᱾ ᱟᱨ ᱱᱚᱣᱟ ᱭᱳᱡᱽᱱᱟ ᱫᱚ 2018 ᱨᱮᱜᱮ ᱯᱩᱨᱟᱹᱜ ᱫᱚᱨᱠᱟᱨ ᱛᱟᱦᱮᱸ ᱞᱮᱱᱟ, ᱞᱮᱠᱤᱱ ᱱᱤᱛ 2022 ᱥᱮᱴᱮᱨᱱᱟ ᱟᱨ ᱯᱟᱨᱚᱢᱚᱜ ᱞᱟᱹᱜᱤᱫ ᱱᱟ, ᱮᱱ ᱨᱮᱦᱚᱸ ᱢᱚᱛᱞᱚᱵ ᱡᱟᱦᱟᱱ ᱯᱨᱚᱠᱟᱨ ᱨᱮᱱᱟᱜ ᱚᱱᱠᱟ ᱢᱤᱫᱴᱤᱡ ᱥᱨᱳᱛ ᱜᱮ ᱵᱟᱭ ᱧᱮᱞᱚᱜ ᱠᱟᱱᱟ ᱡᱮ ᱱᱚᱣᱟ ᱭᱳᱡᱽᱱᱟ ᱛᱮ ᱫᱟᱜ ᱞᱮ ᱧᱟᱢ ᱫᱟᱲᱮᱭᱟᱜᱼᱟ ᱢᱮᱱᱛᱮ᱾ ᱮᱠᱟᱞ, ᱮᱠᱟᱞ, ᱮᱠᱟᱞ᱾ ᱟᱨ ᱥᱟᱹᱨᱤ ᱠᱟᱨᱳᱲ ᱴᱟᱠᱟ ᱠᱷᱚᱨᱪᱟᱭᱮᱱᱟ ᱱᱚᱣᱟ ᱭᱳᱡᱽᱱᱟ ᱨᱮ, ᱮᱱ ᱨᱮᱦᱚᱸ ᱫᱟᱜ ᱯᱟᱵᱽᱞᱤᱠ ᱵᱟᱞᱮ ᱧᱟᱢᱮᱜᱼᱟ᱾ ᱱᱚᱣᱟ ᱫᱚ ᱟᱹᱰᱤ ᱢᱟᱨᱟᱝ ᱢᱚᱛᱞᱚᱵ ᱣᱟᱫᱟ ᱠᱷᱤᱞᱟᱯᱤ ᱟᱨ ᱢᱚᱛᱞᱚᱵ ᱟᱞᱮ ᱥᱟᱞᱟᱜ ᱟᱹᱰᱤ ᱵᱤᱥᱣᱟᱥᱜᱷᱟᱛᱤ ᱦᱩᱭᱩᱜ ᱠᱟᱱᱟ᱾ ᱪᱤᱠᱟᱛᱮ ᱡᱚᱞᱟᱯᱩᱨᱛᱤ ᱭᱳᱡᱽᱱᱟ ᱧᱩᱛᱩᱢ ᱛᱮ ᱟᱞᱮ ᱯᱟᱵᱽᱞᱤᱠ ᱴᱷᱮᱱ ᱠᱷᱚᱱ ᱡᱟᱦᱟᱱᱟᱜ ᱥᱟᱢᱟᱱᱱᱚ ᱣᱟᱨᱜᱽ ᱩᱱᱠᱩ ᱴᱷᱮᱱ 450 ᱴᱟᱠᱟ ᱟᱨ ᱟᱞᱮ ST, SC, ST ᱠᱷᱚᱱ ᱢᱚᱛᱞᱚᱵ 225 ᱴᱟᱠᱟ ᱵᱤᱵᱷᱟᱜᱽ ᱡᱚᱞᱟᱯᱩᱨᱛᱤᱭᱟᱜ ᱧᱩᱛᱩᱢ ᱛᱮ ᱣᱟᱥᱩᱞᱤ ᱦᱟᱛᱟᱣ ᱟᱠᱟᱫ ᱢᱩᱠᱷᱤᱭᱟᱹ ᱠᱚᱣᱟᱜ ᱫᱟᱨᱟᱭ ᱛᱮ᱾ ᱟᱨ 4-5 ᱥᱮᱨᱢᱟ ᱦᱩᱭᱩᱜ ᱠᱟᱱᱟ, ᱟᱞᱮᱭᱟᱜ ᱯᱩᱭᱥᱟᱹ ᱢᱚᱛᱞᱚᱵ ᱯᱷᱟᱥᱟᱣ ᱟᱠᱟᱱᱟ᱾ ᱡᱩᱫᱤ ᱚᱱᱟᱜᱮ ᱵᱮᱝᱠ ᱨᱮᱞᱮ ᱮᱢ ᱠᱟᱜ ᱠᱷᱟᱱ ᱫᱚ ᱥᱩᱫ ᱥᱚᱢᱮᱛ ᱞᱮ ᱧᱟᱢᱟ ᱦᱩᱱᱟᱹᱝ, ᱠᱤᱱᱛᱩ ᱚᱱᱟ ᱯᱩᱭᱥᱟᱹ ᱢᱚᱛᱞᱚᱵ ᱥᱩᱫ ᱥᱚᱢᱮᱛ ᱞᱮ ᱧᱟᱢᱮᱜᱼᱟ, ᱱᱟ ᱫᱟᱜ ᱞᱮ ᱧᱟᱢᱮᱜᱼᱟ᱾ ᱮᱠᱫᱚᱢ ᱫᱟᱜ ᱞᱮᱠᱟᱱ ᱢᱳᱣᱞᱤᱠ ᱚᱫᱷᱤᱠᱟᱨ ᱛᱮ ᱟᱞᱮ ᱣᱟᱧᱪᱤᱛ ᱠᱚ ᱫᱚᱦᱚ ᱟᱠᱟᱫ ᱞᱮᱭᱟ᱾ ᱱᱚᱣᱟ ᱫᱚ ᱟᱹᱰᱤ ᱢᱟᱨᱟᱝ ᱢᱚᱛᱞᱚᱵ ᱵᱤᱥᱣᱟᱥᱜᱷᱟᱛᱤ ᱠᱟᱱᱟ ᱟᱨ ᱫᱷᱳᱠᱟᱫᱷᱟᱲᱤ ᱠᱟᱱᱟ᱾ ᱮᱠᱟᱞ, ᱱᱚᱣᱟ ᱠᱩᱠᱞᱤ ᱤᱧ ᱱᱤᱛᱚᱜ ᱥᱟᱜᱮᱱ ᱯᱩᱨᱛᱤ ᱜᱚᱢᱠᱮ ᱴᱷᱮᱱ ᱤᱧ ᱪᱟᱞᱟᱜᱼᱟ᱾ ᱜᱚᱢᱠᱮ, ᱱᱚᱝᱠᱟᱱᱟᱜ ᱡᱟᱦᱟᱸ ᱮᱴᱠᱮᱴᱚᱬᱮ ᱱᱩᱠᱩ ᱚᱱᱟ ᱴᱚᱴᱷᱟ ᱨᱮᱱ ᱦᱚᱲ ᱠᱚ ᱥᱟᱦᱟᱣᱮᱫ ᱠᱟᱱᱟ, ᱱᱚᱣᱟ ᱟᱵᱮᱱ ᱯᱟᱦᱴᱟ ᱠᱷᱚᱱᱟᱜ ᱪᱮᱫ ᱞᱮᱠᱟᱱᱟᱜ ᱮᱠᱥᱮᱱ ᱦᱟᱛᱟᱣ ᱞᱟᱹᱠᱛᱤ ᱠᱟᱱᱟ, ᱥᱮ ᱱᱚᱣᱟ ᱠᱟᱹᱢᱤ ᱦᱚᱨᱟ ᱨᱮ ᱟᱵᱮᱱ ᱪᱮᱫ ᱞᱮᱠᱟᱱᱟᱜ ᱮᱠᱥᱮᱱ ᱵᱮᱱ ᱦᱟᱛᱟᱣ ᱟᱠᱟᱫᱼᱟ ᱜᱚᱢᱠᱮ? ᱵᱟᱝᱟ, ᱥᱟᱹᱨᱤᱜᱮ ᱢᱩᱨᱢᱩ ᱜᱚᱢᱠᱮ ᱡᱟᱦᱟᱸᱭ ᱢᱮᱱᱮᱜᱼᱟ, ᱚᱱᱟ ᱫᱚ ᱟᱹᱰᱤ ᱥᱟᱹᱨᱤ ᱠᱟᱛᱷᱟ ᱜᱮ ᱢᱮᱱᱮᱜᱼᱟᱭ᱾ ᱟᱨ ᱪᱮᱠᱟᱛᱮ ᱟᱹᱞᱤᱧ ᱫᱚ ᱥᱟᱨᱡᱚᱢ ᱫᱟᱜ ᱪᱷᱮᱛᱨᱚ ᱨᱮᱞᱤᱧ ᱛᱟᱦᱮᱱᱟ ᱟᱨ ᱰᱮᱞᱤ ᱜᱮ ᱟᱹᱞᱤᱧᱟᱜ ᱦᱤᱡᱩᱜ ᱥᱮᱱᱚᱜ ᱵᱟᱜᱽᱵᱮᱲᱟ, ᱠᱤᱛᱟᱰᱤ, ᱦᱟᱲᱜᱟᱲ ᱜᱷᱩᱴᱩ, ᱢᱩᱡ ᱜᱷᱩᱴᱩ, ᱟᱹᱞᱤᱧ ᱰᱮᱞᱤ ᱜᱮ ᱦᱤᱡᱩᱜ ᱥᱮᱱᱚᱜ ᱠᱟᱱᱟᱞᱤᱧ᱾ ᱟᱨ ᱟᱹᱞᱤᱧ ᱮᱛᱚᱦᱚᱵ ᱞᱤᱧ ᱞᱟᱹᱭ ᱠᱮᱜᱼᱟ ᱡᱮ ᱱᱚᱰᱮ ᱡᱚᱠᱷᱚᱱ ᱨᱤᱞᱟᱭᱮᱱᱥ ᱠᱳᱢᱯᱟᱱᱤ ᱫᱟᱜ ᱟᱹᱠᱷᱨᱤᱧ ᱞᱟᱹᱜᱤᱫ ᱮ ᱦᱮᱡ ᱞᱮᱱᱟ, ᱩᱱ ᱨᱮᱜᱮ ᱟᱹᱞᱤᱧ ᱱᱚᱣᱟ ᱠᱟᱛᱷᱟ, ᱩᱱ ᱡᱚᱦᱚᱜ ᱫᱚ ᱡᱤᱞᱟ ᱚᱫᱷᱭᱚᱠᱥ ᱟᱹᱞᱤᱧᱤᱡ ᱨᱚᱢᱮᱥ ᱜᱚᱢᱠᱮ ᱛᱟᱦᱮᱸ ᱠᱟᱱᱟ, ᱨᱚᱢᱮᱥ ᱦᱟᱸᱥᱫᱟ, ᱩᱱ ᱨᱮᱜᱮ ᱞᱤᱧ ᱯᱟᱦᱟᱞ ᱞᱮᱜᱼᱟ ᱡᱮ ᱱᱚᱰᱮ ᱨᱤᱱ ᱦᱚᱲ ᱪᱤᱠᱟᱹᱛᱮ ᱱᱚᱰᱮ ᱛᱩᱨᱟᱢᱰᱤ ᱢᱟᱭᱤᱱᱥ ᱨᱮᱭᱟᱜ ᱫᱟᱜ ᱮᱠᱫᱚᱢ ᱯᱨᱚᱫᱩᱥᱤᱛ ᱜᱮᱭᱟ, ᱟᱹᱵᱤᱱ ᱠᱟᱨᱟᱱᱰᱤ ᱨᱮᱭᱟᱜ ᱫᱟᱜ ᱵᱟᱵᱤᱱ ᱧᱩ ᱫᱟᱲᱮᱭᱟᱜᱼᱟ, ᱟᱞᱮ ᱥᱟᱨᱡᱚᱢ ᱫᱟᱜ ᱨᱮᱭᱟᱜ ᱫᱟᱜ ᱵᱟᱵᱤᱱ ᱧᱩ ᱫᱟᱲᱮᱭᱟᱜᱼᱟ, ᱡᱟᱦᱟᱸ ᱰᱤᱯ ᱵᱳᱨᱤᱝ ᱟᱜ ᱡᱟᱦᱟᱸ ᱫᱟᱜ ᱩᱰᱩᱠᱚᱜ ᱠᱟᱱᱟ ᱚᱱᱟ ᱫᱩᱥᱤᱛ ᱜᱮᱭᱟ᱾ ᱚᱱᱟ ᱞᱟᱹᱜᱤᱫ ᱛᱮᱜᱮ ᱞᱤᱧ ᱯᱟᱦᱟᱞ ᱞᱮᱜᱼᱟ᱾ ᱟᱨ ᱚᱱᱟ ᱛᱮᱜᱮ ᱣᱟᱨᱞᱰ ᱵᱮᱝᱠ ᱟᱹᱰᱤ ᱞᱚᱜᱚᱱᱮ ᱯᱟᱦᱟᱞ ᱠᱮᱜᱼᱟ᱾ ᱩᱱ ᱡᱚᱦᱚᱜ ᱱᱚᱰᱮ ᱴᱮᱠᱥ ᱚᱯᱷᱤᱥ ᱩᱫᱽᱜᱷᱟᱴᱚᱱ ᱦᱮᱡ ᱞᱮᱱᱟ ᱜᱚᱢᱠᱮ ᱛᱟᱵᱚᱱ, ᱱᱤᱛᱚᱜ ᱡᱟᱦᱟᱸ ᱨᱟᱡᱽ ᱨᱤᱱ ᱢᱩᱠᱷᱭᱚᱢᱚᱱᱛᱨᱤ ᱟᱞᱮᱭᱤᱡ ᱦᱮᱢᱚᱱᱛ ᱫᱟᱫᱟ ᱛᱤᱠᱤᱱ᱾ ᱟᱨ ᱚᱱᱟᱨᱮ ᱟᱹᱰᱤ ᱞᱚᱜᱚᱱ ᱯᱟᱦᱟᱞ ᱮᱱᱛᱮ ᱚᱱᱟ ᱥᱩᱪᱟᱨᱩ ᱨᱩᱯ ᱛᱮ ᱚᱱᱟ ᱫᱷᱟᱨᱟᱛᱟᱞ ᱨᱮ ᱩᱛᱨᱟᱹᱣ ᱮᱱᱟ᱾ ᱢᱮᱱᱠᱷᱟᱱ ᱚᱱᱟᱨᱮ ᱟᱹᱰᱤ ᱜᱟᱱ ᱥᱚᱢᱚᱥᱭᱟ ᱦᱮᱡ ᱮᱱᱟ, ᱜᱨᱟᱢ ᱥᱚᱵᱷᱟ ᱨᱮᱭᱟᱜ ᱴᱮᱠᱱᱤᱠᱟᱞ ᱯᱷᱚᱞᱴ ᱦᱮᱡ ᱮᱱᱟ, ᱯᱮᱥᱟ ᱮᱠᱴ ᱨᱮᱭᱟᱜ ᱟᱹᱰᱤ ᱜᱟᱱ ᱚᱱᱠᱟ ᱤᱭᱟᱹ ᱦᱮᱡ ᱮᱱᱟ᱾ ᱢᱮᱱᱠᱷᱟᱱ ᱡᱟᱦᱟᱸ ᱡᱟᱹᱨᱩᱨᱟᱛ ᱪᱤᱡᱽ ᱠᱟᱱᱟ, ᱡᱟᱹᱨᱩᱨᱟᱛ ᱫᱚ ᱡᱮᱛᱮ ᱠᱷᱚᱱ ᱟᱵᱚ ᱟᱹᱫᱤᱢ ᱠᱚ ᱞᱟᱹᱜᱤᱫ ᱫᱚ, ᱟᱵᱚ ᱢᱟᱱᱣᱟ ᱠᱚ ᱞᱟᱹᱜᱤᱫ ᱫᱚ ᱫᱟᱜ᱾ ᱱᱚᱰᱮ ᱫᱚ ᱨᱟᱡᱽᱱᱤᱛᱤ ᱵᱟᱝ ᱦᱩᱭᱩᱜ ᱫᱚᱨᱠᱟᱨ᱾ ᱡᱮᱛᱮ ᱠᱷᱚᱱ ᱞᱟᱦᱟ ᱱᱤᱛᱚᱝ ᱪᱮᱫ ᱞᱮᱠᱟᱛᱮ ᱚᱸᱰᱮ ᱫᱟᱜ ᱥᱮᱴᱮᱨᱚᱜᱼᱟ, ᱟᱨ ᱚᱱᱟ ᱦᱚᱸ ᱢᱟᱱᱮ 2012 ᱨᱮᱭᱟᱜ ᱠᱟᱱᱟ, ᱟᱨ 2012 ᱨᱮᱭᱟᱜ ᱭᱳᱡᱚᱱᱟ ᱱᱤᱛᱚᱝ 2022 ᱛᱮ ᱦᱩᱭᱮᱱᱟ᱾ ᱟᱨ ᱱᱚᱣᱟ ᱨᱮ ᱱᱩᱠᱩ ᱡᱮᱛᱮ ᱡᱟᱦᱟᱸ ᱡᱚᱱᱯᱨᱚᱛᱤᱱᱤᱫᱷᱤ ᱢᱮᱱᱟᱜ ᱠᱚᱣᱟ, ᱢᱩᱠᱷᱤᱭᱟᱹ ᱢᱮᱱᱟᱜ ᱠᱚᱣᱟ, ᱯᱚᱧᱪᱟᱭᱮᱛ ᱥᱚᱢᱤᱛᱤ ᱢᱮᱱᱟᱜ ᱠᱚᱣᱟ, ᱡᱮᱛᱮ ᱜᱮ ᱢᱟᱱᱮ ᱱᱚᱣᱟ ᱨᱮ ᱤᱱᱵᱷᱚᱞᱵᱷ ᱠᱚ ᱛᱟᱦᱮᱸ ᱠᱟᱱᱟ, ᱰᱤᱥᱤ ᱴᱷᱮᱱ ᱠᱚ ᱪᱟᱞᱟᱣ ᱠᱟᱱᱟ, ᱨᱟᱡᱽ ᱨᱤᱱᱤᱡ ᱢᱩᱠᱷᱭᱚᱢᱚᱱᱛᱨᱤ ᱴᱷᱮᱱ ᱠᱚ ᱪᱟᱞᱟᱣ ᱟᱠᱟᱱᱟ᱾ ᱢᱮᱱᱠᱷᱟᱱ ᱥᱚᱢᱟᱫᱷᱟᱱ ᱱᱤᱛᱚᱝ ᱦᱚᱸ ᱵᱟᱝ ᱦᱩᱭᱩᱜ ᱠᱟᱱᱟ᱾ ᱥᱚᱢᱟᱫᱷᱟᱱ ᱪᱤᱠᱟᱹᱛᱮ ᱵᱟᱝ ᱦᱩᱭᱩᱜ ᱠᱟᱱᱟ? ᱥᱚᱢᱟᱫᱷᱟᱱ ᱫᱚ ᱱᱚᱣᱟ ᱡᱮ ᱡᱟᱦᱟᱸᱭ ᱴᱷᱤᱠᱟᱹᱫᱟᱨ ᱮᱡᱮᱱᱥᱤ ᱱᱚᱣᱟ ᱫᱟᱭᱤᱛᱛᱚ ᱠᱚ ᱦᱟᱛᱟᱣ ᱞᱮᱜᱼᱟ, ᱩᱱᱠᱩ ᱫᱚ ᱯᱩᱭᱥᱟᱹ ᱤᱫᱤ ᱠᱟᱛᱮ ᱠᱚ ᱪᱚᱢᱯᱚᱴ ᱮᱱᱟ᱾ ᱟᱨ ᱚᱱᱟ ᱨᱤᱱ ᱱᱤᱛᱚᱝ ᱡᱟᱦᱟᱸᱭ ᱨᱟᱡᱽᱟᱹᱨᱤ ᱢᱩᱠᱷᱭᱚᱢᱚᱱᱛᱨᱤ ᱠᱟᱱᱟᱭ ᱟᱨ ᱡᱟᱦᱟᱸᱭ ᱱᱚᱣᱟ ᱟᱵᱚ ᱫᱟᱜ ᱨᱤᱡᱤᱡ ᱢᱚᱱᱛᱨᱤ ᱠᱟᱱᱟᱭ, ᱱᱤᱛᱚᱝ ᱫᱚ ᱚᱱᱟ ᱯᱟᱦᱟᱞ ᱫᱚᱨᱠᱟᱨ ᱠᱟᱱᱟ᱾ ᱟᱨ ᱡᱮᱛᱮ ᱠᱷᱚᱱ ᱟᱹᱞᱤᱧ ᱫᱩᱠ ᱞᱤᱧ ᱵᱩᱡᱷᱟᱹᱣᱮᱫᱼᱟ ᱡᱮ ᱚᱱᱟ ᱪᱷᱮᱛᱨᱚ ᱢᱟᱱᱮ ᱟᱹᱞᱤᱧ ᱵᱤᱫᱷᱟᱭᱚᱠ ᱢᱮᱱᱟᱭᱟ ᱥᱚᱧᱡᱤᱵ ᱵᱟᱹᱵᱩ, ᱟᱨ ᱵᱟᱨ ᱵᱟᱨ ᱱᱚᱣᱟ ᱠᱚ ᱢᱮᱱᱟ ᱡᱮ ᱯᱚᱴᱠᱟ ᱠᱟ ᱵᱮᱴᱟ, ᱟᱨ ᱱᱤᱛᱚᱝ ᱯᱚᱴᱠᱟ ᱵᱮᱴᱟ ᱡᱩᱫᱤ ᱱᱚᱝᱠᱟᱭ ᱠᱟᱹᱢᱤᱭᱟ, ᱚᱱᱟ ᱪᱷᱮᱛᱨᱚ ᱨᱮ ᱱᱤᱛᱚᱝ ᱫᱟᱜ ᱨᱮᱭᱟᱜ ᱦᱟᱦᱟᱠᱟᱨ ᱢᱮᱱᱟᱜᱼᱟ, ᱟᱡ ᱦᱚᱸᱭ ᱴᱷᱤᱠᱟᱹᱭᱮᱫᱼᱟ᱾ ᱟᱨ ᱱᱚᱣᱟ, ᱟᱨ ᱱᱤᱛᱚᱝ ᱵᱤᱫᱷᱟᱱ ᱥᱚᱵᱷᱟ ᱥᱮᱥᱚᱱ ᱪᱟᱞᱟᱜ ᱠᱟᱱᱟ, ᱚᱱᱟᱨᱮ ᱡᱚᱛᱚ ᱢᱚᱱᱛᱨᱤ ᱨᱮᱱ, ᱵᱤᱵᱷᱟᱜᱽ ᱨᱮᱱ ᱦᱚᱲ ᱢᱮᱱᱟᱜ ᱠᱚᱣᱟ, ᱟᱡ ᱯᱟᱦᱟᱞ ᱫᱚᱨᱠᱟᱨ ᱠᱟᱱᱟ᱾ ᱪᱤᱠᱟᱹᱛᱮ ᱥᱮ ᱱᱩᱠᱩ ᱡᱟᱦᱟᱸ ᱛᱤᱱᱟᱹᱜ ᱯᱨᱚᱛᱤᱱᱤᱫᱷᱤ ᱢᱮᱱᱟᱜ ᱠᱚᱣᱟ, ᱱᱤᱛᱚᱝ ᱱᱚᱰᱮ ᱠᱷᱚᱱ ᱫᱤᱞᱞᱤ ᱫᱷᱟᱹᱵᱤᱡ ᱚᱛ ᱛᱮ ᱛᱟᱲᱟ, ᱢᱟᱱᱮ, ᱪᱟᱞᱟᱜ ᱨᱮᱭᱟᱜ ᱠᱚ ᱨᱤᱠᱟᱹᱭᱮᱫᱼᱟ᱾ ᱮᱠᱟᱞ ᱥᱟᱹᱨᱤ ᱠᱟᱛᱷᱟ ᱠᱟᱱ ᱜᱮᱭᱟ ᱱᱚᱣᱟ᱾ ᱫᱩᱠ ᱨᱮᱭᱟᱜ ᱠᱟᱛᱷᱟ ᱠᱟᱱᱟ᱾ ᱮᱠᱟᱞ, ᱡᱟᱦᱟᱸ ᱞᱮᱠᱟ ᱵᱮᱱ ᱢᱮᱱ ᱠᱮᱜᱼᱟ ᱡᱮ ᱱᱤᱛᱚᱜ ᱱᱚᱣᱟ ᱨᱮ ᱮᱠᱟᱞ ᱜᱮ ᱯᱟᱦᱟᱞ ᱞᱟᱹᱠᱛᱤ ᱠᱟᱱᱟ, ᱟᱨ ᱡᱟᱦᱟᱸ ᱚᱱᱟ ᱴᱚᱴᱷᱟ ᱨᱮᱱ ᱮᱢᱮᱞᱮ ᱠᱟᱱᱟ, ᱱᱚᱣᱟ ᱠᱚᱫᱚ ᱮᱠᱟᱞ ᱜᱮ ᱱᱚᱣᱟ ᱪᱮᱛᱟᱱ ᱨᱮ ᱮᱠᱥᱮᱱ ᱦᱟᱛᱟᱣ ᱦᱩᱭᱩᱜᱼᱟ᱾ ᱡᱩᱫᱤ ᱱᱚᱣᱟ ᱨᱮᱭᱟᱜ ᱯᱟᱦᱟᱞ ᱵᱟᱝ ᱦᱩᱭᱩᱜ ᱠᱟᱱ ᱨᱮ ᱠᱷᱟᱱ ᱫᱚᱧ ᱞᱟᱹᱭᱟ ᱡᱮ ᱱᱤᱛᱚᱜ ᱡᱟᱦᱟᱸ ᱞᱮᱠᱟ ᱚᱱᱟ ᱯᱨᱚᱡᱮᱠᱴ ᱡᱟᱦᱟᱸ ᱥᱮᱝᱥᱚᱱ ᱠᱟᱱ ᱛᱟᱦᱮᱱᱟ ᱥᱮ ᱚᱱᱟ ᱯᱨᱚᱡᱮᱠᱴ ᱛᱮᱭᱟᱨᱚᱜᱼᱟ ᱢᱮᱱᱛᱮ 2 ᱥᱮᱨᱢᱟ ᱠᱷᱚᱱ ᱚᱱᱟ ᱛᱮᱭᱟᱨ ᱞᱟᱹᱠᱛᱤ ᱠᱟᱱᱟ᱾ 2017 ᱫᱚᱵᱚᱱ ᱵᱟᱲᱟᱭ ᱫᱟᱲᱮᱭᱟᱜ ᱠᱟᱱᱟ ᱡᱮ ᱱᱚᱣᱟ ᱯᱨᱚᱡᱮᱠᱴ ᱟᱹᱰᱤ ᱞᱚᱜᱚᱱ ᱜᱮ ᱛᱮᱭᱟᱨ ᱞᱟᱹᱠᱛᱤ ᱛᱟᱦᱮᱸ ᱠᱟᱱᱟ, ᱢᱮᱱᱠᱷᱟᱱ ᱱᱚᱣᱟ ᱯᱨᱚᱡᱮᱠᱴ ᱵᱟᱝ ᱛᱮᱭᱟᱨᱚᱜ ᱠᱟᱱᱟ᱾ ᱡᱟᱦᱟᱸ ᱱᱚᱣᱟ ᱨᱮ ᱡᱟᱦᱟᱸ ᱛᱤᱱᱟᱹᱜ ᱜᱮ ᱴᱟᱠᱟ ᱥᱮᱝᱥᱚᱱ ᱠᱟᱱ ᱛᱟᱦᱮᱱᱟ, ᱚᱱᱟ ᱢᱟ ᱥᱮᱝᱥᱚᱱ ᱠᱟᱱ ᱜᱮᱭᱟ᱾ ᱥᱟᱶᱛᱮ ᱵᱚᱱ ᱵᱟᱲᱟᱭ ᱫᱟᱲᱮᱭᱟᱜ ᱠᱟᱱᱟ ᱡᱮ ᱱᱤᱛᱚᱜ ᱡᱟᱦᱟᱸ ᱞᱮᱠᱟ ᱟᱵᱚ ᱢᱤᱫᱴᱟᱝ ᱯᱚᱱᱚᱛ ᱵᱷᱤᱛᱨᱤ ᱨᱮ ᱟᱹᱰᱤᱜᱟᱱ ᱱᱚᱝᱠᱟᱱᱟᱜ ᱦᱚᱲ ᱠᱚ ᱡᱟᱦᱟᱸ ᱴᱮᱠᱥ ᱥᱟᱶᱛᱮ ᱟᱨᱜᱚᱱ ᱟᱹᱰᱤᱜᱟᱱ ᱱᱚᱝᱠᱟᱱᱟᱜ ᱠᱟᱹᱣᱰᱤ ᱮᱢ ᱠᱟᱛᱮ ᱥᱚᱨᱠᱟᱨ ᱴᱷᱮᱱᱟᱜ ᱮᱠᱟᱣᱩᱱᱴ ᱨᱮ ᱡᱚᱢᱟᱜ ᱠᱟᱱᱟ, ᱥᱚᱨᱠᱟᱨᱟᱜ ᱠᱷᱟᱛᱟ ᱨᱮ ᱡᱚᱢᱟᱜ ᱠᱟᱱᱟ᱾ ᱥᱚᱨᱠᱟᱨ ᱱᱟᱣᱟ ᱱᱟᱣᱟ ᱯᱟᱹᱣᱲᱤ ᱟᱹᱜᱩᱭᱮᱫᱟ ᱦᱚᱲ ᱠᱚᱣᱟᱜ ᱩᱛᱱᱟᱹᱣ ᱞᱟᱹᱜᱤᱫ ᱛᱮ, ᱢᱮᱱᱠᱷᱟᱱ ᱱᱚᱣᱟ ᱟᱱᱠᱚᱢᱯᱞᱤᱴ ᱡᱟᱦᱟᱸ ᱱᱤᱛᱚᱜ ᱯᱨᱚᱡᱮᱠᱴ ᱠᱚ ᱛᱟᱦᱮᱱ ᱠᱟᱱᱟ, ᱛᱚ ᱱᱚᱣᱟ ᱠᱚᱨᱮᱱ ᱫᱟᱹᱭ ᱚᱠᱚᱭ? ᱟᱨ ᱱᱚᱣᱟ ᱠᱚ ᱪᱮᱛᱟᱱ ᱨᱮ ᱮᱠᱟᱞ ᱱᱤᱛᱚᱜ ᱡᱟᱦᱟᱸ ᱯᱨᱮᱡᱮᱱᱴ ᱥᱚᱨᱠᱟᱨ ᱡᱟᱦᱟᱸᱭ ᱢᱮᱱᱟᱭ ᱠᱟᱫᱮᱭᱟ, ᱩᱱᱤ ᱮᱠᱟᱞ ᱮᱠᱥᱮᱱ ᱦᱟᱛᱟᱣ ᱞᱟᱹᱠᱛᱤ ᱠᱟᱱᱟ᱾ ᱟᱨ ᱡᱟᱦᱟᱸ ᱨᱮᱱ ᱱᱩᱭ ᱨᱮ ᱱᱚᱣᱟ ᱢᱟᱢᱞᱟ ᱨᱮᱱ ᱡᱟᱦᱟᱸ ᱛᱤᱱᱟᱹᱜ ᱜᱮ ᱫᱳᱥᱤᱫᱟᱨ ᱢᱮᱱᱟᱜ ᱠᱟᱜ ᱠᱚᱣᱟ, ᱩᱱᱠᱩ ᱪᱮᱛᱟᱱ ᱨᱮ ᱮᱠᱥᱮᱱ ᱦᱟᱛᱟᱣ ᱮᱠᱟᱞ ᱞᱟᱹᱠᱛᱤ ᱠᱟᱱ ᱜᱮᱭᱟ᱾ ᱜᱚᱢᱠᱮ, ᱤᱧ ᱱᱤᱛᱚᱜ ᱢᱩᱨᱢᱩ ᱜᱚᱢᱠᱮ ᱴᱷᱮᱱ ᱤᱧ ᱪᱟᱞᱟᱜᱼᱟ᱾ ᱜᱚᱢᱠᱮ, ᱱᱤᱛᱚᱜ ᱚᱱᱟ ᱡᱟᱦᱟᱸ ᱮᱨᱤᱭᱟ, ᱱᱤᱛᱚᱜ ᱡᱟᱦᱟᱸ ᱵᱚᱱ ᱞᱟᱹᱭ ᱠᱮᱜᱼᱟ ᱡᱮ 2.5 ᱞᱟᱠᱷ ᱦᱚᱲ ᱚᱸᱰᱮ ᱡᱟᱦᱟᱸ ᱢᱮᱱᱟᱜ ᱠᱟᱜ ᱠᱚᱣᱟ, 2.5 ᱞᱟᱠᱷ ᱜᱷᱟᱨᱚᱸᱡᱽ ᱨᱮᱱ ᱦᱚᱲ ᱢᱮᱱᱟᱜ ᱠᱟᱜ ᱠᱚᱣᱟ, ᱡᱟᱦᱟᱸ ᱱᱤᱛᱚᱜ ᱱᱚᱣᱟ ᱮᱴᱠᱮᱴᱚᱬᱮ ᱨᱮᱠᱚ ᱯᱟᱲᱟᱣ ᱠᱟᱱᱟ᱾ ᱛᱚ ᱱᱚᱣᱟᱧ ᱢᱮᱱᱟ ᱡᱮ ᱚᱱᱟ ᱮᱨᱤᱭᱟ ᱨᱮ ᱛᱤᱱᱟᱹᱜ ᱜᱟᱱ ᱟᱹᱫᱤᱵᱟᱹᱥᱤ ᱴᱚᱴᱷᱟ ᱢᱮᱱᱟᱜ ᱠᱟᱫᱟ ᱥᱮ ᱛᱤᱱᱟᱹᱜ ᱜᱟᱱ ᱥᱟᱦᱨᱤ ᱴᱚᱴᱷᱟ ᱢᱮᱱᱟᱜ ᱠᱟᱫᱟ ᱜᱚᱢᱠᱮ? ᱱᱚᱣᱟ ᱭᱳᱡᱚᱱᱟ ᱨᱮᱫᱚ ᱰᱷᱮᱨ ᱛᱮ ᱰᱷᱮᱨ, ᱢᱚᱛᱞᱚᱵ, ᱟᱵᱚ ᱟᱹᱫᱤᱵᱟᱹᱥᱤ, ᱱᱚᱣᱟ ᱟᱹᱫᱤᱵᱟᱹᱥᱤ ᱵᱟᱦᱩᱞ ᱪᱷᱮᱛᱨᱚ ᱠᱟᱱᱟ᱾ ᱟᱨ ᱟᱹᱫᱤᱵᱟᱹᱥᱤ ᱟᱹᱛᱩ ᱟᱨ ᱴᱚᱞᱟ ᱜᱮ ᱰᱷᱮᱨ ᱢᱮᱱᱟᱜᱼᱟ᱾ ᱚᱱᱟ ᱦᱤᱥᱟᱹᱵ ᱛᱮᱫᱚ ᱢᱚᱛᱞᱚᱵ ᱟᱵᱚ ᱟᱹᱫᱤᱵᱟᱹᱥᱤ ᱦᱚᱲ ᱠᱚ ᱰᱷᱮᱨ ᱱᱚᱣᱟ ᱫᱟᱜ ᱨᱮᱱᱟᱜ ᱞᱟᱵᱷ ᱫᱚᱠᱚ ᱧᱟᱢᱟ᱾ ᱟᱨ ᱰᱷᱮᱨ ᱫᱚ ᱱᱟᱦᱟᱜ ᱡᱟᱦᱟᱸ ᱜᱮ ᱱᱚᱣᱟ ᱵᱟᱜᱽᱵᱮᱲᱟ ᱱᱟᱦᱟᱜ, ᱵᱟᱜᱽᱵᱮᱲᱟ ᱪᱷᱮᱛᱨᱚ ᱠᱤᱪᱷᱩ ᱮᱴᱟᱜ ᱡᱟᱹᱛᱤ ᱠᱚ ᱢᱮᱱᱟᱜ ᱠᱚᱣᱟ, ᱵᱟᱫ ᱵᱟᱹᱠᱤ ᱡᱟᱦᱟᱸ ᱞᱮᱠᱟ ᱡᱟᱴᱟ ᱡᱷᱩᱯᱲᱤ, ᱜᱤᱫᱤ ᱡᱷᱩᱯᱲᱤ, ᱨᱟᱱᱮᱰᱤ, ᱢᱟᱛᱞᱟᱰᱤ, ᱦᱟᱱᱟ ᱤᱭᱟᱹ ᱠᱟᱪᱟ, ᱱᱟᱜᱟᱰᱤ, ᱡᱚᱜᱚᱱᱱᱟᱛᱷᱯᱩᱨ, ᱠᱟᱞᱤᱭᱟᱰᱤ, ᱜᱷᱟᱜᱤᱰᱤ, ᱠᱤᱱᱩᱰᱤ, ᱠᱟᱨᱟᱱᱰᱤ, ᱯᱩᱨᱥᱩᱰᱤ, ᱦᱟᱞᱩᱫᱵᱩᱱᱤ, ᱥᱟᱨᱡᱚᱢᱰᱤ, ᱥᱟᱨᱡᱚᱢ ᱴᱚᱞᱟ, ᱜᱟᱫᱲᱟ ᱟᱨ ᱮᱢᱟᱱ ᱡᱟᱭᱜᱟ ᱠᱚᱨᱮ ᱟᱵᱚᱨᱮᱱ ᱰᱷᱮᱨ ᱟᱹᱫᱤᱵᱟᱹᱥᱤ ᱠᱚᱜᱮ ᱢᱮᱱᱟᱜ ᱠᱚᱣᱟ᱾ ᱱᱚᱣᱟ ᱪᱷᱮᱛᱨᱚ ᱨᱮᱫᱚ ᱰᱷᱮᱨ ᱛᱮ ᱰᱷᱮᱨ ᱢᱚᱛᱞᱚᱵ ᱟᱵᱚ ᱟᱹᱫᱤᱵᱟᱹᱥᱤ ᱥᱟᱱᱛᱟᱲ ᱟᱨ ᱦᱚ ᱥᱟᱢᱩᱫᱟᱭ ᱦᱚᱲ ᱜᱮ ᱢᱮᱱᱟᱜ ᱵᱚᱣᱟ᱾ ᱟᱨ ᱱᱚᱣᱟ ᱨᱮᱱᱟᱜ ᱞᱟᱵᱷ ᱫᱚ ᱟᱵᱚ ᱟᱹᱫᱤᱵᱟᱹᱥᱤ ᱢᱚᱛᱞᱚᱵ ᱣᱟᱨᱜ ᱜᱮ ᱰᱷᱮᱨ ᱵᱚ ᱧᱟᱢᱟ᱾ ᱮᱠᱟᱞ, ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱ ᱜᱮᱭᱟ, ᱱᱤᱛᱚᱜ ᱱᱚᱝᱠᱟᱱᱟᱜ ᱮᱨᱤᱭᱟ, ᱚᱱᱟ ᱠᱚ ᱴᱚᱴᱷᱟ ᱡᱟᱦᱟᱸ ᱢᱮᱱᱟᱜ ᱠᱟᱫᱟ, ᱡᱟᱹᱥᱛᱤ ᱠᱟᱛᱮ ᱚᱱᱟᱨᱮ ᱟᱹᱫᱤᱵᱟᱹᱥᱤ ᱦᱚᱲ ᱡᱟᱹᱥᱛᱤ ᱢᱮᱱᱟᱜ ᱠᱟᱜ ᱠᱚᱣᱟ᱾ ᱢᱮᱱ ᱫᱚ ᱜᱟᱱᱚᱜᱼᱟ ᱡᱮ ᱱᱤᱛᱚᱜ ᱚᱱᱟ ᱠᱚ ᱴᱚᱴᱷᱟ ᱨᱮ, ᱡᱟᱦᱟᱸ ᱫᱚ ᱚᱱᱟ ᱵᱟᱜᱽᱵᱮᱲᱟ ᱨᱮ ᱡᱟᱦᱟᱸ ᱡᱚᱞᱟᱯᱩᱨᱛᱤ ᱭᱳᱡᱽᱱᱟ ᱡᱩᱫᱤ ᱯᱩᱨᱟᱹᱣ ᱞᱮᱱᱠᱷᱟᱱ ᱟᱹᱰᱤᱜᱟᱱ ᱟᱹᱫᱤᱵᱟᱹᱥᱤ ᱦᱚᱲ ᱡᱟᱦᱟᱸ ᱢᱮᱱᱟᱜ ᱠᱟᱜ ᱠᱚᱣᱟ, ᱩᱱᱠᱩ ᱟᱹᱰᱤ ᱡᱟᱹᱥᱛᱤ ᱠᱚ ᱧᱟᱢᱟ᱾ ᱜᱚᱢᱠᱮ, ᱱᱤᱛᱚᱜ ᱤᱧ ᱥᱟᱜᱮᱱ ᱯᱩᱨᱛᱤ ᱜᱚᱢᱠᱮ ᱴᱷᱮᱱ ᱤᱧ ᱪᱟᱞᱟᱜᱼᱟ ᱡᱮ ᱱᱤᱛᱚᱜ ᱱᱚᱣᱟ ᱨᱮᱱ ᱡᱟᱦᱟᱸ ᱛᱤᱱᱟᱹᱜ ᱜᱮ ᱫᱟᱹᱭ ᱠᱟᱱᱟ ᱠᱚ ᱥᱮ ᱱᱚᱣᱟ ᱯᱨᱚᱡᱮᱠᱴ ᱜᱷᱟᱹᱲᱤᱡ ᱛᱮ ᱡᱟᱦᱟᱸ ᱛᱤᱱᱟᱹᱜ ᱴᱟᱠᱟ ᱠᱟᱹᱣᱰᱤ ᱠᱚ ᱯᱟᱥ ᱠᱟᱱ ᱛᱟᱦᱮᱱᱟ ᱥᱮ ᱚᱱᱟᱨᱮ ᱱᱚᱣᱟ ᱯᱨᱚᱡᱮᱠᱴ ᱵᱟᱝ ᱠᱚᱢᱯᱞᱤᱴ ᱠᱟᱱᱟ, ᱱᱚᱣᱟ ᱟᱫᱷᱟ ᱟᱫᱷᱩᱨᱟᱹ ᱧᱚᱜ ᱜᱮᱭᱟ, ᱛᱚ ᱱᱚᱣᱟ ᱨᱮ ᱫᱟᱹᱭ ᱚᱠᱚᱭᱟᱜ ᱠᱟᱱᱟ? ᱩᱱᱠᱩ ᱡᱟᱦᱟᱸᱭ ᱫᱳᱥᱤᱫᱟᱨ ᱢᱮᱱᱟᱜ ᱟᱠᱟᱫ ᱠᱚᱣᱟ, ᱩᱱᱠᱩ ᱪᱮᱛᱟᱱ ᱨᱮ ᱮᱠᱥᱮᱱ ᱦᱟᱛᱟᱣ ᱞᱟᱹᱠᱛᱤ ᱠᱟᱱᱟ᱾ ᱥᱟᱶᱛᱮ ᱱᱤᱛᱚᱜ ᱩᱱᱠᱩ ᱱᱚᱣᱟ ᱯᱨᱚᱡᱮᱠᱴ ᱪᱮᱠᱟ ᱯᱩᱨᱟᱹᱜᱼᱟ, ᱱᱚᱣᱟ ᱤᱫᱤ ᱠᱟᱛᱮ ᱦᱚᱸ ᱯᱟᱹᱣᱲᱤ ᱞᱟᱦᱟ ᱞᱟᱹᱠᱛᱤ ᱠᱟᱱᱟ᱾ ᱱᱚᱣᱟ ᱤᱫᱤ ᱠᱟᱛᱮ ᱜᱚᱢᱠᱮ ᱟᱢᱟᱜ ᱪᱮᱫ ᱢᱮᱱ? ᱵᱟᱝᱟ, ᱥᱟᱹᱨᱤ ᱠᱟᱛᱷᱟ ᱠᱟᱱᱟ ᱱᱚᱣᱟ᱾ ᱡᱟᱦᱟᱸ ᱵᱤᱡᱮᱯᱤ ᱜᱚᱨᱢᱮᱱᱴ ᱨᱮ ᱡᱟᱦᱟᱸ ᱜᱮ ᱦᱩᱭᱮᱱ, ᱟᱨ ᱚᱱᱟ ᱡᱟᱦᱟᱸ ᱟᱫᱷᱟ ᱟᱫᱷᱩᱨᱟ ᱞᱟᱴᱠᱟᱣ ᱟᱠᱟᱱᱟ ᱠᱟᱹᱢᱤ, ᱱᱚᱣᱟ ᱨᱮᱫᱚ ᱡᱮᱛᱮ ᱠᱷᱚᱱ ᱡᱟᱦᱟᱸ ᱞᱮᱠᱟ ᱱᱤᱛᱚᱝ ᱚᱸᱰᱮ ᱨᱮᱱ ᱯᱚᱧᱪᱟᱭᱮᱛ ᱥᱚᱢᱤᱛᱤ ᱠᱚ ᱢᱮᱱᱟᱜ ᱠᱚᱣᱟ, ᱢᱩᱠᱷᱤᱭᱟ ᱠᱚ ᱢᱮᱱᱟᱜ ᱠᱚᱣᱟ, ᱟᱨᱚ ᱡᱚᱱᱯᱨᱚᱛᱤᱱᱤᱫᱷᱤ ᱢᱮᱱᱟᱜ ᱠᱚᱣᱟ, ᱜᱨᱟᱢ ᱥᱚᱵᱷᱟ ᱠᱚ ᱢᱮᱱᱟᱜ ᱠᱚᱣᱟ, ᱟᱨᱚ ᱟᱭᱢᱟ ᱦᱚᱲ ᱢᱮᱱᱟᱜ ᱠᱚᱣᱟ᱾ ᱡᱟᱵ ᱩᱱᱠᱩ ᱱᱚᱣᱟ ᱨᱮᱠᱚ ᱯᱟᱹᱦᱟᱹᱞᱮᱜᱼᱟ, ᱮᱱᱠᱷᱟᱱ ᱚᱱᱟ ᱵᱤᱫᱷᱟᱱ ᱥᱚᱵᱷᱟ ᱨᱮᱜᱮ ᱡᱮᱛᱮ ᱠᱷᱚᱱ ᱢᱩᱠᱷᱤᱭᱟ ᱠᱟᱱᱟᱭ ᱵᱤᱫᱷᱟᱭᱚᱠ, ᱟᱞᱮᱭᱤᱡ ᱵᱤᱫᱷᱟᱭᱚᱠ ᱢᱮᱱᱟᱭᱟ ᱥᱚᱧᱡᱤᱵ ᱵᱟᱹᱵᱩ᱾ ᱛᱚ ᱱᱤᱛᱚᱝ PHED ᱢᱚᱱᱛᱨᱤ ᱦᱚᱸ ᱟᱞᱮᱭᱤᱡ ᱠᱟᱱᱟᱭ᱾ ᱛᱚ ᱱᱤᱛᱚᱝ ᱚᱱᱟ ᱡᱟᱵ ᱵᱤᱫᱷᱟᱱ ᱥᱚᱵᱷᱟ ᱨᱮ ᱡᱮᱛᱮ ᱜᱮ ᱢᱮᱱᱟᱜ ᱠᱚᱣᱟ, ᱱᱤᱛᱚᱝ ᱫᱚ ᱦᱩᱱᱟᱹᱝ ᱯᱟᱹᱦᱟᱹᱞ ᱫᱚᱨᱠᱟᱨ ᱠᱟᱱᱟ᱾ ᱟᱨ ᱯᱟᱹᱦᱟᱹᱞ ᱠᱟᱛᱮ ᱟᱹᱰᱤ ᱛᱮ ᱞᱚᱜᱚᱱ ᱱᱚᱣᱟ ᱫᱚ ᱠᱟᱨᱣᱟᱭ ᱦᱩᱭᱩᱜ ᱢᱟ ᱦᱩᱱᱟᱹᱝ᱾ ᱟᱨ ᱱᱚᱣᱟ ᱨᱮ ᱪᱮᱫᱟᱜ ᱵᱟᱝ ᱯᱟᱹᱦᱟᱹᱞ ᱦᱩᱭᱩᱜ ᱠᱟᱱᱟ, ᱱᱚᱣᱟ ᱜᱮ ᱫᱩᱠ ᱠᱟᱛᱷᱟ ᱠᱟᱱᱟ᱾ ᱟᱨ ᱟᱵᱚᱣᱟᱜ ᱢᱟᱱᱮ ᱨᱟᱡᱽᱟᱹᱨᱤ ᱢᱩᱠᱷᱭᱚᱢᱚᱱᱛᱨᱤᱭᱟᱜ ᱱᱚᱣᱟ ᱯᱟᱦᱟᱞ, ᱢᱟᱱᱮ ᱮᱛᱚᱦᱚᱵ ᱨᱮ ᱨᱟᱡᱽᱟᱹᱨᱤ ᱢᱩᱠᱷᱭᱚᱢᱚᱱᱛᱨᱤᱭᱟᱜ ᱯᱟᱦᱟᱞ ᱛᱟᱦᱮᱸ ᱠᱟᱱᱟ ᱡᱮ ᱱᱚᱰᱮ ᱨᱤᱱ ᱦᱚᱲ ᱠᱚ ᱞᱚᱜᱚᱱ ᱛᱮ ᱞᱚᱜᱚᱱ ᱫᱟᱜ ᱠᱚ ᱧᱟᱢ ᱢᱟ᱾ 2012 ᱨᱮᱭᱟᱜ ᱠᱮᱥ ᱠᱟᱱᱟ᱾ ᱴᱷᱤᱠ ᱜᱮᱭᱟ, ᱠᱳᱨᱳᱱᱟ ᱦᱮᱡ ᱮᱱᱟ, ᱱᱚᱣᱟ ᱨᱮ ᱵᱟᱵᱚ ᱠᱟᱹᱢᱤ ᱫᱟᱲᱮᱭᱟᱫᱟ, 17 ᱢᱟᱹᱦᱱᱟᱹ ᱟᱵᱚ ᱛᱟᱦᱮᱸ ᱠᱟᱱᱟ ᱵᱚ, ᱢᱮᱱᱠᱷᱟᱱ ᱱᱤᱛᱚᱜ ᱢᱟ ᱥᱮᱥᱚᱱ ᱪᱟᱞᱟᱜ ᱠᱟᱱᱟ, ᱵᱟᱡᱮᱴ ᱦᱚᱸ ᱦᱩᱭ ᱮᱱᱟ, ᱵᱟᱡᱮᱴ ᱦᱚᱸ ᱪᱟᱞᱟᱜ ᱠᱟᱱᱟ, ᱢᱮᱱᱠᱷᱟᱱ ᱱᱤᱛᱚᱝ ᱛᱩᱨᱟᱹᱛ ᱱᱚᱣᱟ ᱨᱮ ᱮᱠᱥᱚᱱ ᱦᱟᱛᱟᱣ ᱠᱟᱛᱮ ᱚᱸᱰᱮ ᱡᱟᱦᱟᱸᱭ ᱯᱮᱭᱟᱡᱟᱞ ᱢᱚᱱᱛᱨᱤ ᱢᱮᱱᱟᱭᱟ, ᱩᱱᱤ ᱥᱟᱞᱟᱜ ᱜᱟᱯᱟᱞᱢᱟᱨᱟᱣ ᱠᱟᱛᱮ ᱡᱟᱦᱟᱸ ᱜᱮ ᱦᱩᱭᱩᱜ, ᱪᱟᱦᱮ ᱴᱷᱤᱠᱮᱫᱟᱨ ᱫᱩᱥᱤ ᱦᱩᱭᱩᱜ, ᱪᱟᱦᱮ ᱮᱡᱮᱱᱥᱤ ᱫᱩᱥᱤ ᱦᱩᱭᱩᱜ, ᱡᱟᱦᱟᱸᱭ ᱜᱮ ᱦᱩᱭᱩᱜ, ᱱᱚᱰᱮ ᱨᱮᱱ ᱰᱤᱥᱤ ᱠᱚᱦᱚᱸ ᱟᱹᱰᱤ ᱫᱷᱟᱣ ᱠᱚ ᱢᱮᱛᱟ ᱟᱠᱟᱫᱮᱭᱟ, ᱞᱟᱹᱭ ᱠᱮᱜᱼᱟ ᱢᱩᱨᱢᱩ ᱜᱚᱢᱠᱮ ᱡᱮ ᱫᱷᱟᱨᱱᱟ ᱠᱮᱜᱼᱟ ᱞᱮ, ᱯᱨᱚᱫᱚᱨᱥᱚᱱ ᱠᱮᱜᱼᱟ ᱞᱮ, ᱰᱤᱥᱤ ᱞᱮ ᱮᱢᱟ ᱫᱮᱭᱟ, ᱨᱟᱡᱽ ᱨᱤᱡᱤᱡ ᱢᱩᱠᱷᱭᱚᱢᱚᱱᱛᱨᱤ, ᱯᱩᱨᱵ ᱢᱩᱠᱷᱭᱚᱢᱚᱱᱛᱨᱤ ᱞᱮ ᱮᱢᱟ ᱫᱮᱭᱟ, ᱮᱱᱠᱷᱟᱱ ᱠᱟᱨᱣᱟᱭ ᱵᱟᱝ ᱦᱩᱭ ᱞᱮᱱᱟ᱾ ᱢᱮᱱᱠᱷᱟᱱ ᱱᱚᱰᱮ ᱨᱤᱱ ᱡᱮ ᱡᱚᱱᱛᱟ ᱠᱚ, ᱡᱟᱦᱟᱸ ᱟᱞᱮ ᱡᱩᱜᱽ ᱥᱟᱞᱟᱭ ᱨᱮᱱ ᱵᱤᱫᱷᱟᱭᱚᱠ ᱢᱚᱝᱜᱚᱞ ᱠᱟᱞᱤᱱᱫᱤ ᱢᱮᱱᱟᱭᱟ, ᱟᱨ ᱯᱚᱴᱠᱟ ᱵᱤᱫᱷᱟᱱ ᱥᱚᱵᱷᱟ ᱱᱚᱣᱟ ᱥᱚᱝᱭᱩᱠᱛ ᱢᱮᱱᱟᱜᱼᱟ, ᱥᱩᱨ ᱥᱩᱨ ᱢᱮᱱᱟᱜᱼᱟ ᱵᱤᱫᱷᱟᱱ ᱥᱚᱵᱷᱟ᱾ ᱚᱱᱟᱨᱮ ᱡᱟᱦᱟᱸ ᱞᱮᱠᱟ 33 ᱯᱚᱧᱪᱟᱭᱮᱛ ᱢᱮᱱᱟᱜᱼᱟ, ᱱᱚᱰᱮ ᱨᱮ 55 ᱯᱚᱧᱪᱟᱭᱮᱛ ᱢᱮᱱᱟᱜᱼᱟ᱾ ᱱᱚᱰᱮ ᱨᱤᱱ ᱦᱚᱲ ᱠᱚᱣᱟᱜ ᱠᱚᱥᱴᱚ, ᱡᱟᱦᱟᱸ ᱚᱱᱟ ᱞᱟᱹᱜᱤᱫ ᱛᱮᱜᱮ ᱟᱞᱮ ᱛᱮᱦᱮᱧ ᱮᱢᱮᱞᱮ ᱵᱮᱱᱟᱣ ᱠᱟᱛᱮ ᱞᱮ ᱵᱷᱮᱡᱟ ᱟᱠᱟᱫ ᱠᱚᱣᱟ᱾ ᱟᱨ ᱱᱩᱠᱩ ᱡᱩᱫᱤ ᱯᱟᱦᱟᱞ ᱵᱟᱠᱚ ᱯᱟᱦᱟᱞᱟ, ᱮᱱᱠᱷᱟᱱ ᱢᱩᱠᱷᱤᱭᱟᱹ ᱯᱚᱧᱪᱟᱭᱮᱛ ᱥᱚᱢᱤᱛᱤ ᱢᱟ ᱟᱹᱰᱤ ᱦᱩᱰᱤᱧ ᱚᱫᱷᱤᱠᱟᱨᱤ ᱠᱟᱱᱟ ᱠᱚ, ᱢᱮᱱᱠᱷᱟᱱ ᱟᱹᱛᱩ ᱴᱚᱞᱟ ᱨᱮᱱ ᱫᱚ ᱢᱟᱨᱟᱝ ᱚᱫᱷᱤᱠᱟᱨᱤ ᱠᱟᱱᱟ ᱠᱚ, ᱢᱮᱱᱠᱷᱟᱱ ᱵᱤᱫᱷᱟᱱ ᱥᱚᱵᱷᱟ ᱵᱟᱠᱚ ᱵᱚᱞᱚ ᱫᱟᱲᱮᱭᱟᱜᱼᱟ᱾ ᱞᱮᱠᱤᱱ ᱱᱩᱠᱩ ᱡᱟᱦᱟᱸᱭ ᱵᱤᱫᱷᱟᱱ ᱥᱚᱵᱷᱟ ᱨᱮ ᱟᱞᱮ ᱞᱮ ᱵᱷᱮᱡᱟ ᱟᱠᱟᱫ ᱠᱚᱣᱟ, ᱱᱩᱠᱩ ᱢᱟ ᱦᱩᱱᱟᱹᱝ ᱜᱟᱞᱚᱪ ᱠᱟᱛᱮ ᱱᱚᱣᱟ ᱠᱟᱹᱢᱤ ᱭᱳᱡᱚᱱᱟ ᱦᱩᱱᱟᱹᱝ ᱯᱩᱨᱟᱹᱣ ᱫᱚᱨᱠᱟᱨ᱾ ᱱᱤᱛᱚᱝ ᱡᱩᱥᱠᱳ ᱠᱷᱚᱱ ᱫᱟᱜ ᱠᱚ ᱟᱹᱜᱩᱭᱮᱫᱼᱟ, ᱡᱩᱥᱠᱳ ᱠᱚ ᱯᱟᱦᱟᱞᱮᱜᱼᱟ ᱡᱮ ᱡᱩᱥᱠᱳ ᱠᱷᱚᱱ ᱫᱟᱜ ᱠᱚ ᱟᱹᱜᱩ ᱠᱟᱛᱮ ᱠᱚ ᱮᱢᱟ ᱠᱚ ᱠᱟᱱᱟ, ᱚᱱᱟ ᱴᱷᱤᱠ ᱠᱟᱛᱷᱟ ᱠᱟᱱᱟ, ᱞᱮᱠᱤᱱ ᱱᱚᱣᱟ ᱫᱚ ᱟᱥᱛᱷᱟᱭᱤ ᱥᱚᱢᱚᱥᱭᱟ ᱫᱚ ᱵᱟᱝ, ᱟᱥᱛᱷᱟᱭᱤ ᱥᱚᱢᱟᱫᱷᱟᱱ ᱫᱚ ᱵᱟᱝ ᱠᱟᱱᱟ᱾ ᱟᱥᱛᱷᱟᱭᱤ ᱥᱚᱢᱟᱫᱷᱟᱱ ᱫᱚ ᱩᱱᱨᱮ ᱦᱩᱭᱩᱜᱼᱟ ᱡᱟᱵ ᱚᱱᱟ ᱯᱟᱭᱤᱯ ᱞᱟᱭᱤᱱ ᱛᱮ ᱦᱩᱱᱟᱹᱝ ᱱᱚᱰᱮ ᱫᱟᱜ ᱦᱤᱡᱩᱜᱼᱟ᱾ ᱮᱠᱟᱞ᱾ ᱟᱨ ᱥᱚᱨᱠᱟᱨ, ᱚᱱᱟ ᱥᱚᱨᱠᱟᱨ ᱱᱚᱣᱟ ᱨᱮ ᱯᱩᱭᱥᱟᱹ ᱤᱱᱵᱷᱮᱥᱴ ᱟᱠᱟᱫ, ᱥᱚᱨᱠᱟᱨ ᱟᱵᱚᱣᱟᱜ ᱡᱚᱱᱛᱟ ᱯᱩᱭᱥᱟᱹᱭ ᱦᱟᱛᱟᱣ ᱠᱟᱜᱼᱟ᱾ ᱡᱟᱦᱟᱸ ᱞᱮᱠᱟ ᱢᱩᱨᱢᱩ ᱜᱚᱢᱠᱮ ᱢᱮᱱ ᱠᱮᱜᱼᱟ, 425 ᱴᱟᱠᱟ ᱥᱮ 450 ᱴᱟᱠᱟ ᱯᱩᱨᱟᱹ ᱠᱟᱞᱮᱠᱥᱚᱱ ᱠᱟᱛᱮ ᱥᱚᱨᱠᱟᱨ ᱮᱢᱟ ᱟᱠᱟᱫᱮᱭᱟ᱾ ᱱᱚᱣᱟ ᱜᱮ ᱡᱩᱫᱤ ᱦᱩᱱᱟᱹᱝ ᱵᱮᱝᱠ ᱨᱮ ᱡᱚᱢᱟ ᱞᱮᱠᱷᱟᱱ ᱛᱮᱦᱮᱧ ᱟᱹᱰᱤ ᱟᱭᱢᱟ ᱴᱟᱠᱟ ᱦᱩᱭ ᱠᱚᱜᱼᱟ᱾ ᱢᱮᱱᱠᱷᱟᱱ ᱟᱹᱰᱤ ᱫᱩᱠ ᱨᱮᱭᱟᱜ ᱠᱟᱛᱷᱟ ᱠᱟᱱᱟ ᱡᱮ ᱛᱮᱦᱮᱧ ᱟᱞᱮ ᱨᱮᱱ ᱵᱟᱱᱟᱨ ᱥᱩᱨ ᱥᱩᱨ ᱵᱤᱫᱷᱟᱭᱚᱠ ᱢᱮᱱᱟᱜ ᱠᱤᱱᱟ᱾ ᱟᱹᱞᱤᱧ ᱦᱚᱸ ᱫᱩᱠ ᱞᱤᱧ ᱵᱩᱡᱷᱟᱹᱣᱮᱫᱼᱟ, ᱪᱤᱠᱟᱹᱛᱮ ᱥᱮᱛᱟᱜ ᱟᱹᱭᱩᱵ ᱟᱠᱚ ᱢᱟ ᱵᱟᱠᱚ ᱢᱮᱛᱟ ᱠᱚ ᱠᱟᱱᱟ, ᱟᱞᱮ ᱠᱚ ᱢᱮᱛᱟ ᱞᱮ ᱠᱟᱱᱟ᱾ ᱡᱚᱱᱛᱟ ᱟᱞᱮ ᱴᱷᱮᱱ ᱠᱚ ᱦᱤᱡᱩᱜ ᱠᱟᱱᱟ, ᱟᱹᱞᱤᱧ ᱡᱮᱞᱟ ᱨᱮᱱ ᱵᱷᱟᱭᱤᱥ ᱯᱨᱮᱥᱤᱰᱮᱱᱴ ᱱᱟᱛᱮ ᱡᱚᱱᱛᱟ ᱟᱹᱞᱤᱧ ᱠᱚ ᱨᱩᱦᱤᱫᱮᱫ ᱞᱤᱧᱟ᱾ ᱮᱠᱟᱞ, ᱮᱠᱟᱞ, ᱡᱟᱦᱟᱸ ᱞᱮᱠᱟ ᱟᱵᱮᱱ ᱵᱮᱱ ᱞᱟᱹᱭ ᱠᱮᱜᱼᱟ, ᱡᱟᱦᱟᱸ ᱞᱮᱠᱟ ᱢᱩᱨᱢᱩ ᱜᱚᱢᱠᱮ ᱞᱟᱹᱭ ᱠᱮᱜᱼᱟ, ᱩᱱᱤ ᱟᱠᱚ ᱴᱟᱠᱟ ᱠᱟᱞᱮᱠᱥᱚᱱ ᱠᱟᱛᱮ ᱠᱚ ᱮᱢ ᱠᱟᱜ ᱠᱚᱣᱟ, ᱴᱟᱠᱟ ᱠᱟᱞᱮᱠᱥᱚᱱ ᱠᱟᱛᱮ ᱦᱚᱸ ᱩᱱᱠᱩ ᱟᱠᱚ ᱵᱟᱠᱚ ᱧᱟᱢᱮᱫ ᱠᱟᱱᱟ᱾ ᱢᱮᱱᱠᱷᱟᱱ ᱱᱤᱛᱚᱜ ᱡᱟᱦᱟᱸ ᱞᱮᱠᱟ ᱧᱮᱞᱚᱜ ᱠᱟᱱᱟ, ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ, ᱡᱟᱦᱟᱸ ᱛᱤᱱᱟᱹᱜ ᱜᱮ ᱯᱚᱨᱤᱭᱳᱡᱚᱱᱟ ᱦᱤᱡᱩᱜ ᱠᱟᱱᱟ ᱥᱮ ᱡᱟᱦᱟᱸ ᱛᱤᱱᱟᱹᱜ ᱯᱚᱨᱛᱚᱱ ᱦᱤᱡᱩᱜ ᱠᱟᱱᱟ, ᱱᱚᱣᱟ ᱥᱟᱱᱟᱢ ᱞᱮᱠᱟᱱᱟᱜ ᱯᱚᱨᱤᱭᱳᱡᱚᱱᱟ ᱨᱮ ᱱᱟᱣᱟ ᱱᱟᱣᱟ ᱠᱟᱹᱢᱤ ᱦᱚᱨᱟ ᱠᱚ ᱤᱫᱤ ᱦᱮᱡ ᱪᱟᱞᱟᱜ ᱠᱟᱱᱟ᱾ ᱛᱚ ᱱᱚᱣᱟ ᱨᱮ ᱩᱱ ᱡᱚᱠᱷᱚᱱ ᱱᱚᱣᱟ ᱯᱚᱨᱤᱭᱳᱡᱚᱱᱟ ᱡᱚᱠᱷᱚᱱ ᱮᱛᱚᱦᱚᱵ ᱠᱟᱱ ᱛᱟᱦᱮᱱᱟ ᱥᱮ ᱱᱚᱣᱟ ᱮᱛᱚᱦᱚᱵ ᱞᱟᱹᱠᱛᱤ ᱛᱟᱦᱮᱸ ᱠᱟᱱᱟ, ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ, ᱱᱤᱛᱚᱜ ᱡᱟᱦᱟᱸ ᱞᱮᱠᱟ ᱧᱮᱞᱚᱜ ᱠᱟᱱᱟ ᱡᱮ ᱱᱚᱣᱟ ᱯᱚᱨᱤᱭᱳᱡᱚᱱᱟ ᱡᱚᱠᱷᱚᱱ ᱮᱛᱚᱦᱚᱵᱚᱜ ᱠᱟᱱ ᱛᱟᱦᱮᱱᱟ, ᱚᱱᱟ ᱴᱚᱴᱷᱟ ᱨᱮ ᱧᱮᱞᱚᱜ ᱠᱟᱱᱟ ᱡᱚᱠᱷᱚᱱ ᱯᱟᱭᱤᱯ ᱞᱟᱭᱤᱱ ᱠᱚ ᱟᱴᱮᱫ ᱮᱫ ᱠᱟᱱ ᱛᱟᱦᱮᱱᱟ, ᱛᱚ ᱚᱱᱟ ᱯᱟᱭᱤᱯ ᱞᱟᱭᱤᱱ ᱟᱴᱮᱫ ᱨᱮ ᱧᱮᱞᱚᱜ ᱠᱟᱱ ᱛᱟᱦᱮᱱᱟ ᱡᱮ ᱟᱹᱰᱤ ᱜᱟᱱ ᱱᱚᱝᱠᱟᱱᱟᱜ ᱦᱚᱨ ᱢᱮᱱᱟᱜ ᱟᱠᱟᱫᱟ ᱡᱟᱦᱟᱸ ᱱᱤᱛᱚᱜ ᱵᱟᱹᱲᱤᱡ ᱜᱮᱭᱟ᱾ ᱟᱨ ᱱᱤᱛ ᱦᱟᱹᱵᱤᱡ ᱛᱮ ᱚᱱᱟ ᱨᱮᱭᱟᱜ ᱦᱚᱨ ᱱᱟᱯᱟᱭ ᱥᱟᱺᱦᱤᱡ ᱛᱮᱦᱚᱸ ᱵᱟᱝ ᱛᱮᱭᱟᱨ ᱟᱠᱟᱱᱟ᱾ ᱥᱟᱶᱛᱮ ᱚᱱᱟ ᱦᱚᱨ ᱠᱚᱨᱮ ᱯᱟᱨᱚᱢᱚᱜ ᱞᱟᱹᱜᱤᱫ ᱛᱮ ᱚᱸᱰᱮ ᱨᱮᱱ ᱦᱚᱲ ᱠᱚᱦᱚᱸ ᱟᱹᱰᱤ ᱮᱴᱠᱮᱴᱚᱬᱮ ᱦᱩᱭᱩᱜ ᱠᱟᱱᱟ᱾ ᱜᱚᱢᱠᱮ, ᱢᱩᱨᱢᱩ ᱜᱚᱢᱠᱮ, ᱱᱚᱣᱟ ᱟᱢ ᱴᱷᱮᱱ ᱱᱚᱣᱟ ᱠᱩᱠᱞᱤᱧ ᱫᱚᱦᱚᱭᱮᱫᱟ ᱡᱮ ᱚᱱᱟ ᱡᱟᱦᱟᱸ ᱜᱟᱰᱷᱟᱜ ᱠᱚᱠᱚ ᱞᱟᱣ ᱟᱠᱟᱫ ᱥᱮ ᱚᱱᱟ ᱯᱟᱭᱤᱯ ᱡᱟᱦᱟᱸ ᱠᱚ ᱟᱴᱮᱫ ᱟᱠᱟᱫ ᱛᱟᱦᱮᱱᱟ, ᱛᱚ ᱱᱚᱣᱟ ᱯᱟᱭᱤᱯ ᱟᱴᱮᱫ ᱱᱤᱛ ᱦᱟᱹᱵᱤᱡ ᱛᱮ ᱚᱱᱟ ᱡᱟᱦᱟᱸ ᱦᱚᱨ ᱨᱮᱠᱚ ᱞᱟᱣ ᱟᱠᱟᱫ ᱛᱟᱦᱮᱱᱟ, ᱛᱚ ᱚᱱᱟ ᱦᱚᱨ ᱠᱚᱢᱯᱞᱤᱴ ᱠᱟᱱᱟ ᱥᱮ ᱵᱟᱝ? ᱮᱠᱫᱚᱢ ᱠᱚᱢᱯᱞᱤᱴ ᱠᱟᱱᱟ᱾ ᱫᱤᱱ ᱜᱮ ᱟᱵᱚᱨᱮᱱ ᱦᱚᱲ ᱠᱚ ᱮᱠᱥᱤᱰᱮᱱᱴᱚᱜ ᱠᱟᱱᱟ᱾ ᱵᱮᱥᱛᱮ ᱜᱟᱰᱷᱟ ᱠᱟᱛᱮ, ᱯᱟᱭᱤᱯ ᱧᱩᱛᱩᱢ ᱛᱮ ᱜᱟᱰᱷᱟ ᱠᱮᱭᱟ ᱠᱚ, ᱯᱟᱭᱤᱯ ᱠᱚ ᱵᱷᱤᱛᱤᱨ ᱨᱮᱠᱚ ᱠᱷᱟᱹᱲ ᱠᱮᱭᱟ ᱟᱨ ᱪᱮᱛᱟᱱ ᱛᱮ ᱵᱮᱥᱛᱮ ᱵᱟᱠᱚ ᱰᱨᱮᱥᱤᱝ ᱞᱮᱭᱟ᱾ ᱚᱱᱟ ᱠᱷᱟᱹᱛᱤᱨ ᱛᱮ ᱢᱚᱛᱞᱚᱵ ᱫᱷᱤᱨᱤ ᱠᱚᱦᱚᱸ ᱟᱹᱰᱤ ᱠᱤᱪᱷᱩ ᱪᱮᱛᱟᱱ ᱨᱮᱜᱮ ᱢᱮᱱᱟᱜᱼᱟ᱾ ᱟᱨ ᱢᱚᱛᱞᱚᱵ ᱫᱤᱱ ᱯᱨᱚᱛᱤ ᱫᱤᱱ ᱢᱚᱛᱞᱚᱵ ᱫᱩᱨᱜᱷᱚᱴᱚᱱᱟ ᱦᱩᱭᱩᱜ ᱠᱟᱱ ᱜᱮᱭᱟ, ᱧᱮᱞᱮᱫ ᱜᱮᱭᱟ ᱵᱚ᱾ ᱛᱚ ᱚᱱᱟ ᱠᱚ ᱯᱷᱤᱞᱤᱝ ᱫᱚᱨᱠᱟᱨ᱾ ᱟᱹᱰᱤ ᱠᱤᱪᱷᱩ ᱱᱚᱣᱟ ᱭᱳᱡᱚᱱᱟ ᱨᱮ ᱚᱱᱤᱭᱚᱢᱤᱛᱛᱟ ᱠᱚ ᱵᱟᱨᱛᱟᱣ ᱟᱠᱟᱫᱼᱟ, ᱚᱱᱟ ᱠᱷᱟᱹᱛᱤᱨ ᱛᱮ ᱟᱹᱰᱤ ᱠᱤᱪᱷᱩ ᱱᱚᱣᱟ ᱨᱮ ᱢᱚᱛᱞᱚᱵ ᱮᱴᱠᱮᱴᱚᱬᱮ ᱦᱤᱡᱩᱜ ᱠᱟᱱᱟ᱾ ᱟᱨ ᱡᱟᱦᱟᱸ ᱞᱮᱠᱟ ᱱᱩᱭ ᱥᱟᱜᱮᱱ ᱫᱟᱫᱟ ᱢᱮᱱ ᱠᱮᱭᱟ, ᱟᱹᱰᱤ ᱵᱤᱥᱛᱟᱨ ᱯᱩᱨᱵᱚᱠ ᱮ ᱢᱮᱱ ᱠᱮᱭᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ ᱥᱟᱜᱮᱱ ᱫᱟᱫᱟ᱾ ᱟᱨ ᱟᱹᱰᱤ ᱵᱷᱟᱹᱜᱤ ᱞᱟᱹᱭ ᱥᱚᱫᱚᱨ ᱟᱠᱟᱫ᱾ ᱱᱤᱛ ᱟᱠᱚᱨᱮᱱ ᱜᱮ ᱯᱟᱨᱴᱤ ᱨᱮᱱ ᱵᱤᱫᱷᱟᱭᱚᱠ ᱠᱚ ᱢᱮᱱᱟᱜ ᱠᱚᱣᱟ, ᱡᱚᱞ ᱥᱚᱝᱥᱟᱫᱷᱚᱱ ᱢᱚᱱᱛᱨᱤ ᱢᱤᱛᱷᱤᱞᱮᱥ ᱴᱷᱟᱠᱩᱨ ᱦᱚᱸ ᱢᱮᱱᱟᱭᱟ, ᱟᱨ ᱨᱟᱡᱽ ᱨᱤᱱᱤᱡ ᱡᱟᱦᱟᱸᱭ ᱢᱩᱠᱷᱤᱭᱟᱹ ᱟᱵᱚᱭᱤᱡ ᱢᱟᱨᱟᱝ ᱜᱚᱢᱠᱮ ᱢᱩᱠᱷᱭᱚ ᱢᱚᱱᱛᱨᱤ ᱦᱮᱢᱚᱱᱛ ᱥᱚᱨᱮᱱ ᱫᱟᱫᱟ ᱦᱚᱸ ᱢᱮᱱᱟᱭᱟ᱾ ᱤᱱᱟᱹ ᱠᱟᱛᱮ ᱦᱚᱸ ᱟᱵᱚᱨᱮᱱ ᱦᱚᱲ ᱠᱚᱣᱟᱜ ᱟᱜᱟᱨ ᱫᱩᱠ ᱫᱟᱨᱫ ᱵᱟᱠᱚ ᱴᱷᱤᱠᱟᱹ ᱫᱟᱲᱮᱭᱟᱜᱼᱟ, ᱮᱱᱠᱷᱟᱱ ᱚᱠᱚᱭ ᱴᱷᱮᱱ ᱵᱚ ᱪᱟᱞᱟᱜᱼᱟ? ᱟᱨ ᱱᱤᱛ ᱫᱷᱟᱹᱨᱤᱡ ᱱᱚᱣᱟ ᱭᱳᱡᱚᱱᱟ ᱨᱮ ᱡᱟᱦᱟᱸ ᱛᱤᱱᱟᱹᱜ ᱮᱴᱠᱮᱴᱚᱬᱮ ᱦᱩᱭᱩᱜ ᱠᱟᱱᱟ, ᱫᱤᱱ ᱜᱮᱞᱮ ᱪᱤᱴᱷᱤᱭᱟᱭ ᱠᱟᱱᱟ ᱢᱚᱱᱛᱨᱤ ᱥᱟᱦᱮᱵ ᱜᱮ, ᱞᱮᱠᱤᱱ ᱠᱳᱭ ᱡᱟᱵᱟᱵ ᱵᱟᱭ ᱦᱤᱡᱩᱜ ᱠᱟᱱᱟ᱾ ᱟᱨ ᱡᱟᱦᱟᱸ ᱟᱞᱮ 21 ᱢᱟᱨᱪ ᱨᱮᱱᱟᱜ ᱡᱟᱦᱟᱸ ᱞᱮ ᱮᱞᱟᱱ ᱟᱠᱟᱫᱼᱟ, ᱡᱟᱢᱥᱮᱫᱽᱯᱩᱨ ᱠᱟᱞᱤ ᱢᱚᱱᱫᱤᱨ ᱠᱷᱚᱱ ᱫᱤᱞᱞᱤ ᱥᱚᱝᱥᱚᱫ ᱵᱷᱚᱵᱚᱱ ᱫᱷᱟᱹᱨᱤᱡ ᱛᱤᱱᱟᱹᱜ ᱮᱴᱠᱮᱴᱚᱬᱮ, ᱛᱤᱱᱟᱹᱜ ᱠᱚᱴᱷᱤᱱ ᱥᱚᱝᱜᱷᱚᱨᱥ ᱠᱟᱛᱮ ᱞᱮ ᱪᱟᱞᱟᱜᱼᱟ, ᱚᱱᱟ ᱫᱚ ᱟᱞᱮ ᱞᱮ ᱵᱟᱰᱟᱭᱟ᱾ ᱡᱟᱦᱟᱸ ᱢᱤᱫ ᱫᱷᱟᱣ ᱞᱮ ᱯᱚᱫ ᱭᱟᱛᱨᱟ ᱞᱮᱭᱟ, ᱟᱹᱰᱤ ᱮᱠᱫᱚᱢ ᱠᱚᱴᱷᱤᱱᱟᱭ ᱠᱟᱛᱮ, 2012 ᱨᱮ ᱱᱚᱣᱟ ᱦᱟᱨᱜᱟᱨ ᱜᱷᱩᱴᱩ ᱠᱟᱞᱤ ᱢᱚᱱᱫᱤᱨ ᱯᱨᱟᱝᱜᱚᱬ ᱠᱷᱚᱱ ᱜᱮ, ᱡᱟᱢᱥᱮᱫᱽᱯᱩᱨ ᱠᱷᱚᱱ ᱫᱤᱞᱞᱤ ᱥᱚᱝᱥᱚᱫ ᱵᱷᱚᱵᱚᱱ ᱫᱷᱟᱹᱨᱤᱡ, ᱵᱟᱝ ᱫᱤᱞᱞᱤ, ᱥᱚᱨᱤ, ᱨᱟᱸᱪᱤ ᱵᱤᱫᱷᱟᱱ ᱥᱚᱵᱷᱟ ᱫᱷᱟᱹᱨᱤᱡ ᱯᱟᱫᱮ ᱨᱟᱛᱟ ᱠᱟᱛᱮ ᱜᱮ, ᱟᱨ ᱩᱱ ᱡᱚᱦᱚᱜ ᱢᱚᱱᱥᱩᱱ ᱥᱟᱛᱨᱮ ᱪᱟᱞᱟᱜ ᱠᱟᱱ ᱛᱟᱦᱮᱸᱫ 2012 ᱨᱮ, ᱚᱱᱟ ᱢᱩᱫᱽᱨᱮ ᱟᱞᱮ ᱵᱷᱤᱛᱤᱨ, ᱢᱚᱛᱞᱚᱵ ᱵᱚᱞᱚ ᱨᱮᱱᱟᱜ ᱚᱵᱥᱚᱨ ᱠᱚ ᱮᱢᱟᱫ ᱞᱮᱭᱟ᱾ ᱟᱞᱮ ᱢᱚᱛᱞᱚᱵ ᱯᱟᱫ ᱭᱟᱛᱨᱟ ᱨᱮ ᱪᱟᱞᱟᱣ ᱞᱮᱱᱟ ᱟᱹᱰᱤ ᱢᱟᱱ ᱥᱚᱢᱢᱟᱱ ᱠᱮ ᱥᱟᱛ ᱵᱷᱤᱛᱤᱨ, ᱩᱱ ᱡᱚᱦᱚᱜ ᱫᱚ ᱥᱯᱤᱠᱟᱨ ᱢᱚᱦᱳᱫᱚᱭ ᱱᱩᱭ ᱥᱤᱯᱤ ᱥᱤᱝ ᱛᱟᱦᱮᱸ ᱞᱮᱱᱟᱭ ᱟᱨ ᱢᱟᱱᱱᱤᱭᱚ ᱢᱩᱠᱷᱭᱚᱢᱚᱱᱛᱨᱤ ᱫᱚ ᱱᱩᱭ ᱟᱨᱡᱩᱱ ᱢᱩᱱᱰᱟ ᱛᱟᱦᱮᱸ ᱞᱮᱱᱟᱭ ᱟᱨ ᱱᱩᱭ ᱟᱵᱚᱭᱤᱡ ᱦᱮᱢᱚᱱᱛ ᱥᱚᱨᱮᱱ ᱡᱤ ᱫᱚ ᱱᱩᱭ ᱫᱚ ᱰᱤᱯᱴᱤ ᱥᱤᱮᱢ ᱟᱨ ᱯᱤᱮᱭᱤᱪᱰᱤ ᱢᱚᱱᱛᱨᱤ ᱛᱟᱦᱮᱸ ᱞᱮᱱᱟᱭ, ᱥᱣᱟᱥᱛᱷᱚ ᱵᱤᱵᱷᱟᱜᱽ ᱨᱤᱱᱤᱡ, ᱯᱮᱭᱡᱚᱞ ᱮᱵᱚᱝ ᱥᱣᱟᱥᱛᱷᱚ ᱵᱤᱵᱷᱟᱜᱽ ᱨᱤᱱᱤᱡ᱾ ᱩᱱ ᱡᱚᱦᱚᱜ ᱵᱤᱫᱷᱟᱱ ᱥᱚᱵᱷᱟ ᱠᱟᱡᱽ ᱨᱮ ᱢᱟᱱᱱᱤᱭᱚ ᱥᱤᱯᱤ ᱥᱤᱝ ᱠᱩᱞᱤ ᱞᱮᱫᱮᱭᱟᱭ ᱟᱵᱚᱭᱤᱡ ᱦᱮᱢᱚᱱᱛ ᱥᱚᱨᱮᱱ ᱜᱮ, "ᱵᱷᱟᱹᱭ, ᱱᱩᱠᱩ ᱟᱢᱟᱜ ᱪᱷᱮᱛᱨᱚ ᱠᱷᱚᱱ ᱠᱚ ᱦᱮᱡ ᱟᱠᱟᱱᱟ, ᱯᱚᱫᱭᱟᱛᱨᱤ, ᱟᱱᱫᱳᱞᱚᱱᱠᱟᱨᱤ, ᱟᱢᱨᱮᱱ ᱦᱚᱲ ᱠᱟᱱ ᱜᱮᱭᱟ ᱠᱚ, ᱟᱨ ᱱᱩᱠᱩ ᱱᱟᱨᱤᱭᱮᱞ ᱫᱟᱜ ᱮᱢ ᱠᱷᱟᱣᱟ ᱠᱚᱣᱟ ᱪᱮ ᱱᱚᱞ ᱨᱮᱱᱟᱜ ᱫᱟᱜ ᱮᱢ ᱠᱷᱟᱣᱟ ᱠᱚᱣᱟ?" ᱩᱱ ᱡᱚᱦᱚᱜ ᱦᱮᱢᱚᱱᱛ ᱥᱚᱨᱮᱱ ᱫᱟᱫᱟᱭ ᱢᱮᱱ ᱞᱮᱜᱼᱟ ᱡᱮ, "ᱵᱟᱝ ᱜᱮ, ᱤᱧ ᱫᱚ ᱱᱚᱞ ᱨᱮᱱᱟᱜ ᱫᱟᱜ ᱜᱤᱧ ᱠᱷᱟᱣᱟ ᱠᱚᱣᱟ᱾" ᱟᱨ ᱣᱟᱫᱟ ᱮᱢᱟᱫ ᱞᱮ ᱛᱟᱦᱮᱸᱱᱮ, ᱟᱞᱮ ᱥᱟᱞᱟᱜ ᱮ ᱣᱟᱫᱟ ᱞᱮᱜᱼᱟ ᱡᱮ 2018 ᱫᱷᱟᱹᱨᱤᱡ ᱛᱮᱫᱚ ᱟᱯᱮ ᱫᱟᱜ ᱤᱧ ᱮᱢᱟ ᱯᱮ ᱜᱮᱭᱟ᱾ ᱠᱤᱱᱛᱩ ᱥᱚᱨᱠᱟᱨ ᱨᱮᱱᱟᱜ ᱯᱷᱮᱨ ᱵᱚᱫᱚᱞ ᱟᱨ ᱠᱤᱪᱷᱩ ᱪᱮᱫ ᱮᱴᱠᱮᱴᱚᱬᱮ, ᱪᱮᱫ ᱢᱚᱛᱞᱚᱵ ᱴᱮᱠᱱᱤᱠᱟᱞ ᱯᱨᱚᱵᱞᱮᱢ ᱠᱚ ᱛᱟᱠᱚ ᱦᱩᱭᱱᱟ, ᱚᱱᱟ ᱫᱚ ᱟᱵᱚ ᱢᱟᱵᱚ ᱵᱟᱵᱚ ᱴᱷᱤᱠᱟᱹ ᱫᱟᱲᱮᱭᱟᱜᱼᱟ, ᱞᱮᱠᱤᱱ ᱤᱱᱟᱹ ᱟᱵᱚ ᱫᱚ ᱵᱟᱰᱟᱭ ᱡᱮ ᱫᱟᱜ ᱵᱚᱱ ᱧᱟᱢ ᱢᱟ ᱡᱟᱦᱟᱸ ᱞᱮᱠᱟᱛᱮ᱾ ᱪᱤᱠᱟᱹᱛᱮ ᱥᱚᱨᱠᱟᱨ ᱫᱚ ᱟᱵᱚᱭᱤᱡ ᱟᱭᱳ ᱵᱟᱵᱟ ᱠᱟᱱᱟᱭ, ᱥᱚᱨᱠᱟᱨ ᱟᱵᱚᱣᱟᱜ ᱢᱚᱛᱞᱚᱵ ᱫᱩᱠ ᱫᱟᱨᱫ ᱟᱨ ᱟᱵᱚᱣᱟᱜ ᱯᱟᱨᱮᱥᱟᱱᱤ ᱵᱟᱭ ᱴᱷᱤᱠᱟᱹᱭᱟ, ᱮᱱᱠᱷᱟᱱ ᱚᱠᱚᱭ ᱴᱷᱮᱱ ᱵᱚ ᱪᱟᱞᱟᱜᱼᱟ? ᱞᱮᱠᱤᱱ ᱱᱤᱛ ᱫᱷᱟᱹᱨᱤᱡ ᱛᱮ ᱟᱵᱚ ᱡᱟᱦᱟᱸᱭ ᱨᱟᱡᱽ ᱨᱤᱱᱤᱡ ᱢᱩᱠᱷᱭᱚᱢᱚᱱᱛᱨᱤ ᱦᱮᱢᱚᱱᱛ ᱥᱚᱨᱮᱱ ᱡᱤ, ᱩᱱᱤ ᱡᱟᱦᱟᱸ ᱜᱮ ᱱᱤᱛ ᱫᱷᱟᱹᱨᱤᱡ ᱛᱮ ᱦᱟᱱᱟ ᱠᱳᱨᱤᱭᱟᱨ ᱛᱮᱞᱮ ᱵᱷᱮᱡᱟᱭ ᱠᱟᱱᱟ, ᱥᱯᱤᱰ ᱯᱳᱥᱴ ᱛᱮᱞᱮ ᱵᱷᱮᱡᱟᱭ ᱠᱟᱱᱟ ᱪᱤᱴᱷᱤ, ᱟᱨ ᱩᱯᱟᱭᱩᱠᱛ ᱢᱟᱫᱽᱫᱷᱚᱢ ᱛᱮᱞᱮ ᱵᱷᱮᱡᱟᱭ ᱠᱟᱱᱟ ᱪᱤᱴᱷᱤ, ᱮᱱᱨᱮᱦᱚᱸ ᱠᱳᱭ ᱡᱚᱵᱟᱵ, ᱠᱳᱭ ᱨᱮᱥᱯᱚᱱᱥ ᱜᱮ ᱵᱟᱭ ᱮᱢᱟ ᱵᱚᱱ ᱠᱟᱱᱟ᱾ ᱚᱱᱟ ᱵᱟᱫᱽᱫᱷᱚ ᱛᱮ ᱛᱮᱦᱮᱧ ᱟᱞᱮ ᱡᱟᱢᱥᱮᱫᱽᱯᱩᱨ ᱠᱷᱚᱱ 21 ᱦᱚᱲ ᱞᱮ ᱪᱟᱞᱟᱜ ᱠᱟᱱᱟ, ᱪᱷᱚᱴᱤ ᱠᱩᱲᱤ ᱟᱨ ᱵᱟᱫ ᱵᱟᱹᱠᱤ ᱟᱞᱮ ᱠᱚᱲᱟ ᱞᱮ ᱪᱟᱞᱟᱜ ᱠᱟᱱᱟ 15 ᱞᱳᱠ᱾ ᱮᱠᱟᱞ, 15 ᱡᱚᱱ ᱞᱮ ᱪᱟᱞᱟᱜ ᱠᱟᱱᱟ᱾ ᱮᱠᱟᱞ ᱥᱟᱹᱨᱤ ᱠᱟᱛᱷᱟ ᱠᱟᱱ ᱜᱮᱭᱟ᱾ ᱫᱤᱞᱞᱤ ᱞᱮ ᱪᱟᱞᱟᱜ ᱠᱟᱱᱟ᱾ ᱟᱨ ᱢᱟᱱᱱᱤᱭᱚ ᱫᱮᱥᱚᱢ ᱨᱤᱱ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ, ᱩᱱᱤ ᱦᱚᱸ ᱢᱤᱫ ᱫᱷᱟᱣ ᱩᱱᱤ ᱴᱷᱮᱱ ᱞᱮ ᱟᱜᱽᱨᱟᱭᱟ ᱡᱮ ᱱᱚᱣᱟ ᱭᱳᱡᱽᱱᱟ ᱫᱚ ᱟᱢᱟᱜ ᱵᱷᱟᱜᱤᱫᱟᱨᱤ ᱦᱚᱸ ᱢᱮᱱᱟᱜᱼᱟ 33% ᱨᱮᱱᱟᱝ, ᱡᱟᱦᱟᱸ ᱞᱮᱠᱟ ᱣᱟᱨᱞᱰ ᱵᱮᱝᱠ ᱨᱮᱱᱟᱜ 50% ᱟᱨ ᱱᱩᱭ ᱠᱮᱱᱫᱨᱚ ᱥᱚᱨᱠᱟᱨ 33% ᱟᱨ ᱨᱟᱡᱽᱡᱚ ᱥᱚᱨᱠᱟᱨ 16% ᱟᱨ ᱟᱢ ᱡᱚᱱᱛᱟ 1% ᱢᱮᱱᱟᱜᱼᱟ ᱭᱳᱜᱽᱫᱟᱱ, ᱱᱚᱣᱟ ᱥᱩᱱᱤᱥᱪᱤᱛ ᱟᱠᱟᱱᱟ᱾ ᱚᱱᱟ ᱠᱷᱟᱹᱛᱤᱨ ᱛᱮ ᱛᱮᱦᱮᱧ ᱠᱮᱱᱫᱨᱚ ᱥᱚᱨᱠᱟᱨ ᱴᱷᱮᱱ ᱞᱮ ᱪᱟᱞᱟᱜᱼᱟ, 21 ᱢᱟᱨᱪ ᱠᱷᱚᱱ ᱞᱮ ᱮᱦᱚᱵᱮᱜᱼᱟ ᱟᱨ ᱢᱟᱱᱱᱤᱭᱚ ᱯᱨᱚᱫᱷᱟᱱ ᱢᱚᱱᱛᱨᱤ ᱮᱠᱟᱞ, ᱡᱟᱦᱟᱸ ᱞᱮᱠᱟ ᱟᱵᱮᱱ ᱠᱟᱛᱷᱟ ᱵᱮᱱ ᱢᱮᱱ ᱠᱮᱜᱼᱟ, ᱟᱵᱮᱱ ᱥᱟᱹᱨᱤ ᱠᱟᱛᱷᱟ, ᱱᱤᱛᱚᱜ ᱡᱟᱦᱟᱸ ᱞᱮᱠᱟ ᱜᱚᱢᱠᱮ, ᱱᱟᱥᱮᱭᱟᱜ ᱞᱤᱧ ᱠᱮᱪᱮᱫ ᱵᱮᱱᱟ ᱜᱚᱢᱠᱮ, ᱡᱟᱦᱟᱸ ᱞᱮᱠᱟ ᱟᱵᱮᱱ ᱵᱮᱱ ᱢᱮᱱ ᱠᱮᱜᱼᱟ ᱡᱮ ᱱᱤᱛᱚᱜ ᱫᱟᱨᱟᱭ ᱠᱟᱱ 21 ᱢᱟᱨᱪ ᱦᱤᱞᱳᱜ ᱡᱟᱢᱥᱮᱫᱽᱯᱩᱨ ᱠᱷᱚᱱᱟᱜ ᱟᱵᱮᱱ ᱡᱟᱦᱟᱸ ᱞᱮᱠᱟ ᱵᱮᱱ ᱢᱮᱱᱮᱫ ᱠᱟᱱᱟ ᱡᱟᱢᱥᱮᱫᱽᱯᱩᱨ ᱠᱷᱚᱱᱟᱜ ᱛᱟᱲᱟᱢ ᱠᱟᱛᱮ, ᱡᱟᱦᱟᱸ ᱞᱮᱠᱟ ᱵᱮᱱ ᱢᱮᱱᱮᱫ ᱠᱟᱱᱟ ᱡᱟᱢᱥᱮᱫᱽᱯᱩᱨ ᱠᱷᱚᱱᱟᱜ ᱛᱟᱲᱟᱢ ᱛᱮ ᱡᱟᱦᱟᱸ ᱞᱮᱠᱟ ᱫᱤᱞᱞᱤ ᱵᱮᱱ ᱪᱟᱞᱟᱜᱼᱟ ᱟᱨ PM Narendra Modi ᱪᱟᱞᱟᱣ ᱠᱟᱛᱮ ᱟᱯᱮᱭᱟᱜ ᱡᱟᱦᱟᱸ ᱫᱟᱹᱵᱤ ᱢᱮᱱᱟᱜ ᱠᱟᱫᱟ ᱚᱱᱟ ᱯᱮ ᱞᱟᱹᱭᱟ᱾ ᱢᱮᱱᱠᱷᱟᱱ ᱱᱤᱛᱚᱜ ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱ ᱜᱮᱭᱟ ᱡᱮ ᱱᱤᱛᱚᱜ ᱥᱚᱨᱠᱟᱨ ᱢᱤᱫᱴᱟᱝ ᱯᱚᱱᱚᱛ ᱨᱮ ᱥᱚᱨᱠᱟᱨ ᱵᱚᱫᱚᱞ ᱤᱫᱤᱜ ᱠᱟᱱᱟ, ᱥᱚᱨᱠᱟᱨ ᱵᱚᱫᱚᱞ ᱤᱫᱤᱜ ᱠᱟᱱᱟ, ᱥᱚᱨᱠᱟᱨ ᱚᱸᱰᱮᱱᱟᱜ ᱯᱚᱨᱛᱚᱱ, ᱟᱹᱰᱤᱜᱟᱱ ᱯᱚᱨᱛᱚᱱ ᱦᱚᱸ ᱟᱹᱜᱩᱭᱮᱫ ᱠᱟᱱᱟ ᱚᱱᱟ ᱴᱚᱴᱷᱟ ᱨᱮ ᱩᱛᱱᱟᱹᱣ ᱞᱟᱹᱜᱤᱫ ᱛᱮ᱾ ᱢᱮᱱᱠᱷᱟᱱ ᱥᱚᱨᱠᱟᱨ ᱵᱚᱫᱚᱞᱚᱜ ᱠᱟᱱᱟ, ᱢᱮᱱᱠᱷᱟᱱ ᱯᱚᱨᱛᱚᱱ ᱪᱮᱫᱟᱜ ᱵᱟᱝ ᱠᱚᱢᱯᱞᱤᱴᱚᱜ ᱠᱟᱱᱟ? ᱪᱮᱫᱟᱜ ᱟᱱᱠᱚᱢᱯᱞᱤᱴ ᱠᱟᱱᱟ? ᱪᱮᱫᱟᱜ ᱱᱚᱣᱟ ᱠᱚ ᱠᱟᱛᱷᱟ ᱮᱠᱟᱞ ᱱᱚᱣᱟ ᱨᱮ ᱢᱮᱫ ᱞᱩᱛᱩᱨ ᱞᱟᱹᱠᱛᱤ ᱠᱟᱱᱟ᱾ ᱥᱚᱨᱠᱟᱨ ᱵᱚᱫᱚᱞᱚᱜ ᱠᱟᱱᱟ, ᱢᱮᱱᱠᱷᱟᱱ ᱡᱟᱦᱟᱸ ᱠᱟᱹᱢᱤ ᱦᱚᱨᱟ ᱩᱱ ᱡᱚᱠᱷᱚᱱ ᱯᱟᱥᱚᱜ ᱠᱟᱱᱟ, ᱯᱨᱮᱡᱮᱱᱴ ᱥᱚᱨᱠᱟᱨ ᱡᱟᱦᱟᱸᱭ ᱛᱟᱦᱮᱱ ᱠᱟᱱᱟ, ᱩᱱ ᱡᱚᱠᱷᱚᱱ ᱡᱟᱦᱟᱸ ᱯᱚᱨᱛᱚᱱ ᱠᱚ ᱯᱟᱥᱚᱜ ᱠᱟᱱᱟ ᱥᱮ ᱡᱟᱦᱟᱱᱟᱜ ᱯᱨᱚᱡᱮᱠᱴ ᱠᱚ ᱦᱤᱡᱩᱜ ᱠᱟᱱᱟ, ᱱᱚᱣᱟ ᱠᱚ ᱪᱮᱫᱟᱜ ᱟᱱᱠᱚᱢᱯᱞᱤᱴ ᱛᱟᱦᱮᱱ ᱠᱟᱱᱟ? ᱱᱚᱣᱟ ᱨᱮᱭᱟᱜ ᱮᱴᱠᱮᱴᱚᱬᱮ ᱯᱟᱵᱽᱞᱤᱠᱟᱜ ᱪᱮᱫᱟᱜ ᱦᱩᱭᱩᱜ ᱠᱟᱱᱟ? ᱱᱚᱣᱟ ᱜᱟᱞᱢᱟᱨᱟᱣ ᱫᱚ ᱱᱤᱛᱚᱜ ᱛᱚᱸᱜᱮ ᱨᱮᱜᱮ ᱛᱟᱦᱮᱱᱟ᱾ ᱱᱤᱛᱚᱜ ᱦᱩᱭᱩᱜ ᱠᱟᱱᱟ ᱦᱩᱰᱤᱧ ᱢᱟᱪᱷᱟ ᱡᱤᱨᱟᱹᱣ ᱦᱟᱛᱟᱣ ᱨᱮᱭᱟᱜ, ᱡᱤᱨᱟᱹᱣ ᱛᱟᱭᱚᱢ ᱫᱚᱦᱲᱟ ᱛᱮᱧ ᱦᱤᱡᱩᱜ ᱠᱟᱱᱟ᱾ ᱡᱤᱨᱟᱹᱣ ᱛᱟᱭᱚᱢ ᱟᱯᱮ ᱫᱚᱦᱲᱟ ᱛᱮ ᱥᱟᱱᱟᱢ ᱠᱚᱜᱮ ᱥᱟᱹᱜᱩᱱ ᱫᱟᱨᱟᱢ᱾ ᱱᱤᱛ ᱵᱚᱱ ᱜᱟᱞᱢᱟᱨᱟᱜ ᱠᱟᱱᱟ ᱡᱮ ᱱᱤᱛᱚᱜ ᱡᱷᱟᱲᱠᱷᱚᱸᱰ ᱯᱚᱱᱚᱛ ᱨᱮ ᱟᱹᱰᱤᱜᱟᱱ ᱱᱚᱝᱠᱟᱱᱟᱜ ᱯᱚᱨᱛᱚᱱ ᱢᱮᱱᱟᱜ ᱠᱟᱫᱟ ᱡᱟᱦᱟᱸ ᱱᱤᱛ ᱦᱟᱹᱵᱤᱡ ᱛᱮ ᱟᱱᱠᱚᱢᱯᱞᱤᱴ ᱜᱮᱭᱟ᱾ ᱡᱟᱦᱟᱸ ᱫᱚᱵᱚᱱ ᱧᱮᱞ ᱟᱹᱜᱩᱭᱮᱫ ᱠᱟᱱᱟ ᱡᱮ ᱥᱚᱨᱠᱟᱨ ᱠᱷᱚᱱ ᱥᱚᱨᱠᱟᱨ ᱪᱮᱧᱡᱽ ᱤᱫᱤᱜ ᱠᱟᱱᱟ, ᱥᱚᱨᱠᱟᱨ ᱪᱮᱧᱡᱚᱜ ᱠᱟᱱᱟᱭ, ᱢᱮᱱᱠᱷᱟᱱ ᱡᱟᱦᱟᱸ ᱠᱟᱹᱢᱤ ᱦᱚᱨᱟ ᱠᱚ ᱥᱮ ᱡᱟᱦᱟᱱᱟᱜ ᱯᱨᱚᱡᱮᱠᱴ ᱠᱚ ᱡᱟᱦᱟᱸ ᱞᱚᱧᱪᱚᱜ ᱠᱟᱱᱟ ᱥᱮ ᱡᱟᱦᱟᱱᱟᱜ ᱯᱨᱚᱡᱮᱠᱴ ᱠᱚ ᱦᱚᱲ ᱠᱚᱣᱟᱜ ᱩᱛᱱᱟᱹᱣ ᱞᱟᱹᱜᱤᱫ ᱛᱮ ᱦᱤᱡᱩᱜ ᱠᱟᱱᱟ, ᱚᱱᱟ ᱪᱮᱫᱟᱜ ᱵᱟᱝ ᱯᱩᱨᱟᱹᱜ ᱠᱟᱱᱟ? ᱱᱚᱣᱟᱛᱮ ᱟᱹᱰᱤᱜᱟᱱ ᱦᱚᱲ ᱠᱚᱣᱟᱜ ᱮᱴᱠᱮᱴᱚᱬᱮ ᱦᱩᱭᱩᱜ ᱠᱟᱱᱟ᱾ ᱤᱧᱤᱧ ᱜᱟᱞᱢᱟᱨᱟᱜ ᱠᱟᱱᱟ ᱵᱟᱜᱽᱵᱮᱲᱟ ᱜᱨᱟᱢᱤᱱ ᱡᱚᱞᱟᱯᱩᱨᱛᱤ ᱭᱳᱡᱽᱱᱟ, ᱡᱟᱦᱟᱸ ᱥᱮᱝᱥᱚᱱ ᱟᱠᱟᱱᱟ, ᱢᱮᱱᱠᱷᱟᱱ ᱱᱤᱛ ᱦᱟᱹᱵᱤᱡ ᱛᱮ ᱵᱟᱝ ᱯᱩᱨᱟᱹᱣ ᱠᱟᱱᱟ᱾ 2018 ᱨᱮ ᱱᱚᱣᱟ ᱠᱚᱢᱯᱞᱤᱴ ᱨᱮᱭᱟᱜ ᱠᱟᱛᱷᱟ ᱛᱟᱦᱮᱸ ᱠᱟᱱᱟ, ᱢᱮᱱᱠᱷᱟᱱ ᱱᱤᱛ ᱦᱟᱹᱵᱤᱡ ᱛᱮ ᱪᱮᱫᱟᱜ ᱵᱟᱝ ᱠᱚᱢᱯᱞᱤᱴ ᱠᱟᱱᱟ? 2022 ᱥᱮᱨᱢᱟ ᱯᱟᱨᱚᱢᱚᱜ ᱠᱟᱱᱟ, ᱱᱚᱣᱟ ᱨᱮ ᱱᱤᱛ ᱦᱟᱹᱵᱤᱡ ᱛᱮ ᱪᱮᱫᱟᱜ ᱵᱟᱝ ᱠᱚᱢᱯᱞᱤᱴ ᱠᱟᱱᱟ? ᱪᱮᱫᱟᱜ ᱱᱚᱣᱟ ᱨᱮ ᱦᱚᱲ ᱠᱚᱣᱟᱜ ᱮᱴᱠᱮᱴᱚᱬᱮ ᱵᱟᱹᱲᱛᱤ ᱤᱫᱤᱜ ᱠᱟᱱᱟ? ᱱᱚᱣᱟ ᱵᱟᱵᱚᱛ ᱛᱮ ᱜᱟᱞᱢᱟᱨᱟᱣ ᱞᱟᱹᱜᱤᱫ ᱛᱮ ᱤᱧ ᱥᱟᱶᱛᱮ ᱵᱟᱨᱭᱟ ᱯᱮᱲᱟ ᱡᱚᱯᱲᱟᱣ ᱢᱮᱱᱟᱜ ᱟᱠᱟᱫ ᱠᱤᱱᱟ, ᱥᱟᱜᱮᱱ ᱯᱩᱨᱛᱤ ᱜᱚᱢᱠᱮ, ᱥᱟᱶᱛᱮ ᱢᱮᱱᱟᱭ ᱠᱟᱫᱮᱭᱟ ᱢᱩᱨᱢᱩ ᱜᱚᱢᱠᱮ ᱡᱟᱢᱥᱮᱫᱽᱯᱩᱨ ᱠᱷᱚᱱᱟᱜ᱾ ᱱᱤᱛᱚᱜ ᱜᱚᱢᱠᱮ, ᱥᱟᱜᱮᱱ ᱯᱩᱨᱛᱤ ᱜᱚᱢᱠᱮ, ᱤᱧ ᱟᱢ ᱴᱷᱮᱱ ᱤᱧ ᱪᱟᱞᱟᱜᱼᱟ, ᱤᱧ ᱱᱚᱣᱟ ᱠᱩᱠᱞᱤᱧ ᱫᱚᱦᱚᱭᱟ ᱡᱮ ᱱᱚᱣᱟ ᱯᱨᱚᱡᱮᱠᱴ ᱵᱟᱝ ᱠᱚᱢᱯᱞᱤᱴ ᱠᱟᱱᱟ, ᱛᱚ ᱚᱸᱰᱮ ᱨᱮᱱ ᱡᱟᱦᱟᱸ ᱛᱤᱱᱟᱹᱜ ᱦᱚᱲ ᱢᱮᱱᱟᱜ ᱟᱠᱟᱫ ᱠᱚᱣᱟ, 2.5 ᱞᱟᱠᱷ ᱜᱷᱟᱨᱚᱸᱡᱽ ᱦᱚᱲ ᱡᱟᱦᱟᱸ ᱢᱮᱱᱟᱜ ᱟᱠᱟᱫ ᱠᱚᱣᱟ, ᱩᱱᱠᱩ ᱫᱟᱜ ᱨᱮᱭᱟᱜ ᱟᱱᱟᱴ ᱦᱩᱭᱩᱜ ᱠᱟᱱ ᱛᱟᱠᱚᱣᱟ᱾ ᱩᱱᱠᱩ ᱱᱤᱛᱚᱜ ᱧᱩ ᱫᱟᱜ ᱞᱟᱹᱜᱤᱫ ᱛᱮ 2 ᱠᱷᱚᱱ 3 ᱠᱤᱞᱳᱢᱤᱴᱟᱨ ᱛᱟᱲᱟᱢ ᱛᱮ ᱪᱟᱞᱟᱣ ᱦᱩᱭᱩᱜ ᱠᱟᱱ ᱛᱟᱠᱚᱣᱟ ᱟᱨ ᱫᱟᱜ ᱠᱚ ᱟᱹᱜᱩᱭᱮᱫᱟ᱾ ᱢᱤᱫᱴᱮᱱ ᱦᱚᱲ ᱡᱩᱫᱤ, ᱢᱤᱫᱴᱮᱱ ᱱᱚᱨᱢᱟᱞ ᱦᱚᱲ ᱱᱚᱝᱠᱟᱱ ᱫᱤᱱᱟᱹᱢ ᱜᱮ ᱫᱟᱜ ᱟᱹᱜᱩᱭᱟ 3 ᱠᱷᱚᱱ 4 ᱠᱤᱞᱳᱢᱤᱴᱟᱨ ᱦᱟᱹᱵᱤᱡ ᱨᱮᱭᱟᱜ ᱥᱟᱺᱜᱤᱧ ᱠᱷᱚᱱᱟᱜ, ᱛᱚ ᱩᱱᱤ ᱪᱮᱛᱟᱱ ᱨᱮ ᱟᱹᱰᱤ ᱜᱟᱱ ᱵᱟᱹᱲᱤᱡ ᱮᱥᱮᱨ ᱯᱟᱲᱟᱣ ᱫᱟᱲᱮᱭᱟᱜᱼᱟ᱾ ᱪᱮᱫᱟᱜ ᱥᱮ ᱩᱱᱤ ᱦᱚᱲ ᱡᱩᱫᱤ ᱵᱟᱦᱨᱮ ᱠᱟᱹᱢᱤ ᱪᱟᱞᱟᱜ ᱠᱟᱱᱟᱭ, ᱛᱚ ᱞᱟᱦᱟ ᱫᱟᱜ ᱟᱹᱜᱩᱭᱟ ᱥᱮ ᱠᱟᱹᱢᱤ ᱪᱟᱞᱟᱜᱼᱟᱭ᱾ ᱱᱚᱣᱟ ᱮᱴᱠᱮᱴᱚᱬᱮ ᱥᱚᱨᱠᱟᱨ ᱮᱠᱟᱞ ᱢᱮᱫ ᱞᱩᱛᱩᱨ ᱞᱟᱹᱠᱛᱤ ᱠᱟᱱᱟ᱾ ᱪᱮᱫᱟᱜ ᱥᱮ ᱱᱚᱝᱠᱟᱱᱟᱜ ᱮᱴᱠᱮᱴᱚᱬᱮ ᱪᱮᱛᱟᱱ ᱨᱮ ᱥᱚᱨᱠᱟᱨ ᱯᱷᱳᱠᱟᱥ ᱞᱟᱹᱠᱛᱤ ᱠᱟᱱᱟ᱾ ᱥᱚᱨᱠᱟᱨ ᱯᱟᱵᱽᱞᱤᱠ ᱵᱷᱳᱴ ᱮᱢ ᱠᱟᱛᱮ ᱠᱚ ᱡᱤᱛᱟᱹᱣ ᱤᱫᱤ ᱠᱟᱱᱟ, ᱡᱤᱛᱠᱟᱹᱨ ᱠᱟᱛᱮ ᱡᱟᱛᱮ ᱩᱱᱠᱩᱣᱟᱜ ᱠᱟᱹᱢᱤ ᱥᱮ ᱩᱱᱠᱩᱣᱟᱜ ᱩᱛᱱᱟᱹᱣ ᱠᱟᱹᱢᱤ ᱦᱩᱭᱩᱜ ᱞᱟᱹᱠᱛᱤ ᱠᱟᱱᱟ᱾ ᱱᱚᱣᱟ ᱡᱚᱠᱷᱚᱱ ᱥᱚᱨᱠᱟᱨ ᱛᱟᱦᱮᱸ ᱠᱟᱱᱟ, ᱱᱚᱣᱟ ᱯᱨᱚᱡᱮᱠᱴ ᱡᱚᱠᱷᱚᱱ ᱯᱟᱥ ᱠᱟᱱ ᱛᱟᱦᱮᱱᱟ, ᱚᱱᱟ ᱱᱤᱛ ᱦᱟᱹᱵᱤᱡ ᱛᱮ ᱵᱟᱝ ᱠᱚᱢᱯᱞᱤᱴ ᱠᱟᱱᱟ᱾ ᱜᱚᱢᱠᱮ, ᱟᱢ ᱴᱷᱮᱱ ᱱᱚᱣᱟ ᱠᱩᱠᱞᱤᱧ ᱫᱚᱦᱚᱭᱟ ᱡᱮ ᱱᱩᱠᱩ ᱦᱚᱲ ᱡᱟᱦᱟᱸ ᱱᱤᱛᱚᱜ ᱫᱤᱞᱞᱤ ᱪᱟᱞᱟᱜ ᱨᱮᱭᱟᱜ ᱠᱟᱛᱷᱟ ᱠᱚ ᱢᱮᱱ ᱠᱟᱜᱼᱟ, 21 ᱢᱟᱨᱪ ᱦᱟᱹᱵᱤᱡ ᱩᱱᱠᱩ ᱫᱤᱞᱞᱤ ᱠᱚ ᱪᱟᱞᱟᱜ ᱨᱮᱭᱟᱜ ᱠᱟᱛᱷᱟ ᱠᱚ ᱞᱟᱹᱭ ᱠᱟᱜᱼᱟ, ᱛᱚ ᱱᱚᱣᱟ ᱮᱴᱠᱮᱴᱚᱬᱮ ᱪᱮᱫ ᱚᱸᱰᱮ ᱪᱟᱞᱟᱣ ᱠᱟᱛᱮ ᱥᱚᱞᱦᱮᱜᱼᱟ? ᱵᱟᱝᱟ, ᱫᱤᱞᱞᱤ ᱪᱟᱞᱟᱜ ᱫᱚ ᱴᱷᱤᱠ ᱜᱮᱭᱟ, ᱢᱟᱱᱮ ᱥᱚᱛᱚᱱᱛᱨᱚ ᱠᱟᱱᱟ ᱠᱚ, ᱡᱚᱱᱛᱟ ᱫᱚ ᱡᱮᱛᱮ ᱦᱚᱲ, ᱢᱟᱱᱮ ᱡᱮᱛᱮ ᱫᱩᱣᱟᱹᱨ ᱠᱚ ᱥᱮᱱ ᱫᱟᱲᱮᱭᱟᱜᱼᱟ᱾ ᱪᱤᱠᱟᱛᱮ ᱡᱟᱦᱟᱸ ᱨᱮ ᱵᱮᱥᱚᱜᱚᱜᱼᱟ, ᱚᱱᱟ ᱞᱟᱹᱜᱤᱫ ᱦᱚᱲ ᱠᱚ ᱟᱥᱟᱭᱮᱫᱼᱟ ᱡᱮ ᱛᱮᱦᱮᱧ ᱡᱩᱫᱤ ᱱᱚᱰᱮ ᱵᱟᱝ ᱜᱟᱱᱚᱜᱼᱟ, ᱤᱱᱟᱹᱠᱷᱟᱱ ᱦᱩᱭ ᱫᱟᱲᱮᱭᱟᱜᱼᱟ ᱯᱨᱚᱫᱷᱟᱱ ᱢᱚᱱᱛᱨᱤ ᱚᱱᱟᱭ ᱥᱚᱡᱷᱮ ᱫᱟᱲᱮᱭᱟᱜᱼᱟ᱾ ᱚᱱᱟ ᱫᱚ ᱥᱚᱛᱚᱱᱛᱨᱚ ᱜᱮᱭᱟ, ᱡᱚᱱᱛᱟ ᱫᱚ ᱡᱮᱛᱮ ᱡᱟᱦᱟᱸ ᱫᱩᱣᱟᱹᱨ ᱜᱮᱠᱚ ᱥᱮᱱ ᱫᱟᱲᱮᱭᱟᱜᱼᱟ᱾ ᱢᱮᱱᱠᱷᱟᱱ ᱫᱩᱠ ᱨᱮᱭᱟᱜ ᱱᱚᱣᱟ ᱛᱮᱦᱮᱧ ᱫᱚ ᱟᱹᱞᱤᱧ ᱟᱹᱰᱤ ᱫᱩᱠ ᱠᱟᱛᱷᱟ ᱱᱚᱣᱟ ᱞᱤᱧ ᱢᱮᱱᱮᱫᱼᱟ ᱡᱮ ᱛᱮᱦᱮᱧ ᱟᱵᱚ ᱦᱚᱲ ᱱᱮᱭᱟᱭ ᱵᱟᱠᱚ ᱧᱟᱢᱮᱜᱼᱟ᱾ ᱪᱮᱫᱟᱜ ᱱᱮᱭᱟᱭ ᱵᱟᱠᱚ ᱧᱟᱢᱮᱜᱼᱟ? ᱡᱮ ᱱᱩᱠᱩ ᱛᱮᱦᱮᱧ ᱡᱟᱦᱟᱸ ᱜᱮ ᱟᱵᱚ ᱵᱚ ᱢᱮᱱᱟ, ᱵᱷᱟᱥᱚᱱ ᱨᱮ ᱟᱹᱞᱤᱧ ᱦᱚᱸᱞᱤᱧ ᱢᱮᱱᱟ ᱡᱮ ᱱᱚᱰᱮ ᱨᱤᱱ ᱥᱤᱳ ᱠᱚ ᱵᱮᱱᱟᱜ ᱢᱟ, ᱱᱚᱰᱮ ᱨᱤᱱ ᱵᱤᱰᱤᱳ ᱠᱚ ᱵᱮᱱᱟᱜ ᱢᱟ, ᱱᱚᱰᱮ ᱨᱤᱱ ᱰᱤᱥᱤ ᱠᱚ ᱵᱮᱱᱟᱜ ᱢᱟ᱾ ᱢᱮᱱᱠᱷᱟᱱ ᱛᱮᱦᱮᱧ ᱟᱹᱰᱤ ᱫᱩᱠ ᱨᱮᱭᱟᱜ ᱠᱟᱛᱷᱟ ᱡᱮ ᱱᱩᱠᱩ ᱦᱚᱲ ᱡᱟᱦᱟᱸ ᱛᱤᱱᱟᱹᱜ ᱜᱮ ᱵᱤᱵᱷᱟᱜᱤᱭᱟᱹ ᱦᱚᱲ, ᱱᱩᱠᱩ ᱫᱚ ᱥᱤᱨᱯ ᱠᱟᱢᱟᱣ ᱞᱟᱹᱜᱤᱫ ᱠᱚ ᱦᱮᱡ ᱟᱠᱟᱱᱟ᱾ ᱡᱷᱟᱲᱠᱷᱚᱸᱰᱟᱜ ᱵᱷᱟᱞᱟ ᱞᱟᱹᱜᱤᱫ ᱫᱚ ᱵᱟᱠᱚ ᱦᱮᱡ ᱟᱠᱟᱱᱟ᱾ ᱟᱹᱵᱤᱱ ᱱᱤᱛ ᱦᱚᱸ ᱵᱷᱟᱞᱮ ᱡᱮᱮᱢᱮᱢ ᱟᱜ ᱥᱚᱨᱠᱟᱨ ᱢᱮᱱᱟᱜᱼᱟ, ᱢᱮᱱᱠᱷᱟᱱ ᱚᱫᱷᱤᱠᱟᱨᱤ ᱫᱚ ᱱᱤᱛ ᱦᱚᱸ ᱩᱱᱠᱩ ᱜᱮ ᱢᱮᱱᱟᱜ ᱠᱚᱣᱟ᱾ ᱱᱚᱣᱟ ᱮᱠᱞᱟ ᱫᱚ ᱵᱟᱝᱟ, ᱱᱤᱛᱚᱝ ᱦᱚᱸ ᱢᱟᱱᱮ ᱡᱟᱦᱟᱸ ᱡᱩᱫᱤ ᱵᱞᱚᱠ ᱨᱮᱵᱤᱱ ᱪᱟᱞᱟᱜᱼᱟ, ᱱᱤᱛᱚᱝ ᱦᱚᱸ ᱚᱱᱟ ᱜᱮ ᱢᱮᱱᱟᱜᱼᱟ᱾ ᱟᱹᱰᱤ ᱜᱟᱱ ᱠᱮᱥ ᱱᱚᱝᱠᱟ ᱯᱮᱱᱰᱤᱝ ᱢᱮᱱᱟᱜᱼᱟ, ᱟᱹᱵᱤᱱ ᱚᱱᱟ ᱵᱞᱚᱠ ᱫᱟᱬᱟ ᱫᱟᱬᱟ ᱛᱮᱵᱤᱱ ᱵᱷᱟᱜᱟᱣ ᱪᱟᱵᱟ, ᱢᱮᱱᱠᱷᱟᱱ ᱟᱹᱵᱤᱱᱟᱜ ᱠᱮᱥ ᱨᱮ ᱥᱚᱢᱟᱫᱷᱟᱱ ᱵᱟᱝ ᱦᱩᱭᱩᱜᱼᱟ᱾ ᱰᱤᱥᱤ ᱚᱯᱷᱤᱥ ᱵᱤᱱ ᱪᱟᱞᱟᱜᱼᱟ, ᱰᱤᱥᱤ ᱚᱯᱷᱤᱥ ᱨᱮᱦᱚᱸ ᱚᱱᱟ ᱜᱮ ᱢᱮᱱᱟᱜᱼᱟ᱾ ᱡᱟᱦᱟᱸ ᱨᱮᱜᱮ ᱵᱤᱱ ᱪᱟᱞᱟᱜ, ᱛᱷᱟᱱᱟ ᱵᱤᱱ ᱪᱟᱞᱟᱜ, ᱛᱷᱟᱱᱟ ᱨᱮᱦᱚᱸ ᱚᱱᱟ ᱜᱮ ᱢᱮᱱᱟᱜᱼᱟ᱾ ᱪᱤᱠᱟᱛᱮ ᱱᱩᱠᱩᱣᱟᱜ ᱫᱚ ᱵᱚᱛᱚᱨ ᱜᱮ ᱵᱟᱹᱱᱩᱜᱼᱟ ᱡᱮ ᱥᱚᱨᱠᱟᱨ ᱤᱧᱟᱹᱜ ᱪᱮᱛᱟᱱ ᱨᱮ ᱡᱟᱦᱟᱸᱭ ᱠᱟᱨᱣᱟᱭᱟ᱾ ᱛᱮᱦᱮᱧ ᱟᱹᱰᱤ ᱫᱩᱠᱷ ᱨᱮᱭᱟᱜ ᱠᱟᱛᱷᱟ ᱠᱟᱱᱟ, ᱛᱮᱦᱮᱧ 2 ᱥᱟᱞ ᱦᱩᱭᱩᱜ ᱞᱟᱹᱜᱤᱫ, ᱢᱮᱱᱠᱷᱟᱱ ᱨᱟᱡᱽ ᱨᱤᱱ ᱡᱟᱦᱟᱸ ᱜᱮ ᱢᱮᱱᱟᱜ ᱠᱚᱣᱟ ᱚᱫᱷᱤᱠᱟᱨᱤ, ᱱᱩᱠᱩ ᱫᱚ ᱠᱟᱹᱴᱤᱡ ᱦᱚᱸ ᱱᱩᱠᱩᱣᱟᱜ ᱫᱚ ᱵᱚᱛᱚᱨ ᱵᱟᱹᱱᱩᱜᱼᱟ, ᱵᱚᱛᱚᱨ ᱡᱤᱱᱤᱥ ᱜᱮ ᱵᱟᱹᱱᱩᱜᱼᱟ᱾ ᱡᱟᱦᱟᱸ ᱞᱮᱠᱟ ᱱᱤᱛᱚᱝ ᱤᱱᱟᱹᱜ ᱰᱷᱮᱨ ᱯᱩᱭᱥᱟᱹ ᱱᱤᱭᱟᱹ ᱜᱳᱞᱢᱟᱞ ᱠᱮᱜᱼᱟ ᱠᱚ, ᱫᱩᱠ ᱵᱟᱹᱱᱩᱜ ᱛᱟᱠᱚᱣᱟ, ᱢᱮᱱᱠᱷᱟᱱ ᱡᱚᱱᱛᱟ ᱦᱟᱜ ᱯᱩᱭᱥᱟᱹ 425 ᱴᱟᱠᱟ, 450 ᱴᱟᱠᱟ ᱣᱟᱨᱞᱰ ᱵᱮᱝᱠ ᱢᱟᱱᱮ ᱥᱩᱫ ᱨᱩᱯ ᱛᱮ ᱮᱢᱟ ᱫᱮᱭᱟ᱾ ᱢᱮᱱᱠᱷᱟᱱ ᱟᱵᱚᱣᱟᱜ ᱯᱩᱭᱥᱟᱹ, ᱟᱠᱚᱣᱟᱜ ᱡᱩᱫᱤ ᱥᱚᱨᱠᱟᱨᱟᱜ ᱡᱩᱫᱤ ᱟᱢ 10,000 ᱴᱟᱠᱟᱢ ᱦᱟᱛᱟᱣ ᱠᱷᱟᱱ ᱠᱩᱲᱠᱤ ᱡᱟᱹᱯᱛᱤ ᱦᱤᱡᱩᱜᱼᱟ, ᱮᱢᱟᱱ ᱦᱤᱡᱩᱜᱼᱟ, ᱟᱹᱰᱤ ᱟᱭᱢᱟ ᱟᱹᱵᱤᱱ ᱪᱮᱛᱟᱱ ᱨᱮ ᱡᱮᱞ ᱠᱚ ᱵᱷᱮᱡᱟ ᱵᱤᱱᱟ᱾ ᱢᱮᱱᱠᱷᱟᱱ ᱱᱤᱱᱟᱹᱜ ᱢᱟᱨᱟᱝ ᱯᱩᱭᱥᱟᱹ ᱠᱚ ᱜᱷᱚᱴᱟᱞᱟ ᱠᱮᱜᱼᱟ᱾ ᱟᱨ ᱮᱱ ᱨᱮᱦᱚᱸ ᱱᱩᱠᱩ ᱪᱮᱛᱟᱱ ᱨᱮ ᱱᱟ ᱠᱟᱱᱩᱱᱤ ᱠᱟᱨᱣᱟᱭ ᱦᱩᱭ ᱞᱮᱱᱟ, ᱱᱟ ᱡᱟᱦᱟᱱᱟᱜ ᱮᱠᱥᱚᱱ ᱦᱩᱭ ᱞᱮᱱᱟ, ᱱᱟ ᱡᱟᱦᱟᱸ ᱞᱮᱠᱟᱱᱟᱜ ᱱᱩᱠᱩ ᱪᱮᱛᱟᱱ ᱨᱮ ᱱᱤᱛ ᱫᱷᱟᱹᱨᱤᱡ 2008 ᱨᱮᱭᱟᱜ ᱭᱳᱡᱚᱱᱟ ᱠᱟᱱᱟ, 2022 ᱨᱮ ᱱᱤᱛᱚᱝ ᱫᱷᱟᱹᱨᱤᱡ ᱱᱩᱠᱩ ᱪᱮᱛᱟᱱ ᱨᱮ ᱠᱟᱱᱩᱱᱤ ᱯᱨᱚᱠᱨᱤᱭᱟ ᱪᱮᱫ ᱦᱚᱸ ᱵᱟᱝ ᱦᱩᱭ ᱟᱠᱟᱱᱟ᱾ ᱮᱠᱟᱞ, ᱮᱠᱟᱞ ᱥᱟᱹᱨᱤ, ᱮᱠᱟᱞ᱾ ᱟᱹᱞᱤᱧ ᱟᱹᱵᱤᱱᱟᱜ ᱢᱟᱫᱽᱫᱷᱚᱢ ᱛᱮ ᱱᱚᱣᱟ ᱨᱟᱡᱽ ᱨᱤᱡᱤᱡ ᱢᱩᱠᱷᱭᱚᱢᱚᱱᱛᱨᱤ ᱫᱟᱫᱟ ᱦᱮᱢᱚᱱᱛ ᱫᱟᱫᱟ ᱱᱚᱣᱟ ᱥᱚᱱᱫᱮᱥ ᱞᱤᱧ ᱮᱢᱟᱭ ᱠᱟᱱᱟ ᱡᱮ ᱡᱮᱛᱮ ᱠᱷᱚᱱ ᱢᱟᱨᱟᱝ ᱱᱚᱰᱮ ᱨᱤᱱ ᱡᱟᱦᱟᱸ ᱜᱮ ᱯᱨᱚᱥᱟᱥᱚᱱᱤᱠ ᱡᱟᱦᱟᱸ ᱢᱮᱱᱟᱜ ᱠᱚᱣᱟ, ᱱᱩᱠᱩ ᱥᱩᱫᱷᱨᱟᱹᱣ ᱦᱩᱭᱩᱜᱼᱟ᱾ ᱛᱚᱵᱮ ᱡᱟᱹᱱᱤᱡ ᱜᱮ ᱱᱚᱰᱮ ᱨᱮᱱ ᱟᱹᱫᱤᱵᱟᱹᱥᱤ, ᱢᱩᱞᱵᱟᱥᱤ, ᱟᱵᱚ ᱦᱚᱲ ᱱᱚᱰᱮ ᱱᱟᱯᱟᱭ ᱛᱮᱠᱚ ᱛᱟᱦᱮᱱᱟ, ᱵᱟᱠᱷᱟᱱ ᱫᱚ ᱚᱠᱟ ᱨᱮᱦᱚᱸ ᱱᱮᱭᱟᱭ ᱵᱟᱠᱚ ᱧᱟᱢᱟ᱾ ᱟᱹᱞᱤᱧ ᱩᱫᱟᱦᱚᱨᱚᱱ ᱞᱤᱧ ᱮᱢᱟ ᱵᱤᱱ ᱠᱟᱱᱟ, ᱫᱟᱜ ᱨᱮᱭᱟᱜ ᱠᱟᱛᱷᱟ ᱡᱚᱠᱷᱚᱱ ᱵᱚ ᱜᱟᱯᱟᱞᱢᱟᱨᱟᱣ ᱠᱟᱱᱟ, ᱫᱟᱜ ᱨᱮᱭᱟᱜ ᱠᱟᱛᱷᱟ ᱟᱹᱞᱤᱧ ᱠᱟᱹᱴᱤᱡ ᱩᱫᱟᱦᱚᱨᱚᱱ ᱞᱤᱧ ᱮᱢᱟ ᱵᱤᱱ ᱠᱟᱱᱟ᱾ ᱮᱠᱟᱞ᱾ ᱟᱵᱚᱣᱟᱜ ᱡᱷᱟᱲᱠᱷᱚᱸᱰ ᱨᱮ 83 ᱜᱚᱴᱮᱡ ᱰᱮᱢ ᱢᱮᱱᱟᱜᱼᱟ, 83 ᱜᱚᱴᱮᱡ᱾ ᱢᱮᱛᱷᱟᱱ ᱢᱮᱱᱟᱜᱼᱟ, ᱵᱟᱸᱥᱡᱳᱨ ᱢᱮᱱᱟᱜᱼᱟ, ᱪᱟᱱᱰᱤᱞ ᱢᱮᱱᱟᱜᱼᱟ, ᱥᱚᱨᱱᱨᱮᱠᱷᱟ ᱢᱮᱱᱟᱜᱼᱟ, ᱟᱹᱰᱤ ᱜᱟᱱ ᱢᱟᱨᱟᱝ ᱢᱟᱨᱟᱝ ᱰᱮᱢ ᱢᱮᱱᱟᱜᱼᱟ᱾ ᱮᱠᱟᱞ, ᱮᱠᱟᱞ, ᱮᱠᱟᱞ ᱜᱚᱢᱠᱮ, ᱟᱵᱮᱱ ᱡᱟᱦᱟᱸ ᱞᱮᱠᱟ ᱠᱟᱛᱷᱟ ᱵᱮᱱ ᱢᱮᱱᱮᱫ ᱠᱟᱱ ᱛᱟᱦᱮᱱᱟ, ᱱᱚᱣᱟ ᱡᱟᱦᱟᱸ ᱯᱨᱚᱡᱮᱠᱴ ᱢᱮᱱᱟᱜ ᱟᱠᱟᱜᱼᱟ, ᱱᱚᱣᱟ ᱯᱨᱚᱡᱮᱠᱴ ᱨᱮ ᱵᱚᱱ ᱵᱟᱲᱟᱭ ᱫᱟᱲᱮᱭᱟᱜ ᱠᱟᱱᱟ ᱡᱮ 237 ᱠᱳᱴᱤ ᱴᱟᱠᱟ ᱨᱮᱭᱟᱜ ᱵᱤᱞ ᱯᱟᱥ ᱠᱟᱱ ᱛᱟᱦᱮᱱᱟ, 237 ᱠᱳᱴᱤ ᱴᱟᱠᱟ ᱨᱮᱭᱟᱜ ᱵᱤᱞ ᱯᱟᱥ ᱠᱟᱱ ᱛᱟᱦᱮᱱᱟ᱾ ᱢᱮᱱᱠᱷᱟᱱ ᱩᱱ ᱡᱚᱠᱷᱚᱱ ᱡᱟᱦᱟᱸ ᱞᱮᱠᱟ ᱨᱚᱜᱷᱩᱵᱚᱨ ᱥᱚᱨᱠᱟᱨ ᱛᱟᱦᱮᱸ ᱠᱟᱱᱟᱭ, ᱩᱱ ᱡᱚᱠᱷᱚᱱ ᱨᱚᱜᱷᱩᱵᱚᱨ ᱥᱚᱨᱠᱟᱨ ᱱᱚᱣᱟ ᱠᱟᱛᱷᱟᱭ ᱢᱮᱱ ᱞᱮᱜᱼᱟ ᱡᱮ ᱚᱲᱟᱜ ᱚᱲᱟᱜ ᱧᱩ ᱫᱟᱜ ᱨᱮᱭᱟᱜ ᱯᱟᱭᱤᱯ ᱪᱟᱞᱟᱜᱼᱟ, 2018 ᱦᱟᱹᱵᱤᱡ ᱛᱮ ᱪᱟᱞᱟᱜᱼᱟ᱾ ᱢᱮᱱᱠᱷᱟᱱ ᱱᱚᱣᱟ ᱯᱨᱚᱡᱮᱠᱴ ᱱᱤᱛ ᱦᱟᱹᱵᱤᱡ ᱛᱮ ᱟᱱᱠᱚᱢᱯᱞᱤᱴ ᱜᱮᱭᱟ᱾ ᱱᱤᱛ ᱦᱟᱹᱵᱤᱡ ᱛᱮᱵᱚᱱ ᱵᱟᱲᱟᱭ ᱫᱟᱲᱮᱭᱟᱜ ᱠᱟᱱ ᱜᱮᱭᱟ ᱡᱮ ᱚᱱᱟ ᱮᱨᱤᱭᱟ ᱨᱮ ᱡᱟᱦᱟᱸ ᱛᱤᱱᱟᱹᱜ ᱦᱚᱲ ᱢᱮᱱᱟᱜ ᱟᱠᱟᱫ ᱠᱚᱣᱟ, ᱩᱱᱠᱩ ᱟᱱᱟᱴ ᱨᱮ ᱢᱮᱱᱟᱜ ᱟᱠᱟᱫ ᱠᱚᱣᱟ᱾ ᱥᱟᱶᱛᱮ ᱱᱤᱛᱚᱜ ᱡᱟᱦᱟᱸ ᱠᱚᱵᱚᱱ ᱵᱟᱲᱟᱭ ᱫᱟᱲᱮᱭᱟᱜ ᱠᱟᱱ ᱡᱮ ᱱᱤᱛᱚᱜ ᱚᱸᱰᱮ ᱨᱮᱱ ᱦᱚᱲ ᱠᱚ ᱴᱷᱟᱹᱣᱠᱟᱹ ᱟᱠᱟᱫᱟ ᱡᱮ ᱱᱩᱠᱩ ᱫᱤᱞᱞᱤ ᱛᱮᱠᱚ ᱪᱟᱞᱟᱜᱼᱟ, ᱛᱟᱲᱟᱢ ᱠᱟᱛᱮ ᱠᱚ ᱪᱟᱞᱟᱜᱼᱟ, ᱟᱨ ᱛᱟᱲᱟᱢ ᱠᱟᱛᱮ ᱟᱠᱚᱣᱟᱜ ᱡᱟᱦᱟᱸ ᱫᱩᱠᱷᱮᱞ ᱠᱟᱛᱷᱟ ᱡᱟᱦᱟᱸ ᱢᱮᱱᱟᱜ ᱟᱠᱟᱫᱟ, ᱯᱤᱮᱢ ᱱᱚᱨᱮᱱᱫᱨᱚ ᱢᱳᱫᱤ ᱠᱚ ᱞᱟᱹᱭ ᱮᱭᱟ᱾ ᱢᱮᱱᱠᱷᱟᱱ ᱪᱮᱫ ᱚᱸᱰᱮ ᱪᱟᱞᱟᱣ ᱠᱟᱛᱮ ᱱᱚᱣᱟ ᱮᱠᱟᱞ ᱥᱚᱞᱦᱮᱜᱼᱟ? ᱥᱮ ᱱᱩᱠᱩ ᱡᱟᱦᱟᱸ ᱵᱚᱱ ᱵᱟᱲᱟᱭ ᱫᱟᱲᱮᱭᱟᱜ ᱠᱟᱱᱟ ᱡᱮ ᱱᱚᱝᱠᱟᱱ ᱮᱴᱠᱮᱴᱚᱬᱮ ᱪᱮᱫᱟᱜ ᱥᱤᱨᱡᱟᱹᱣ ᱠᱟᱱᱟ, ᱥᱮ ᱱᱩᱠᱩ ᱮᱴᱠᱮᱴᱚᱬᱮ ᱪᱮᱫᱟᱜ ᱥᱤᱨᱡᱟᱹᱣ ᱠᱟᱱᱟ ᱟᱨ ᱱᱚᱣᱟ ᱨᱮᱱ ᱫᱟᱹᱭ ᱚᱠᱚᱭ ᱠᱟᱱᱟᱭ, ᱛᱚ ᱱᱩᱠᱩ ᱪᱮᱛᱟᱱ ᱨᱮ ᱮᱠᱪᱩᱭᱮᱞᱤ ᱮᱠᱥᱮᱱ ᱦᱟᱛᱟᱣ ᱞᱟᱹᱠᱛᱤ ᱠᱟᱱᱟ ᱥᱮ ᱵᱟᱝ? ᱜᱚᱝᱠᱮ ᱥᱟᱜᱮᱱ ᱯᱩᱨᱛᱤ ᱜᱚᱝᱠᱮ, ᱟᱵᱮᱱ ᱴᱷᱮᱱ ᱱᱚᱣᱟ ᱠᱩᱠᱞᱤᱧ ᱫᱚᱦᱚᱭᱮᱫ ᱠᱟᱱᱟ ᱜᱚᱝᱠᱮ᱾ ᱮᱠᱫᱚᱢ, ᱮᱠᱫᱚᱢ, ᱡᱮᱛᱮ ᱠᱷᱚᱱ ᱟᱹᱞᱤᱧ ᱢᱟ ᱢᱟᱲᱟᱝ ᱨᱮᱜᱮ, ᱞᱟᱦᱟ ᱨᱮᱜᱮ ᱞᱤᱧ ᱢᱮᱱᱮᱜᱼᱟ, ᱱᱚᱰᱮᱱᱤᱡ ᱡᱟᱦᱟᱸᱭ ᱡᱚᱱᱯᱨᱚᱛᱤᱱᱤᱫᱷᱤ ᱠᱟᱱᱟᱭ, ᱢᱟᱱᱮ ᱯᱚᱴᱠᱟ ᱵᱤᱫᱷᱟᱱ ᱥᱚᱵᱷᱟ ᱨᱮ ᱟᱨ ᱟᱞᱮᱭᱟᱜ ᱡᱩᱜᱽᱥᱟᱞᱟᱭ ᱵᱤᱫᱷᱟᱱ ᱥᱚᱵᱷᱟ, ᱱᱤᱛᱚᱝ ᱵᱤᱫᱷᱟᱱ ᱥᱚᱵᱷᱟ ᱨᱮ ᱢᱮᱱᱟᱜ ᱠᱤᱱᱟ᱾ ᱟᱨ ᱯᱮᱭᱟᱡᱚᱞ ᱢᱚᱱᱛᱨᱤ ᱢᱤᱛᱷᱤᱞᱮᱥ ᱴᱷᱟᱠᱩᱨ ᱜᱚᱢᱠᱮ ᱛᱤᱠᱤᱱ ᱢᱮᱱᱟᱜ ᱠᱤᱱᱟ᱾ ᱵᱟᱡᱮᱴ ᱨᱮ ᱱᱚᱣᱟ ᱠᱟᱛᱷᱟ ᱫᱚᱦᱚᱭᱮᱱᱟ, ᱟᱹᱵᱤᱱᱟᱜ ᱢᱟᱫᱽᱫᱷᱚᱢ ᱛᱮᱜᱮ, ᱡᱟᱦᱟᱸ ᱞᱮᱠᱟ ᱜᱟᱝᱜᱟ ᱠᱷᱚᱱ ᱟᱹᱵᱤᱱᱟᱜ ᱟᱢᱲᱟᱯᱟᱲᱟ, ᱞᱤᱴᱤᱯᱟᱲᱟ, ᱵᱷᱚᱜᱽᱱᱟᱰᱤ, ᱥᱟᱦᱮᱵᱽᱜᱚᱸᱡᱽ ᱞᱟᱹᱜᱤᱫ ᱯᱟᱭᱤᱯ ᱛᱮ ᱫᱟᱜ ᱦᱤᱡᱩᱜᱼᱟ᱾ ᱢᱮᱱᱠᱷᱟᱱ ᱡᱟᱦᱟᱸ ᱱᱚᱣᱟ ᱯᱩᱨᱟᱱᱟ ᱵᱟᱡᱮᱴ ᱠᱟᱱᱟ, ᱱᱚᱣᱟ ᱡᱟᱦᱟᱸ ᱯᱩᱨᱟᱱᱟ ᱡᱟᱦᱟᱸ ᱠᱟᱹᱢᱤ ᱠᱟᱱᱟ, ᱵᱟᱜᱽᱵᱮᱲᱟ, ᱟᱞᱮᱭᱟᱜ ᱥᱟᱨᱡᱚᱢ ᱫᱟᱜ ᱜᱳᱵᱤᱱᱯᱩᱨ ᱡᱟᱞᱟ ᱭᱳᱡᱚᱱᱟ, ᱱᱚᱣᱟ ᱟᱹᱰᱤ ᱢᱟᱨᱟᱝ ᱢᱟᱱᱮ ᱭᱳᱡᱚᱱᱟ ᱠᱟᱱᱟ᱾ ᱟᱨ ᱱᱚᱣᱟ ᱱᱤᱛᱚᱝ ᱟᱫᱷᱟ ᱟᱫᱷᱩᱨᱟ ᱠᱟᱱᱟ᱾ ᱡᱮᱛᱮ ᱠᱷᱚᱱ ᱢᱟᱲᱟᱝ ᱢᱟ ᱦᱩᱱᱟᱹᱝ ᱱᱚᱣᱟ ᱥᱚᱡᱚᱨ ᱨᱮᱭᱟᱜ ᱫᱚᱨᱠᱟᱨ ᱠᱟᱱᱟ᱾ ᱱᱚᱣᱟ ᱦᱩᱱᱟᱹᱝ ᱡᱮᱛᱮ ᱠᱷᱚᱱ ᱦᱩᱱᱟᱹᱝ ᱤᱭᱟᱹ ᱦᱟᱛᱟᱣ ᱫᱚᱨᱠᱟᱨ᱾ ᱮᱠᱟᱞ, ᱱᱚᱣᱟ ᱟᱵᱮᱱᱟᱜ ᱡᱟᱦᱟᱸ ᱠᱟᱛᱷᱟ ᱠᱟᱱᱟ, ᱚᱱᱟ ᱮᱠᱟᱞ ᱜᱮ ᱥᱟᱹᱨᱤ ᱠᱟᱛᱷᱟ ᱠᱟᱱ ᱜᱮᱭᱟ᱾ ᱤᱧ ᱱᱤᱛᱚᱜ ᱢᱩᱨᱢᱩ ᱜᱚᱢᱠᱮ ᱴᱷᱮᱱ ᱪᱟᱞᱟᱜᱼᱟ᱾ ᱢᱩᱨᱢᱩ ᱜᱚᱢᱠᱮ, ᱟᱯᱮ ᱱᱚᱣᱟ ᱱᱤᱛ ᱮᱴᱠᱮᱴᱚᱬᱮ ᱨᱮ ᱢᱮᱱᱟᱜ ᱠᱟᱜ ᱯᱮᱭᱟ ᱥᱮ ᱟᱯᱮ ᱧᱩ ᱫᱟᱜ ᱵᱟᱯᱮ ᱧᱟᱢᱮᱫ ᱠᱟᱱᱟ, ᱱᱚᱣᱟ ᱛᱤᱱᱟᱹᱜ ᱫᱤᱱ ᱠᱷᱚᱱ ᱱᱤᱛᱚᱜ ᱟᱯᱮ ᱮᱴᱠᱮᱴᱚᱬᱮ ᱨᱮ ᱢᱮᱱᱟᱜ ᱠᱟᱜ ᱯᱮᱭᱟ ᱜᱚᱢᱠᱮ? ᱟᱹᱰᱤ ᱥᱮᱫᱟᱭ ᱠᱷᱚᱱ ᱢᱮᱱᱟᱜ ᱞᱮᱭᱟ, ᱞᱟᱜᱽᱵᱷᱟᱜᱽ 10-15 ᱥᱟᱞ ᱜᱟᱱ ᱦᱩᱭᱩᱜ ᱠᱟᱱᱟ᱾ ᱟᱹᱰᱤ ᱛᱟᱠᱞᱤᱯ ᱨᱮ ᱢᱮᱱᱟᱜ ᱞᱮᱭᱟ᱾ ᱟᱨ ᱡᱟᱦᱟᱸᱭ ᱡᱮ ᱱᱚᱰᱮ ᱴᱟᱴᱟ ᱥᱴᱤᱞ ᱢᱮᱱᱟᱭᱟ, 8 ᱠᱤᱞᱳᱢᱤᱴᱟᱨ ᱫᱟᱭᱨᱮ ᱨᱮ ᱡᱟᱦᱟᱸ ᱛᱤᱱᱟᱹᱜ ᱜᱮ ᱜᱨᱟᱢᱤᱬ ᱪᱷᱮᱛᱨᱚ ᱨᱮᱱᱟᱜ ᱟᱹᱛᱩ ᱴᱚᱞᱟ ᱠᱚ ᱢᱮᱱᱟᱜᱼᱟ, ᱚᱱᱟ ᱠᱚᱨᱮ ᱢᱳᱣᱞᱤᱠ ᱥᱩᱠ ᱥᱩᱵᱤᱫᱷᱟ ᱠᱮ ᱛᱟᱦᱟᱛ ᱯᱟᱱᱤ, ᱵᱤᱡᱽᱞᱤ, ᱥᱚᱲᱚᱠ, ᱥᱣᱟᱥᱛᱷ, ᱥᱤᱪᱪᱷᱟ, ᱪᱤᱠᱤᱛᱥᱟ, ᱱᱚᱜᱼᱚ ᱱᱚᱣᱟ ᱠᱚ ᱮᱢᱚᱜ ᱨᱮᱱᱟᱝ ᱢᱚᱛᱞᱚᱵ ᱥᱚᱨᱠᱟᱨ ᱥᱟᱞᱟᱜ ᱢᱚᱛᱞᱚᱵ ᱮᱜᱽᱨᱤᱢᱮᱱᱴ ᱟᱠᱟᱫ, ᱠᱤᱱᱛᱩ ᱠᱳᱱᱳ ᱞᱟᱵᱷ ᱵᱟᱭ ᱮᱢᱚᱜ ᱠᱟᱱᱟ᱾ ᱠᱤᱱᱛᱩ ᱮᱱᱨᱮᱦᱚᱸ ᱟᱞᱮ ᱫᱟᱵᱟᱣ ᱛᱮᱭᱟᱨ ᱠᱟᱛᱮ ᱫᱟᱜ ᱠᱷᱟᱹᱛᱤᱨ ᱠᱟᱵᱷᱤ ᱡᱩᱥᱠᱳ ᱚᱯᱷᱤᱥ ᱞᱮ ᱜᱷᱮᱨᱟᱣᱟ, ᱠᱟᱵᱷᱤ ᱛᱟᱨᱟᱯᱩᱨ, ᱚᱱᱠᱟᱛᱮ ᱢᱚᱛᱞᱚᱵ ᱴᱮᱝᱠᱟᱨ ᱠᱮ ᱢᱟᱫᱷᱭᱚᱢ ᱛᱮ ᱱᱚᱣᱟ ᱰᱷᱮᱨ ᱫᱚ ᱠᱚᱥᱴᱚ ᱦᱩᱭᱩᱜ ᱠᱟᱱᱟ ᱱᱚᱣᱟ ᱥᱤᱛᱩᱝ ᱫᱤᱱ᱾ ᱛᱚ ᱴᱮᱝᱠᱟᱨ ᱠᱮ ᱢᱟᱫᱷᱭᱚᱢ ᱛᱮ ᱟᱹᱰᱤ ᱠᱚᱥᱴᱚ ᱛᱮ ᱫᱟᱜ ᱞᱮ ᱦᱟᱹᱴᱤᱧᱟ, ᱟᱹᱰᱤ ᱚᱱᱟ ᱦᱚᱸ ᱥᱟᱯᱷᱤᱥᱤᱭᱮᱱᱴ ᱫᱚ ᱵᱟᱝ ᱜᱮ᱾ ᱟᱨ ᱫᱟᱜ ᱢᱟ ᱥᱮᱛᱟᱜ ᱵᱮᱨᱮᱫ ᱛᱚᱨᱟ ᱠᱷᱚᱱ ᱟᱹᱭᱩᱵ ᱧᱤᱫᱟᱹ ᱮᱠᱫᱚᱢ ᱟᱹᱣᱨᱤᱢ ᱡᱟᱹᱯᱤᱫ ᱵᱷᱳᱨ ᱫᱟᱜ ᱨᱮᱱᱟᱜ ᱜᱮ ᱢᱚᱛᱞᱚᱵ ᱵᱮᱵᱚᱦᱟᱨ ᱟᱵᱚ, ᱫᱟᱜ ᱨᱮᱱᱟᱜ ᱜᱮ ᱡᱟᱹᱨᱩᱨᱟᱛ᱾ ᱢᱚᱛᱞᱚᱵ ᱦᱟᱨ ᱯᱨᱚᱠᱟᱨ ᱛᱮ ᱫᱟᱜ ᱫᱚ ᱟᱹᱰᱤ ᱢᱚᱛᱞᱚᱵ ᱤᱢᱯᱚᱨᱴᱮᱱᱴ ᱡᱤᱱᱤᱥ ᱠᱟᱱᱟ᱾ ᱟᱨ ᱱᱚᱣᱟ ᱞᱟᱹᱜᱤᱫ ᱛᱮᱦᱮᱧ ᱟᱵᱚ ᱥᱚᱨᱠᱟᱨ ᱟᱠᱚᱴ ᱫᱚᱦᱚ ᱟᱠᱟᱫ ᱵᱚᱱᱟ ᱫᱟᱜ ᱠᱷᱟᱹᱛᱤᱨ, ᱛᱮᱦᱮᱧ ᱫᱟᱜ ᱵᱟᱵᱚ ᱧᱟᱢᱮᱜᱼᱟ᱾ ᱱᱚᱣᱟ ᱫᱚ ᱟᱹᱰᱤ ᱢᱟᱨᱟᱝ ᱢᱚᱛᱞᱚᱵ ᱟᱵᱚ ᱞᱟᱹᱜᱤᱫ ᱫᱚ ᱢᱚᱛᱞᱚᱵ ᱪᱮᱫ ᱤᱧ ᱢᱮᱱᱟ, ᱮᱠᱫᱚᱢ ᱟᱲᱟᱝ ᱜᱮ ᱵᱟᱹᱱᱩᱜ ᱚᱱᱟ ᱞᱟᱹᱜᱤᱫ, ᱩᱱᱟᱹᱜ ᱢᱚᱛᱞᱚᱵ ᱱᱚᱣᱟ ᱨᱮᱱᱟᱜ ᱫᱚ ᱡᱟᱹᱨᱩᱨᱟᱛ ᱢᱮᱱᱟᱜᱼᱟ᱾ ᱮᱠᱟᱞ, ᱞᱮᱠᱤᱱ ᱥᱚᱨᱠᱟᱨ ᱠᱟᱹᱡ ᱛᱷᱚᱲᱟ ᱫᱷᱮᱭᱟᱱ ᱮᱢᱟ ᱪᱮ᱾ ᱟᱵᱮᱱ ᱡᱟᱦᱟᱸ ᱞᱮᱠᱟ ᱠᱟᱛᱷᱟ ᱵᱮᱱ ᱞᱟᱹᱭ ᱠᱟᱜ ᱡᱮ ᱱᱤᱛ ᱦᱚᱸ ᱟᱵᱮᱱ 10-15 ᱵᱚᱪᱷᱚᱨ ᱠᱷᱚᱱ ᱞᱟᱦᱟ ᱠᱷᱚᱱ ᱱᱚᱝᱠᱟᱱᱟᱜ ᱮᱴᱠᱮᱴᱚᱬᱮ ᱵᱮᱱ ᱯᱷᱮᱥ ᱮᱫ ᱠᱟᱱᱟ, ᱮᱠᱟᱞ ᱜᱮ ᱱᱚᱣᱟ ᱪᱮᱛᱟᱱ ᱨᱮ ᱮᱠᱟᱞ ᱥᱚᱨᱠᱟᱨ ᱮᱠᱥᱮᱱ ᱦᱟᱛᱟᱣ ᱞᱟᱹᱠᱛᱤ ᱠᱟᱱ ᱜᱮᱭᱟ᱾ ᱟᱨ ᱱᱤᱛᱚᱜ ᱡᱟᱦᱟᱸ ᱞᱮᱠᱟᱱᱟᱜ ᱱᱤᱛᱚᱜ ᱧᱮᱞᱚᱜ ᱠᱟᱱᱟ ᱡᱮ ᱦᱚᱲ ᱠᱚᱣᱟᱜ ᱱᱚᱣᱟ ᱮᱴᱠᱮᱴᱚᱬᱮ ᱪᱮᱫᱟᱜ ᱦᱩᱭᱩᱜ ᱠᱟᱱᱟ, ᱦᱚᱲ ᱠᱚᱢᱟ ᱟᱹᱰᱤ ᱜᱟᱱ ᱱᱟᱣᱟ ᱱᱟᱣᱟ ᱥᱚᱨᱠᱟᱨ ᱱᱤᱛᱚᱜ ᱵᱚᱫᱚᱞ ᱤᱫᱤᱜ ᱠᱟᱱᱟ, ᱥᱚᱨᱠᱟᱨ ᱦᱤᱡᱩᱜ ᱠᱟᱱᱟ, ᱩᱱ ᱡᱚᱠᱷᱚᱱ ᱵᱚᱱ ᱵᱟᱲᱟᱭ ᱠᱟᱱᱟ ᱡᱮ ᱨᱟᱹᱜᱷᱩᱣᱟᱨ ᱥᱚᱨᱠᱟᱨ ᱩᱱ ᱡᱚᱠᱷᱚᱱ ᱛᱟᱦᱮᱸ ᱠᱟᱱᱟ, ᱟᱨ ᱩᱱ ᱡᱚᱠᱷᱚᱱ ᱟᱹᱰᱤ ᱜᱟᱱ ᱠᱟᱛᱷᱟ ᱵᱚᱱ ᱵᱟᱲᱟᱭᱟ, ᱡᱟᱦᱟᱸ ᱞᱮᱠᱟ ᱞᱟᱹᱭ ᱞᱮᱜᱼᱟ ᱡᱮ ᱱᱤᱛᱚᱜ ᱚᱲᱟᱜ ᱚᱲᱟᱜ ᱛᱮ ᱯᱟᱭᱤᱯ ᱛᱮ ᱫᱟᱜ ᱥᱮᱴᱮᱨᱚᱜᱼᱟ, ᱢᱮᱱᱠᱷᱟᱱ ᱚᱱᱟ ᱡᱟᱦᱟᱸ ᱣᱟᱫᱟᱭ ᱠᱚᱨᱟᱣ ᱞᱮᱜᱼᱟ, ᱚᱱᱟ ᱣᱟᱫᱟ ᱪᱮᱫᱟᱜ ᱵᱟᱝ ᱠᱚᱢᱯᱞᱤᱴ ᱠᱟᱱᱟ? ᱪᱮᱫᱟᱜ ᱱᱤᱛ ᱦᱟᱹᱵᱤᱡ ᱛᱮ ᱚᱱᱟ ᱯᱨᱚᱡᱮᱠᱴ ᱨᱮᱭᱟᱜ ᱡᱟᱦᱟᱸ ᱠᱟᱹᱣᱰᱤ ᱯᱟᱥ ᱠᱟᱱ ᱛᱟᱦᱮᱱᱟ, ᱚᱱᱟᱛᱮ ᱱᱤᱛ ᱦᱟᱹᱵᱤᱡ ᱛᱮ ᱱᱚᱣᱟ ᱯᱨᱚᱡᱮᱠᱴ ᱪᱮᱫᱟᱜ ᱵᱟᱝ ᱛᱮᱭᱟᱨ ᱟᱠᱟᱱᱟ? ᱱᱚᱝᱠᱟᱱᱟᱜ ᱠᱟᱛᱷᱟ ᱠᱩᱠᱞᱤ ᱟᱹᱰᱤ ᱜᱟᱱ ᱢᱮᱱᱟᱜ ᱟᱠᱟᱫ ᱜᱮᱭᱟ, ᱢᱮᱱᱠᱷᱟᱱ ᱱᱚᱣᱟ ᱨᱮᱭᱟᱜ ᱢᱤᱫᱴᱮᱱ ᱚᱡᱮ ᱢᱮᱱᱟᱜ ᱟᱠᱟᱫᱟ ᱡᱮ ᱡᱟᱦᱟᱸ ᱛᱤᱱᱟᱹᱜ ᱜᱮ ᱯᱟᱵᱽᱞᱤᱠᱟᱜ ᱡᱟᱦᱟᱸ ᱴᱟᱠᱟ ᱱᱤᱛᱚᱜ ᱥᱚᱨᱠᱟᱨ ᱱᱟᱣᱟ ᱱᱟᱣᱟ ᱯᱨᱚᱡᱮᱠᱴ ᱨᱮ ᱟᱹᱜᱩᱭᱮᱫ ᱠᱟᱱᱟ ᱥᱮ ᱯᱟᱵᱽᱞᱤᱠ ᱠᱚᱣᱟᱜ ᱩᱛᱱᱟᱹᱣ ᱞᱟᱹᱜᱤᱫ ᱛᱮ ᱠᱟᱹᱢᱤᱭᱮᱫᱟᱭ, ᱱᱚᱣᱟ ᱨᱮ ᱫᱳᱥ ᱠᱚ ᱛᱟᱦᱮᱱ ᱠᱟᱱᱟ ᱡᱟᱦᱟᱸ ᱛᱤᱱᱟᱹᱜ ᱜᱮ ᱟᱹᱢᱟᱹᱞᱤᱭᱟᱹ ᱢᱮᱱᱟᱜ ᱟᱠᱟᱫ ᱠᱚᱣᱟ ᱥᱮ ᱩᱱᱠᱩ ᱡᱟᱦᱟᱸ ᱛᱤᱱᱟᱹᱜ ᱜᱮ ᱱᱮᱛᱟ ᱢᱚᱱᱛᱨᱤ ᱢᱮᱱᱟᱜ ᱟᱠᱟᱫ ᱠᱚᱣᱟ, ᱩᱱᱠᱩ ᱠᱚᱣᱟᱜ ᱱᱟᱥᱮᱭᱟᱜ ᱫᱳᱥ ᱛᱟᱦᱮᱱ ᱠᱟᱱᱟ᱾ ᱢᱮᱱᱠᱷᱟᱱ ᱫᱳᱥ ᱢᱟ ᱛᱟᱦᱮᱸ ᱠᱟᱱ ᱜᱮᱭᱟ, ᱪᱮᱫᱟᱜ ᱱᱚᱣᱟ ᱠᱚ ᱠᱟᱹᱢᱤ ᱮᱠᱟᱞ ᱠᱚᱨᱟᱣ ᱞᱟᱹᱠᱛᱤ ᱠᱟᱱᱟ? ᱱᱚᱝᱠᱟᱱᱟᱜ ᱮᱠᱟᱞ ᱮᱱᱟᱴ ᱡᱟᱦᱟᱸ ᱦᱩᱭᱩᱜ ᱠᱟᱱᱟ, ᱮᱴᱠᱮᱴᱚᱬᱮ ᱦᱩᱭᱩᱜ ᱠᱟᱱᱟ, ᱱᱚᱣᱟ ᱦᱚᱲᱟᱜ, ᱯᱟᱵᱽᱞᱤᱠᱟᱜ ᱪᱮᱫᱟᱜ ᱦᱩᱭᱩᱜ ᱠᱟᱱᱟ? ᱱᱚᱣᱟ ᱪᱮᱛᱟᱱ ᱨᱮ ᱮᱠᱟᱞ ᱜᱮ ᱥᱚᱨᱠᱟᱨ ᱱᱚᱣᱟ ᱢᱮᱫ ᱞᱩᱛᱩᱨ ᱞᱟᱹᱠᱛᱤ ᱠᱟᱱᱟ᱾ ᱥᱚᱨᱠᱟᱨ ᱵᱚᱫᱚᱞᱚᱜᱼᱟ, ᱢᱮᱱᱠᱷᱟᱱ ᱯᱨᱚᱡᱮᱠᱴ ᱡᱟᱦᱟᱸ ᱟᱱᱠᱚᱢᱯᱞᱤᱴ ᱛᱟᱦᱮᱱ ᱠᱟᱱᱟ, ᱚᱱᱟ ᱯᱩᱨᱟᱹᱣ ᱞᱟᱹᱠᱛᱤ ᱠᱟᱱᱟ᱾ ᱜᱚᱢᱠᱮ, ᱟᱵᱮᱱ ᱵᱟᱱᱟᱨ ᱜᱚᱢᱠᱮ ᱜᱮ ᱛᱤᱦᱤᱧᱟᱜ ᱱᱚᱣᱟ ᱫᱚᱨᱵᱟᱨ, ᱱᱚᱣᱟ ᱜᱟᱞᱚᱪ ᱟᱠᱷᱲᱟ ᱨᱮ ᱟᱵᱮᱱ ᱡᱚᱯᱲᱟᱣ ᱞᱟᱹᱜᱤᱫ ᱛᱮ ᱟᱹᱰᱤ ᱟᱹᱰᱤ ᱥᱟᱨᱦᱟᱣ, ᱟᱨ ᱟᱵᱮᱱᱟᱜ ᱡᱟᱦᱟᱸ ᱟᱹᱰᱤ ᱜᱟᱱ ᱱᱟᱯᱟᱭ ᱱᱟᱯᱟᱭ ᱫᱟᱢᱟᱱ ᱫᱟᱢᱟᱱ ᱠᱟᱛᱷᱟ ᱠᱚ ᱞᱟᱹᱭ ᱠᱮᱜᱼᱟ ᱵᱮᱱ, ᱱᱚᱣᱟ ᱞᱟᱹᱜᱤᱫ ᱛᱮᱦᱚᱸ ᱟᱹᱰᱤ ᱴᱨᱟᱭᱤᱵᱽ ᱴᱤᱵᱷᱤ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ ᱜᱚᱢᱠᱮ᱾ ᱟᱹᱰᱤ ᱱᱟᱯᱟᱭ ᱵᱤᱱ ᱞᱟᱹᱭ ᱥᱚᱫᱚᱨ ᱠᱮᱜᱼᱟ᱾ ᱮᱠᱟᱞ ᱥᱟᱹᱨᱤ ᱠᱟᱛᱷᱟ ᱠᱟᱱ ᱜᱮᱭᱟ᱾ ᱱᱤᱛᱚᱜ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱ ᱜᱮᱭᱟ, ᱥᱚᱨᱠᱟᱨ ᱪᱮᱧᱡᱽ ᱤᱫᱤᱜ ᱠᱟᱱᱟ, ᱢᱮᱱᱠᱷᱟᱱ ᱡᱟᱦᱟᱸ ᱠᱚ ᱯᱨᱚᱡᱮᱠᱴ ᱯᱟᱥᱚᱜ ᱠᱟᱱᱟ, ᱛᱚ ᱚᱱᱟ ᱠᱚ ᱟᱱᱠᱚᱢᱯᱞᱤᱴ ᱪᱮᱫᱟᱜ ᱛᱟᱦᱮᱱ ᱠᱟᱱᱟ? ᱚᱱᱟ ᱠᱚᱦᱚᱸ ᱯᱩᱨᱟᱹ ᱞᱟᱹᱠᱛᱤ ᱠᱟᱱ ᱜᱮᱭᱟ᱾ ᱥᱚᱨᱠᱟᱨ ᱡᱩᱫᱤ ᱪᱮᱧᱡᱚᱜ ᱠᱟᱱᱟ, ᱮᱠᱷᱚᱱ ᱱᱚᱣᱟ ᱢᱩᱫᱽᱨᱮ ᱦᱤᱡᱩᱜ ᱠᱟᱱ ᱥᱚᱨᱠᱟᱨ, ᱩᱱᱤ ᱱᱚᱣᱟ ᱯᱨᱚᱡᱮᱠᱴ ᱮᱠᱟᱞ ᱠᱚᱨᱟᱣ ᱞᱟᱹᱠᱛᱤ ᱠᱟᱱᱟ᱾ ᱪᱮᱫᱟᱜ ᱥᱮ ᱯᱟᱵᱽᱞᱤᱠᱟᱜ ᱵᱷᱟᱞᱟ ᱦᱩᱭᱩᱜᱼᱟ, ᱛᱚᱵᱮ ᱜᱮ ᱯᱟᱵᱽᱞᱤᱠ ᱵᱷᱳᱴ ᱠᱚ ᱮᱢᱚᱜᱼᱟ᱾ ᱯᱟᱵᱽᱞᱤᱠ ᱵᱷᱳᱴ ᱮᱢ ᱞᱮᱠᱷᱟᱱ ᱛᱚᱵᱮ ᱜᱮ ᱥᱚᱨᱠᱟᱨ ᱠᱚ ᱡᱤᱛᱟᱹᱜᱼᱟ᱾ ᱱᱚᱣᱟ ᱮᱠᱟᱞ ᱥᱚᱨᱠᱟᱨᱟᱜ ᱱᱚᱣᱟ ᱩᱭᱦᱟᱹᱨ ᱞᱟᱹᱠᱛᱤ ᱠᱟᱱᱟ᱾ ᱪᱮᱫᱟᱜ ᱥᱮ ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ, ᱡᱟᱦᱟᱸ ᱛᱤᱱᱟᱹᱜ ᱜᱮ ᱥᱚᱨᱠᱟᱨ, ᱡᱟᱦᱟᱸ ᱛᱤᱱᱟᱹᱜ ᱥᱚᱨᱠᱟᱨ ᱯᱚᱱᱚᱛ ᱨᱮ ᱨᱟᱡᱽ ᱪᱟᱞᱟᱣ ᱞᱟᱹᱜᱤᱫ ᱛᱮ ᱦᱤᱡᱩᱜ ᱠᱟᱱᱟ ᱠᱚ ᱥᱮ ᱵᱷᱳᱴ ᱠᱟᱛᱮ ᱠᱚ ᱡᱤᱛᱠᱟᱹᱨ ᱦᱤᱡᱩᱜ ᱠᱟᱱᱟ, ᱩᱱᱠᱩ ᱠᱚᱣᱟᱜ ᱱᱚᱣᱟ ᱢᱤᱫᱴᱟᱝ ᱥᱤᱥᱴᱮᱢ ᱞᱟᱹᱠᱛᱤ ᱠᱟᱱᱟ᱾ ᱪᱮᱫᱟᱜ ᱥᱮ ᱱᱤᱛᱚᱜ ᱡᱟᱦᱟᱸ ᱛᱤᱱᱟᱹᱜ ᱜᱮ ᱯᱨᱚᱡᱮᱠᱴ ᱦᱩᱭᱩᱜ ᱟᱨ ᱵᱟᱝ ᱡᱟᱦᱟᱸ ᱛᱤᱱᱟᱹᱜ ᱜᱮ ᱩᱛᱱᱟᱹᱣᱟᱱ ᱠᱟᱹᱢᱤ ᱠᱚ ᱡᱟᱦᱟᱸ ᱟᱱᱠᱚᱢᱯᱞᱤᱴ ᱛᱟᱦᱮᱱ ᱠᱟᱱᱟ, ᱱᱚᱣᱟ ᱠᱚ ᱮᱠᱟᱞ ᱯᱩᱨᱟᱹᱣ ᱞᱟᱹᱠᱛᱤ ᱠᱟᱱᱟ᱾ ᱟᱨ ᱱᱚᱝᱠᱟ ᱜᱮ ᱴᱨᱟᱭᱤᱵᱽ ᱴᱤᱵᱷᱤ ᱯᱟᱦᱴᱟ ᱠᱷᱚᱱᱟᱜ ᱱᱚᱝᱠᱟᱱᱟᱜ ᱟᱹᱰᱤᱜᱟᱱ ᱠᱷᱚᱵᱚᱨ ᱡᱟᱦᱟᱸ ᱢᱮᱱᱟᱜ ᱠᱟᱫᱟ, ᱚᱱᱟ ᱪᱮᱛᱟᱱ ᱨᱮ ᱴᱨᱟᱭᱤᱵᱽ ᱴᱤᱵᱷᱤ ᱯᱷᱳᱠᱟᱥᱟᱜ ᱠᱟᱱᱟᱭ᱾ ᱟᱨ ᱱᱚᱝᱠᱟᱱᱟᱜ ᱠᱟᱛᱷᱟ ᱡᱟᱦᱟᱸ ᱢᱮᱱᱟᱜ ᱠᱟᱫᱟ, ᱱᱚᱣᱟ ᱠᱚ ᱫᱤᱥᱚᱢ ᱦᱚᱲ ᱛᱟᱞᱟᱛᱮ ᱥᱚᱫᱚᱨ ᱟᱹᱜᱩᱭᱮᱫ ᱠᱟᱱᱟᱭ᱾ ᱟᱨ ᱛᱤᱦᱤᱧᱟᱜ ᱱᱚᱣᱟ ᱫᱚᱨᱵᱟᱨ ᱠᱟᱹᱢᱤ ᱦᱚᱨᱟ ᱨᱮ ᱟᱯᱮ ᱥᱟᱱᱟᱢ ᱠᱚᱜᱮ ᱧᱮᱞ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱴᱨᱟᱭᱤᱵᱽ ᱴᱤᱵᱷᱤ ᱨᱮᱭᱟᱜ ᱟᱨᱦᱚᱸ ᱮᱴᱟᱜ ᱠᱟᱹᱢᱤ ᱦᱚᱨᱟ ᱠᱚ ᱧᱮᱞ ᱛᱮᱜᱮ ᱛᱟᱦᱮᱱ ᱯᱮ ᱴᱨᱟᱭᱤᱵᱽ ᱴᱤᱵᱷᱤ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾